ᱦᱤᱨᱞᱟᱹ ᱢᱟᱨᱟᱝ ᱵᱩᱨᱩ ᱦᱤᱨᱞᱟᱹ᱾ ᱦᱤᱨᱞᱟᱹ ᱢᱟᱨᱟᱝ ᱵᱩᱨᱩ ᱦᱤᱨᱞᱟᱹ᱾ ᱦᱤᱨᱞᱟᱹ ᱢᱟᱨᱟᱝ ᱵᱩᱨᱩ ᱦᱤᱨᱞᱟᱹ᱾ ᱟᱫᱚ ᱵᱚᱭᱦᱟ ᱠᱚ, ᱡᱟᱦᱟᱸ ᱱᱤᱛᱚᱜ ᱪᱟᱞᱟᱜ ᱠᱟᱱᱟ ᱵᱚᱱ ᱚᱱᱛᱮ ᱜᱮ, ᱟᱵᱚ ᱪᱮᱫ ᱞᱮᱠᱟ ᱠᱚ ᱮᱨᱮᱧᱡᱽ ᱟᱠᱟᱫ ᱛᱟᱵᱚᱱᱟ, ᱪᱮᱫ ᱞᱮᱠᱟ ᱫᱚ ᱵᱟᱝᱟ, ᱟᱯᱮ ᱴᱷᱤᱠᱟᱹ ᱵᱩᱴᱟᱹ ᱯᱮ ᱧᱮᱞ ᱫᱟᱲᱮᱭᱟᱜ ᱛᱟᱵᱚᱱᱟ ᱱᱚᱣᱟ ᱵᱞᱚᱜ ᱨᱮ᱾ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚ ᱱᱚᱝᱠᱟ᱾ ᱟᱫᱚ ᱱᱚᱣᱟ ᱠᱚᱨᱮ ᱟᱹᱰᱤ ᱴᱷᱤᱠ ᱰᱮᱠᱳᱨᱮᱥᱚᱱ ᱢᱟ ᱦᱩᱭ ᱟᱠᱟᱱ ᱜᱮᱭᱟ᱾ ᱟᱨ ᱚᱱᱟ ᱥᱟᱶᱛᱮ ᱱᱚᱛᱮ ᱨᱮ ᱠᱤᱪᱷᱩ ᱡᱚᱢ ᱵᱟᱠᱷᱨᱟ ᱠᱚ ᱮᱨᱮᱧᱡᱽ ᱟᱠᱟᱫᱼᱟ, ᱟᱹᱰᱤ ᱱᱟᱯᱟᱭ ᱜᱮ᱾ ᱪᱮᱫᱟᱜ ᱢᱟᱱᱮ ᱧᱮᱞ ᱧᱟᱢᱮᱫ ᱜᱮᱭᱟᱞᱤᱧ ᱱᱚᱜᱼᱚ ᱱᱚᱝᱠᱟ ᱟᱹᱰᱤ ᱱᱟᱯᱟᱭ ᱮᱨᱮᱧᱡᱽ᱾ ᱫᱟᱜ ᱵᱳᱛᱚᱞ ᱨᱮ ᱢᱟᱱᱮ ᱫᱟᱜ ᱥᱟᱢᱵᱟᱣ ᱢᱮᱥᱮ᱾ ᱦᱮᱸ᱾ ᱦᱟᱸᱰᱮ, ᱦᱟᱸᱰᱮ᱾ ᱤᱱᱟᱹ ᱵᱟᱝ᱾ ᱠᱟᱹᱴᱤᱡ ᱧᱮᱞ ᱧᱟᱢ ᱥᱮ? ᱦᱮᱸ, ᱧᱮᱞᱚᱜ ᱠᱟᱱ ᱜᱮᱭᱟ᱾ ᱦᱳᱭ᱾ ᱥᱤᱨᱩ ᱥᱟᱵ ᱢᱮ ᱥᱮ᱾ ᱦᱳᱭ, ᱦᱳᱭ, ᱱᱤᱦᱟᱹᱛᱤ, ᱱᱤᱦᱟᱹᱛᱤ᱾ ᱵᱚᱭᱦᱟ ᱯᱮ ᱧᱮᱞᱮᱫ ᱜᱮᱭᱟ, ᱟᱫᱚ ᱟᱹᱰᱤᱜᱟᱱ ᱟᱵᱚ ᱢᱟᱹᱭ ᱠᱚ, ᱫᱟᱹᱭ ᱠᱚ, ᱡᱚᱛᱚ ᱦᱤᱞᱤ ᱠᱚ, ᱫᱟᱫᱟ ᱠᱚ ᱢᱮᱱᱟᱜ ᱠᱟᱜ ᱠᱚᱣᱟ ᱱᱚᱣᱟ ᱠᱚᱨᱮ ᱜᱮ᱾ ᱟᱹᱰᱤ ᱡᱟᱠ ᱡᱚᱢᱚᱠ ᱛᱮ ᱫᱟᱠᱟ ᱠᱚ ᱡᱚᱢᱮᱫ ᱛᱟᱵᱚᱱᱟ, ᱱᱚᱜᱼᱚ ᱱᱚᱝᱠᱟ ᱠᱟᱛᱷᱟ᱾ ᱟᱫᱚ ᱴᱷᱤᱠ ᱜᱮᱭᱟ, ᱟᱭᱴᱮᱢ ᱠᱚ ᱵᱮᱥ ᱜᱮ ᱦᱩᱭ ᱟᱠᱟᱱ ᱜᱮᱭᱟ, ᱯᱮ ᱧᱮᱞᱮᱫ ᱛᱟᱵᱚᱱᱟ, ᱱᱚᱜᱼᱚ ᱱᱚᱝᱠᱟ ᱫᱟᱜ ᱠᱚ ᱱᱚᱛᱮ ᱨᱮ ᱢᱮᱱᱟᱜ ᱜᱮᱭᱟ᱾ ᱟᱨ ᱵᱟᱫ ᱵᱟᱹᱠᱤ ᱪᱮᱫ ᱠᱚᱧ ᱫᱮᱠᱷᱟᱣ ᱟᱯᱮ ᱠᱟᱱᱟ, ᱟᱯᱮ ᱠᱚᱱᱴᱤᱱᱤᱭᱩ ᱱᱚᱝᱠᱟ ᱜᱮ ᱛᱟᱦᱮᱱ ᱛᱟᱵᱚᱱ ᱯᱮ᱾ ᱡᱟᱦᱳ, ᱟᱹᱰᱤᱜᱟᱱ ᱟᱵᱚ ᱱᱚᱣᱟ ᱜᱩᱨᱩ ᱠᱩᱱᱟᱹᱢᱤ ᱨᱮ ᱟᱹᱰᱤᱜᱟᱱ ᱦᱚᱲ ᱠᱚ ᱦᱮᱡ ᱟᱠᱟᱱᱟ, ᱚᱱᱟᱜᱮ ᱟᱹᱰᱤ ᱟᱹᱰᱤ ᱨᱟᱹᱥᱠᱟᱹ ᱥᱟᱨᱦᱟᱣ ᱡᱚᱛᱚ ᱠᱚᱜᱮ᱾ ᱴᱷᱤᱠ ᱜᱮᱭᱟ, ᱛᱚᱵᱮ ᱢᱟ ᱡᱚᱢ ᱞᱮᱜᱮ ᱵᱚ, ᱛᱟᱨᱯᱚᱨᱮ ᱤᱱᱟᱹ ᱯᱚᱨᱮ ᱟᱨ ᱵᱟᱫ ᱵᱟᱹᱠᱤ ᱫᱚᱵᱚᱱ ᱧᱮᱞ ᱦᱚᱪᱚ ᱯᱮᱭᱟ ᱛᱟᱵᱚᱱ ᱚᱱᱟ ᱡᱷᱟᱠᱟᱥ ᱵᱞᱚᱜ ᱨᱮ᱾ ᱚᱱᱟ ᱥᱟᱶᱛᱮ ᱚᱞᱚᱜ ᱯᱟᱲᱦᱟᱜ ᱦᱚᱸ ᱱᱚᱰᱮ ᱠᱷᱩᱞᱟᱹᱣ ᱟᱠᱟᱱᱟ, ᱥᱠᱩᱞ ᱦᱚᱸ ᱢᱮᱱᱟᱜᱼᱟ, ᱚᱱᱟ ᱨᱮᱦᱚᱸ ᱡᱚᱛᱚ ᱦᱚᱲ ᱵᱚ ᱨᱟᱹᱥᱠᱟᱹᱜ ᱢᱟ᱾ ᱟᱨ ᱱᱚᱣᱟ ᱵᱟᱡᱟᱨ ᱫᱤᱥᱚᱢ ᱨᱮ ᱟᱵᱚ ᱚᱞᱪᱤᱠᱤ ᱵᱷᱟᱥᱟ ᱫᱷᱚᱨᱚᱢ ᱞᱟᱹᱜᱤᱫ ᱦᱚᱸ ᱠᱟᱹᱴᱤᱡ ᱨᱤᱵᱷᱚᱞᱩᱥᱚᱱ ᱫᱚᱦᱚᱭ ᱢᱟ᱾ ᱪᱮᱫ ᱞᱮᱠᱟᱨᱮ ᱨᱤᱵᱷᱚᱞᱩᱥᱚᱱᱚᱜᱼᱟ? ᱠᱷᱟᱹᱞᱤ ᱡᱟᱦᱟᱸ ᱨᱮ ᱱᱚᱝᱠᱟ ᱢᱟᱱᱟᱣ ᱞᱮᱠᱷᱟᱱ ᱫᱚ ᱵᱟᱭ ᱜᱟᱱᱚᱜᱼᱟ᱾ ᱯᱨᱚᱛᱮᱠ ᱚᱯᱷᱤᱥ ᱨᱮ, ᱦᱚᱨ ᱨᱮ, ᱵᱟᱡᱟᱨ ᱨᱮ, ᱡᱚᱴᱟᱣ ᱴᱷᱮᱱ ᱟᱵᱚ ᱪᱮᱫ ᱞᱮᱠᱟ ᱱᱚᱣᱟ ᱨᱤᱵᱷᱚᱞᱩᱥᱚᱱ ᱵᱚ ᱫᱚᱦᱚᱭᱟ᱾ ᱢᱤᱫ ᱦᱚᱲ ᱫᱚ ᱚᱞ ᱛᱮ ᱨᱤᱵᱷᱚᱞᱩᱥᱚᱱᱟᱭ, ᱢᱤᱫ ᱦᱚᱲ ᱫᱚ ᱨᱚᱲ ᱛᱮ, ᱢᱤᱫ ᱦᱚᱲ ᱫᱚ ᱞᱟᱹᱭᱩᱜ ᱛᱮ, ᱢᱤᱫ ᱦᱚᱲ ᱫᱚ ᱦᱚᱨᱚᱜ ᱵᱟᱸᱫᱮ᱾ ᱟᱹᱰᱤ ᱟᱹᱰᱤ ᱥᱟᱨᱦᱟᱣ ᱟᱵᱚᱭᱤᱡ ᱥᱩᱛᱨᱮᱛ ᱜᱚᱢᱠᱮ᱾ ᱵᱟᱥ, ᱠᱭᱟ ᱵᱟᱛ ᱦᱮ᱾ ᱠᱚᱲᱟ ᱢᱮᱱᱟ ᱱᱩᱭᱟᱜ ᱵᱷᱟᱥᱚᱱ ᱨᱮ ᱫᱚᱢ ᱢᱮᱱᱟᱜᱼᱟ, ᱵᱟᱥ᱾ ᱠᱟᱵᱷᱤ ᱟᱞᱚᱢ ᱞᱟᱡᱟᱣᱟ ᱟᱢᱟᱜ ᱡᱟᱱᱟᱢ ᱟᱲᱟᱝ, ᱡᱟᱱᱟᱢ ᱦᱚᱨᱚᱜ ᱫᱚᱛᱚ, ᱛᱚᱵᱮ ᱮᱱᱟᱝ ᱟᱢᱟᱜ ᱩᱯᱨᱩᱢ ᱫᱚ ᱢᱮᱱᱟᱜᱼᱟ᱾ ᱟᱨ ᱚᱱᱟ ᱟᱵᱚ ᱵᱚᱡᱟᱭ ᱫᱚᱦᱚᱭ ᱢᱟ᱾ ᱛᱚᱵᱮ ᱮᱱᱟᱝ ᱟᱢ ᱫᱚ ᱥᱤᱧᱚᱛ ᱫᱤᱥᱚᱢ ᱨᱤᱱᱤᱡ ᱢᱤᱫᱴᱟᱝ ᱡᱟᱹᱛᱤ ᱢᱮᱱᱛᱮ ᱠᱚ ᱞᱮᱠᱷᱟ ᱧᱟᱢ ᱢᱮᱭᱟ, ᱟᱨ ᱵᱟᱝᱠᱷᱟᱱ ᱫᱚ ᱟᱢᱟᱜ ᱫᱚ ᱡᱟᱦᱟᱸ ᱠᱚ ᱢᱤᱫᱴᱟᱝ ᱛᱟᱦᱮᱸ ᱠᱟᱱᱟ ᱠᱩᱞᱚᱢ ᱫᱷᱚᱨᱢᱚ ᱨᱮᱭᱟᱜ, ᱚᱱᱟ ᱠᱩᱞᱚᱢ ᱞᱮᱠᱟ ᱚᱱᱟ ᱦᱚᱸ ᱟᱫᱚᱜᱼᱟ, ᱥᱟᱱᱛᱟᱲ ᱡᱟᱹᱛᱤ ᱢᱮᱱᱛᱮ ᱵᱟᱭ ᱛᱟᱦᱮᱱᱟ᱾ ᱟᱨ ᱚᱱᱟ ᱞᱟᱹᱜᱤᱫ ᱥᱚᱝᱵᱤᱫᱷᱟᱱ ᱦᱚᱸᱭ ᱮᱢ ᱟᱠᱟᱫ ᱵᱚᱱᱟ, ᱫᱷᱚᱨᱢᱚ ᱱᱤᱨᱚᱯᱮᱠᱠᱷᱚ ᱨᱟᱥᱴᱨᱚ, ᱡᱟᱦᱟᱸ ᱵᱷᱟᱥᱟ ᱜᱮᱢ ᱨᱚᱲ ᱫᱟᱲᱮᱭᱟᱜᱼᱟ, ᱦᱚᱨᱚᱜ ᱵᱟᱸᱫᱮ ᱨᱮ ᱥᱟᱹᱫᱷᱤᱱ ᱢᱮᱱᱟᱜᱼᱟ, ᱮᱢᱟᱱ ᱮᱢᱟᱱ ᱡᱚᱛᱚ ᱦᱚᱲ ᱵᱚᱱ ᱵᱟᱲᱟᱭᱟ᱾ ᱩᱭᱦᱟᱹᱨ ᱨᱮᱭᱟᱜ ᱠᱟᱛᱷᱟ ᱜᱮ ᱱᱚᱣᱟ ᱫᱚ᱾ ᱱᱤᱛᱚᱜ ᱫᱚ ᱡᱟᱦᱟᱸᱭ ᱠᱷᱟᱹᱛᱤᱨ ᱟᱵᱚ ᱱᱩᱱᱟᱹᱜ ᱜᱷᱟᱹᱲᱤᱡ ᱛᱟᱺᱜᱤ ᱛᱟᱲᱟᱜ ᱨᱮ ᱢᱮᱱᱟᱜ ᱵᱚᱱᱟ, ᱥᱟᱺᱜᱤᱧ ᱴᱟᱴᱟᱱᱚᱜᱚᱨ ᱡᱷᱟᱲᱠᱷᱚᱸᱰ ᱠᱷᱚᱱᱮ ᱥᱮᱴᱮᱨ ᱟᱠᱟᱱᱟ ᱥᱤᱨᱟᱹ ᱯᱮᱲᱟ ᱢᱟᱱ ᱥᱩᱠᱩᱢᱟᱨ ᱥᱚᱨᱮᱱ᱾ ᱥᱳᱥᱟᱞ ᱢᱤᱰᱤᱭᱟ ᱠᱚᱨᱮ ᱦᱚᱸᱯᱮ ᱟᱸᱡᱚᱢ ᱵᱟᱲᱟ ᱟᱠᱟᱫ ᱜᱮᱭᱟ᱾ ᱢᱤᱫᱴᱟᱝ ᱥᱟᱶᱛᱟ ᱥᱩᱥᱟᱹᱨᱤᱭᱟᱹ ᱟᱹᱠᱤᱱᱤᱧ ᱦᱚᱦᱚ ᱟᱹᱠᱤᱱᱟ ᱱᱚᱰᱮ ᱜᱟᱫᱮᱞ ᱨᱮ ᱟᱹᱠᱤᱱᱟᱜ ᱜᱟᱞᱚᱪ ᱠᱤᱱ ᱫᱚᱦᱚᱭᱟ᱾ ᱟᱨ ᱛᱤ ᱛᱷᱟᱭᱚ ᱛᱮᱵᱚᱱ ᱥᱟᱨᱦᱟᱣ ᱠᱤᱱᱟ, ᱟᱹᱠᱤᱱ ᱟᱹᱠᱤᱱᱟᱜ ᱜᱟᱞᱚᱪ ᱱᱚᱰᱮ ᱫᱚᱦᱚ ᱞᱟᱹᱜᱤᱫ᱾ ᱥᱟᱱᱟᱢ ᱠᱚ ᱦᱩᱞ ᱥᱮ ᱡᱚᱦᱟᱨ᱾ ᱫᱩᱲᱩᱵ ᱫᱩᱲᱩᱵ ᱛᱮ ᱯᱟᱞᱮ ᱵᱚᱱ ᱟᱹᱲᱤᱥ ᱪᱟᱵᱟᱭᱮᱱᱟ ᱪᱮ? ᱱᱟᱛᱮ ᱟᱭᱳ ᱠᱚ᱾ ᱟᱫᱚ ᱤᱧᱤᱧ ᱢᱮᱱᱟ, ᱤᱧᱟᱹᱜ ᱛᱟᱭᱱᱚᱢ ᱛᱟᱭᱱᱚᱢ ᱛᱮᱠᱚ ᱢᱮᱱ ᱯᱮ, ᱦᱮᱸ? ᱢᱟᱱᱮ, ᱠᱮᱴᱮᱡ ᱧᱚᱜ ᱫᱷᱟᱨᱟ ᱵᱚᱱ ᱵᱩᱡᱷᱟᱹᱣᱟ, ᱦᱮᱸ? ᱡᱮᱢᱚᱱ ᱤᱧᱤᱧ ᱢᱮᱱᱟ, ᱚᱱᱠᱟ ᱜᱮ ᱢᱮᱱ ᱯᱮ᱾ ᱦᱤᱨᱞᱟᱹ ᱢᱟᱨᱟᱝ ᱵᱩᱨᱩ ᱦᱤᱨᱞᱟᱹ᱾ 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 ᱡᱟᱭ ᱡᱤᱱ ᱡᱟᱦᱮᱨ ᱟᱭᱳ ᱡᱟᱭ ᱡᱤᱱ᱾ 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 ᱟᱹᱰᱤ ᱟᱹᱰᱤ ᱥᱟᱨᱦᱟᱣ᱾ ᱜᱤᱫᱽᱨᱟᱹ ᱠᱚ ᱟᱹᱰᱤ ᱰᱷᱮᱨ ᱢᱮᱱᱟᱜ ᱠᱚᱣᱟ, ᱱᱚᱣᱟ ᱢᱟᱭᱤᱠ ᱠᱷᱚᱱ ᱦᱚᱸ ᱡᱟᱹᱥᱛᱤ ᱟᱠᱚᱣᱟᱜ ᱟᱣᱟᱡᱽ ᱟᱸᱡᱚᱢᱚᱜ ᱠᱟᱱᱟ᱾ ᱟᱫᱚ ᱡᱟᱦᱟᱸᱭ ᱠᱚᱨᱮ ᱜᱤᱫᱽᱨᱟᱹ ᱠᱟᱱᱟ ᱠᱚ, ᱢᱤᱫ ᱴᱷᱮᱱ ᱵᱚᱱ ᱦᱚᱵᱚᱨ ᱠᱚᱢᱟ, ᱦᱚᱯᱚᱱ ᱜᱤᱫᱽᱨᱟᱹ ᱠᱟᱱᱟ ᱠᱚ, ᱱᱩᱠᱩ ᱫᱚ ᱫᱤᱱᱟᱹᱢ ᱜᱮ ᱠᱷᱮᱞ ᱥᱟᱱᱟ ᱠᱚᱣᱟ, ᱟᱨ ᱠᱷᱮᱞ ᱠᱷᱮᱞ ᱛᱮᱜᱮ ᱟᱹᱰᱤ ᱜᱟᱱ ᱡᱤᱱᱤᱥ ᱠᱚ ᱪᱮᱫᱚᱜᱼᱟ᱾ ᱟᱫᱚ ᱟᱥᱟᱭᱟᱞᱤᱧ ᱡᱟᱦᱟᱸᱭ ᱠᱚ ᱡᱩᱫᱤ ᱵᱟᱦᱨᱮ ᱠᱚᱨᱮ ᱦᱚᱸ ᱢᱮᱱᱟᱜ ᱠᱚᱣᱟ, ᱮᱱᱠᱷᱟᱱ ᱩᱱᱠᱩ ᱦᱚᱸᱵᱚᱱ ᱫᱩ ᱫᱮᱞᱟ ᱧᱚᱜ ᱟᱠᱚᱣᱟ᱾ ᱵᱟᱠᱷᱟᱱ ᱩᱱᱠᱩ ᱠᱚ ᱢᱮᱱᱟ, "ᱟᱞᱮ ᱢᱟ ᱵᱟᱦᱨᱮ ᱨᱮᱜᱮ ᱞᱮ ᱛᱟᱦᱮᱱᱟ, ᱞᱟᱹᱭ ᱦᱚᱸ ᱵᱟᱯᱮ ᱞᱟᱹᱭ ᱟᱫ ᱞᱮᱭᱟ, ᱥᱩᱠᱢᱟ ᱨᱮ ᱨᱚᱲ ᱠᱮᱜᱼᱟ, ᱪᱮᱫ ᱠᱚᱭ ᱨᱚᱲ ᱠᱮᱜᱼᱟ, ᱡᱮᱛᱮ ᱪᱮᱫ ᱦᱚᱸ ᱵᱟᱞᱮ ᱟᱸᱡᱚᱢ ᱫᱟᱲᱮᱭᱟᱫᱟ᱾" ᱟᱫᱚ ᱤᱧ ᱱᱮᱦᱚᱨᱚᱜᱼᱟ ᱥᱟᱱᱟᱢ ᱦᱚᱲ ᱴᱷᱮᱱ ᱜᱮ, ᱡᱩᱫᱤ ᱡᱟᱦᱟᱸᱭ ᱠᱚ ᱵᱟᱦᱨᱮ ᱠᱚᱨᱮ ᱢᱮᱱᱟᱜ ᱠᱚᱣᱟ, ᱮᱱᱠᱷᱟᱱ ᱫᱚ ᱩᱱᱠᱩ ᱦᱚᱸᱵᱚᱱ ᱫᱩ ᱫᱮᱞᱟ ᱟᱠᱚ ᱢᱟ᱾ ᱟᱨ ᱡᱟᱦᱟᱸ ᱛᱤᱱᱟᱹᱜ ᱟᱭᱳ ᱦᱚᱲ ᱠᱚ ᱢᱮᱱᱟᱜ ᱠᱚᱣᱟ, ᱩᱱᱠᱩᱧ ᱥᱟᱨᱦᱟᱣ ᱠᱚᱣᱟ ᱛᱮᱦᱮᱧ ᱵᱟᱡᱟᱨ ᱫᱤᱥᱚᱢ ᱨᱮ ᱦᱮᱡ ᱠᱟᱛᱮ, ᱟᱨ ᱱᱩᱱᱟᱹᱜ ᱱᱟᱯᱟᱭ ᱥᱟᱹᱲᱤ ᱠᱚ ᱵᱚᱱ ᱦᱚᱨᱚᱜ ᱠᱟᱛᱮ ᱵᱚᱱ ᱦᱮᱡ ᱟᱠᱟᱱᱟ, ᱱᱤᱡᱮᱨᱟᱜ ᱵᱟᱸᱫᱮ ᱠᱟᱛᱮ, ᱵᱮᱵᱷᱟᱨ ᱠᱟᱛᱮ ᱵᱚᱱ ᱦᱮᱡ ᱟᱠᱟᱱᱟ᱾ ᱚᱱᱟ ᱞᱟᱹᱜᱤᱫ ᱡᱮᱛᱮ ᱠᱷᱚᱱ ᱞᱟᱦᱟ ᱛᱮᱫᱚ ᱡᱟᱦᱟᱸ ᱛᱤᱱᱟᱹᱜ ᱜᱮ ᱢᱟᱹᱱ ᱟᱠᱟᱱ ᱞᱟᱛᱟᱨ ᱢᱟᱹᱪᱤ ᱨᱮ ᱢᱮᱱᱟᱜ ᱟᱠᱟᱫ ᱵᱚᱱᱟ, ᱟᱹᱞᱤᱧ ᱜᱚᱰ ᱡᱚᱦᱟᱨ ᱟᱹᱞᱤᱧ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱨ ᱤᱱᱟᱹ ᱯᱚᱨᱮ ᱛᱮ ᱡᱟᱸᱜᱟ ᱯᱚᱨᱮ ᱨᱮ ᱟᱹᱞᱤᱧ ᱥᱩᱛᱩᱜ ᱨᱮ ᱡᱟᱦᱟᱸ ᱛᱤᱱᱟᱹᱜ ᱜᱮ ᱢᱟᱹᱱᱟᱱ ᱯᱮᱲᱟ ᱠᱚ ᱢᱮᱱᱟᱜ ᱠᱚᱣᱟ, ᱫᱟᱫᱟ ᱠᱚ, ᱫᱟᱹᱭ ᱠᱚ, ᱟᱭᱳ ᱠᱚ, ᱱᱩᱠᱩ ᱦᱚᱸᱞᱤᱧ ᱥᱟᱨᱦᱟᱣ ᱠᱚᱣᱟ᱾ ᱟᱨ ᱛᱮᱦᱮᱧ ᱡᱟᱦᱟᱸ ᱵᱩᱫᱷ ᱯᱩᱨᱱᱤᱢᱟ ᱵᱚᱱ ᱢᱮᱱᱮᱫ, ᱟᱨ ᱟᱵᱚ ᱥᱟᱱᱛᱟᱲ ᱛᱮᱫᱚ ᱜᱩᱨᱩ ᱠᱩᱱᱟᱹᱢᱤ, ᱟᱨ ᱜᱩᱨᱩ ᱜᱚᱢᱠᱮᱭᱟᱜ ᱡᱟᱱᱟᱢ ᱢᱟᱦᱟ, ᱥᱮᱫᱟᱭ ᱢᱟ ᱫᱤᱱ ᱠᱚ ᱛᱟᱹᱨᱤᱠᱷ ᱠᱚ ᱢᱟ ᱵᱟᱠᱚ ᱴᱷᱤᱠᱟᱹ ᱞᱮᱫᱟ, ᱟᱫᱚ ᱚᱠᱛᱚ ᱦᱤᱥᱟᱹᱵ ᱛᱮ ᱱᱚᱣᱟ ᱜᱩᱨᱩ ᱠᱩᱱᱟᱹᱢᱤ ᱜᱮ, ᱵᱩᱫᱷ ᱯᱩᱨᱱᱤᱢᱟ ᱜᱮ ᱜᱩᱨᱩ ᱜᱚᱢᱠᱮ ᱛᱤᱠᱤᱱᱟᱜ ᱡᱟᱱᱟᱢ ᱢᱟᱦᱟ ᱫᱚ ᱟᱹᱠᱤᱱ ᱠᱷᱩᱫ ᱦᱚᱸᱠᱤᱱ ᱢᱮᱱ ᱦᱚᱴᱚ ᱟᱠᱟᱫᱼᱟ, ᱱᱚᱣᱟ ᱠᱤᱱ ᱥᱟᱹᱨᱤ ᱦᱚᱴᱚ ᱟᱠᱟᱫᱼᱟ᱾ ᱟᱨ ᱛᱮᱦᱮᱧ ᱚᱱᱟ ᱜᱮᱵᱚᱱ ᱢᱟᱱᱟᱣ ᱵᱟᱛᱟᱣᱮᱫᱼᱟ᱾ ᱟᱨ ᱡᱟᱦᱟᱸ 5 ᱢᱮ, ᱱᱚᱣᱟ ᱫᱚ ᱱᱟᱦᱟᱜ ᱟᱹᱠᱤᱱ ᱦᱚᱸᱠᱤᱱ ᱢᱮᱱ ᱞᱮᱫᱟ, ᱤᱧ ᱫᱚ 5 ᱢᱮ ᱫᱚ ᱟᱞᱚᱯᱮ ᱢᱟᱱᱟᱣ ᱵᱟᱱᱟᱣᱤᱧᱟ, ᱤᱧ ᱫᱚ ᱜᱩᱨᱩ ᱠᱩᱱᱟᱹᱢᱤ ᱨᱮᱜᱮ ᱢᱟᱱᱟᱣᱤᱧ ᱯᱮ᱾ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱵᱷᱟᱭᱡᱮᱠ ᱨᱮ ᱥᱮ ᱱᱚᱣᱟ ᱵᱤᱥᱟᱠᱷᱟᱯᱟᱴᱱᱟᱢ ᱨᱮ 117ᱣᱟ ᱥᱟᱞ ᱵᱚᱱ ᱱᱚᱰᱮ ᱡᱟᱱᱟᱢ ᱢᱟᱦᱟ ᱵᱚᱱ ᱢᱟᱱᱟᱣᱮᱫᱼᱟ᱾ ᱟᱨ ᱡᱟᱦᱟᱸ ᱛᱤᱱᱟᱹᱜ ᱜᱮ ᱱᱚᱰᱮ ᱵᱤᱦᱟᱨ, ᱵᱮᱝᱜᱚᱞ, ᱟᱥᱟᱢ, ᱩᱲᱤᱥᱥᱟ ᱠᱷᱚᱱ ᱵᱚᱱ ᱦᱮᱡ ᱥᱮᱴᱮᱨ ᱠᱟᱛᱮ ᱵᱚᱱ ᱠᱟᱹᱢᱤᱭᱮᱫᱼᱟ, ᱱᱟᱞᱦᱟ ᱛᱩᱢᱟᱹᱞᱮᱫᱼᱟ ᱵᱚᱱ, ᱛᱮᱦᱮᱧ ᱩᱱᱟᱹᱜ ᱫᱟᱢᱟᱱ ᱥᱚᱢᱚᱭ ᱵᱚᱱ ᱚᱰᱚᱠ ᱟᱠᱟᱫᱼᱟ, ᱩᱱᱠᱩ ᱠᱚᱦᱚᱸ ᱟᱹᱰᱤ ᱟᱹᱰᱤ ᱥᱟᱨᱦᱟᱣ᱾ ᱟᱨ ᱵᱟᱲᱟᱭ ᱦᱚᱪᱚ ᱠᱮᱫ ᱠᱚᱣᱟ ᱵᱚᱱ ᱠᱤ ᱟᱞᱮᱭᱟᱜ ᱱᱚᱝᱠᱟᱱ ᱡᱤᱱᱤᱥ ᱢᱮᱱᱟᱭᱟ ᱡᱟᱦᱟᱸᱭ ᱚᱞ ᱞᱮᱫᱟ, ᱥᱤᱨᱡᱚᱱ ᱞᱮᱫᱟᱭ ᱚᱞ ᱪᱤᱠᱤ, ᱡᱟᱦᱟᱸᱛᱮ ᱟᱞᱮᱭᱟᱜ ᱨᱚᱲ ᱠᱟᱛᱷᱟ ᱞᱮ ᱚᱞ ᱫᱟᱲᱮᱭᱟᱜᱼᱟ, ᱠᱟᱜᱚᱡᱽ ᱠᱚᱞᱚᱢ ᱨᱮᱵᱚᱱ ᱠᱷᱚᱫᱟ ᱨᱟᱠᱟᱵ ᱫᱟᱲᱮᱭᱟᱜᱼᱟ, ᱚᱱᱟ ᱞᱟᱹᱜᱤᱫ᱾ ᱟᱨ ᱚᱱᱟ ᱥᱟᱶᱛᱮ ᱛᱮᱦᱮᱧ ᱠᱩᱢᱩᱴ ᱨᱤᱱ ᱚᱫᱷᱭᱚᱠᱥ ᱠᱚ, ᱥᱚᱪᱤᱵᱽ ᱠᱚ, ᱠᱳᱥᱟᱫᱷᱭᱚᱠᱥ ᱠᱚ, ᱟᱨ ᱠᱤ ᱵᱟᱝ ᱡᱟᱦᱟᱸ ᱛᱤᱱᱟᱹᱜ ᱜᱮ ᱢᱮᱢᱵᱟᱨᱥ ᱠᱚ, ᱟᱨ ᱚᱱᱟ ᱥᱟᱶᱛᱮ ᱮᱰᱵᱷᱟᱭᱡᱟᱨ ᱠᱚᱢᱤᱴᱤ ᱠᱚᱞᱤᱧ ᱥᱟᱨᱦᱟᱣ ᱠᱚᱣᱟ᱾ ᱛᱮᱦᱮᱧ ᱦᱟᱱᱮ ᱥᱤᱧᱚᱛ ᱫᱤᱥᱚᱢ ᱨᱮᱱᱟᱜ ᱡᱷᱟᱲᱠᱷᱚᱸᱰ ᱯᱚᱱᱚᱛ ᱵᱷᱟᱜᱽ ᱨᱮ ᱠᱷᱚᱱ ᱟᱯᱮ ᱯᱮ ᱫᱩ ᱫᱮᱞᱟ ᱟᱫ ᱞᱤᱧᱟ, ᱱᱮᱦᱚᱨ ᱥᱟᱠᱟᱢ ᱯᱮ ᱪᱟᱞ ᱠᱮᱜᱼᱟ ᱟᱨ ᱯᱮ ᱱᱮᱣᱛᱟ ᱠᱮᱫ ᱞᱤᱧᱟ, ᱚᱱᱟ ᱞᱟᱹᱜᱤᱫ ᱟᱹᱞᱤᱧ ᱯᱟᱥᱴᱟ ᱥᱮᱫ ᱠᱷᱚᱱ ᱠᱩᱢᱩᱴ ᱠᱚᱲᱟ ᱠᱚ ᱟᱹᱰᱤ ᱥᱟᱭ ᱥᱟᱭ ᱥᱟᱨᱦᱟᱣ᱾ ᱟᱫᱚ ᱟᱹᱞᱤᱧ ᱞᱤᱧ ᱦᱮᱡ ᱟᱠᱟᱱᱟ, ᱟᱹᱜᱩ ᱟᱠᱟᱫ ᱞᱤᱧᱟ ᱯᱮ᱾ ᱪᱮᱫ ᱞᱤᱧ ᱞᱟᱹᱭ ᱦᱚᱴᱚ ᱟᱯᱮᱭᱟ, ᱟᱨ ᱚᱱᱟ ᱞᱟᱹᱭ ᱠᱟᱛᱮ ᱪᱟᱞᱟᱣ ᱠᱟᱛᱮ ᱟᱯᱮ ᱯᱮ ᱢᱟᱱᱟᱣᱟ ᱥᱮ ᱵᱟᱯᱮ ᱢᱟᱱᱟᱣᱟ, ᱱᱚᱣᱟ ᱡᱮᱛᱮᱱᱟᱜ ᱟᱯᱮ ᱴᱷᱮᱱ ᱜᱮ ᱛᱟᱦᱮᱸ ᱦᱚᱴᱚ᱾ ᱢᱟᱱᱮ ᱵᱟᱠᱚ ᱢᱮᱱᱟ, ᱵᱟᱹᱫᱽ ᱨᱮ ᱤᱧ ᱫᱚ ᱤᱛᱟᱹ ᱮᱨᱤᱧ ᱦᱮᱡ ᱟᱠᱟᱱᱟ, ᱤᱛᱟᱹ ᱮᱨ ᱯᱮ ᱟᱹᱜᱩ ᱟᱠᱟᱫᱤᱧᱟ, ᱡᱩᱫᱤ ᱱᱚᱣᱟ ᱤᱛᱟᱹ ᱟᱯᱮ ᱯᱮ ᱦᱟᱨᱟ ᱵᱩᱨᱩ ᱫᱟᱲᱮᱭᱟᱜᱼᱟ, ᱡᱩᱫᱤ ᱱᱚᱣᱟ ᱤᱛᱟᱹ ᱟᱯᱮ ᱯᱮ ᱡᱚᱛᱚᱱ ᱫᱟᱲᱮᱭᱟᱜᱼᱟ, ᱮᱱᱠᱷᱟᱱ ᱦᱤᱡᱩᱜ ᱠᱟᱱ ᱫᱤᱱ ᱡᱟᱦᱟᱸ ᱜᱩᱨᱩ ᱜᱚᱢᱠᱮ ᱢᱮᱱ ᱟᱠᱟᱫᱼᱟᱭ, ᱚᱱᱟ ᱥᱟᱱᱟᱢ ᱠᱟᱛᱷᱟ ᱥᱟᱹᱨᱤᱜᱼᱟ᱾ ᱡᱟᱦᱟᱸ ᱛᱤᱱᱟᱹᱜ ᱜᱮ ᱜᱩᱨᱩ ᱜᱚᱢᱠᱮ ᱢᱮᱱ ᱦᱚᱴᱚ ᱟᱠᱟᱫᱼᱟᱭ, ᱚᱱᱟ ᱥᱟᱱᱟᱢ ᱠᱟᱛᱷᱟ ᱥᱟᱹᱨᱤᱜᱼᱟ᱾ ᱚᱱᱟ ᱤᱛᱟᱹ ᱜᱮ ᱤᱧ ᱫᱚ ᱟᱯᱮ ᱴᱷᱮᱱ ᱮᱨ ᱤᱧ ᱦᱮᱡ ᱟᱠᱟᱱᱟ᱾ ᱟᱯᱮᱭᱟᱜ ᱢᱚᱜᱚᱡᱽ ᱨᱮ, ᱟᱯᱮᱭᱟᱜ ᱦᱟᱛᱟᱝ ᱨᱮ ᱡᱩᱫᱤ ᱱᱚᱣᱟ ᱯᱮ ᱨᱮᱵᱮᱫ ᱫᱚᱦᱚ ᱠᱮᱭᱟ, ᱮᱱᱠᱷᱟᱱ ᱦᱤᱡᱩᱜ ᱠᱟᱱ ᱫᱤᱱ ᱱᱚᱣᱟ ᱥᱟᱦᱟᱨ ᱵᱟᱡᱟᱨ ᱨᱮ ᱟᱵᱚᱣᱟᱜ ᱢᱤᱫᱴᱤᱡ ᱩᱯᱨᱩᱢ, ᱟᱵᱚᱣᱟᱜ ᱢᱤᱫᱴᱤᱡ ᱟᱭᱰᱮᱱᱴᱤᱴᱤ ᱵᱟᱧᱪᱟᱣ ᱠᱟᱛᱮ ᱯᱮ ᱫᱚᱦᱚ ᱫᱟᱲᱮᱭᱟᱜᱼᱟ᱾ ᱟᱨ ᱱᱚᱣᱟ ᱫᱤᱥᱚᱢ ᱨᱮᱱ ᱦᱚᱲ ᱠᱚ ᱴᱷᱤᱠᱟᱹᱭᱟ, ᱵᱟᱝ, ᱱᱩᱠᱩ ᱫᱚ ᱥᱟᱱᱛᱟᱲ ᱠᱟᱱᱟ ᱠᱚ, ᱟᱨ ᱥᱟᱱᱛᱟᱲ ᱠᱚᱣᱟᱜ ᱞᱤᱯᱤ ᱥᱮ ᱥᱟᱱᱛᱟᱲ ᱠᱚᱣᱟᱜ ᱠᱟᱞᱪᱟᱨ ᱥᱮ ᱥᱟᱱᱛᱟᱲ ᱠᱚᱣᱟᱜ ᱵᱮᱵᱷᱟᱨ, ᱟᱪᱟᱨ ᱵᱤᱪᱟᱹᱨ ᱥᱟᱱᱟᱢᱟᱜ ᱠᱚ ᱵᱟᱲᱟᱭ ᱫᱟᱲᱮᱭᱟᱜᱼᱟ᱾ ᱡᱩᱫᱤ ᱟᱯᱮᱭᱟᱜ ᱢᱚᱜᱚᱡᱽ ᱨᱮ ᱛᱮᱦᱮᱧᱟᱜ ᱱᱚᱣᱟ ᱨᱮᱦᱮᱫ ᱥᱮ ᱱᱚᱣᱟ ᱤᱛᱟᱹ ᱡᱟᱦᱟᱸᱧ ᱵᱟᱹᱜᱤᱭᱟᱜ ᱠᱟᱱᱟ, ᱡᱩᱫᱤ ᱯᱮ ᱡᱚᱜᱟᱣ ᱡᱚᱛᱚᱱ ᱫᱟᱲᱮᱭᱟᱜᱼᱟ, ᱮᱱᱠᱷᱟᱱ ᱱᱚᱝᱠᱟ ᱜᱮ ᱦᱤᱡᱩᱜ ᱠᱟᱱ ᱫᱤᱱ ᱱᱚᱣᱟ ᱫᱚ ᱞᱟᱦᱟ ᱦᱚᱸ ᱞᱟᱦᱟᱜᱼᱟ ᱟᱨ ᱵᱟᱧᱪᱟᱣ ᱦᱚᱸ ᱵᱟᱧᱪᱟᱜᱼᱟ᱾ ᱟᱫᱚ ᱜᱟᱞᱢᱟᱨᱟᱣ ᱵᱚᱱ ᱮᱦᱚᱵᱟ᱾ ᱠᱟᱛᱷᱟ ᱡᱟᱦᱟᱸ ᱞᱤᱧ ᱞᱟᱹᱭᱟ, ᱡᱮᱢᱚᱱ ᱚᱱᱟ ᱨᱮᱵᱮᱫ ᱫᱚᱦᱚ ᱫᱟᱲᱮᱭᱟᱜ ᱯᱮ, ᱟᱞᱚ ᱯᱮ ᱰᱤᱥᱴᱟᱵᱚᱜ ᱢᱟ᱾ ᱟᱫᱚ ᱪᱚᱞᱚ ᱜᱟᱞᱢᱟᱨᱟᱣ ᱵᱚᱱ ᱮᱦᱚᱵᱟ᱾ ᱛᱮᱦᱮᱧ ᱫᱚ 117 ᱥᱟᱞ ᱦᱩᱭᱩᱜ ᱠᱟᱱᱟ ᱜᱩᱨᱩ ᱜᱚᱢᱠᱮ ᱜᱩᱨ ᱠᱟᱛᱮ, ᱡᱟᱱᱟᱢ ᱠᱷᱚᱱ ᱜᱩᱨ ᱦᱟᱹᱵᱤᱡ ᱛᱮ, ᱟᱨ ᱟᱵᱚ ᱱᱚᱜᱼᱚᱭ ᱵᱚᱱ ᱢᱟᱱᱟᱣ ᱟᱹᱜᱩᱭᱮᱫᱼᱟ᱾ ᱱᱩᱱᱟᱹᱜ ᱫᱤᱱ ᱦᱩᱭᱮᱱᱟ, ᱟᱨ ᱱᱩᱭᱟᱜ ᱪᱮᱫ ᱪᱮᱫ ᱤᱪᱪᱷᱟᱹ ᱛᱟᱦᱮᱸ? ᱱᱩᱭᱟᱜ ᱡᱟᱹᱥᱛᱤ ᱡᱟᱦᱟᱱᱟᱜ ᱤᱪᱪᱷᱟᱹ ᱫᱚ ᱵᱟᱭ ᱛᱟᱦᱮᱸ᱾ ᱥᱚᱢᱟᱡᱽ ᱨᱤᱱ ᱦᱚᱲ ᱟᱠᱚᱣᱟᱜ ᱱᱟᱜᱟᱢ ᱵᱚᱱ ᱵᱟᱲᱟᱭ ᱢᱟ, ᱜᱟᱜᱟᱢ ᱴᱷᱮᱱ ᱴᱷᱤᱠ ᱠᱚ ᱪᱟᱞᱟᱜ ᱢᱟ, ᱟᱨ ᱟᱜᱟᱢ ᱵᱮᱥ ᱴᱷᱤᱠ ᱠᱚ ᱯᱟᱸᱡᱟᱭ ᱢᱟ, ᱱᱤᱭᱟᱹ ᱜᱮ ᱛᱟᱭ ᱩᱭᱦᱟᱹᱨ ᱛᱟᱦᱮᱸ᱾ ᱟᱨ ᱚᱱᱟᱨᱮ ᱥᱤᱨᱤᱯ ᱢᱤᱫᱴᱤᱡ ᱡᱤᱱᱤᱥ ᱠᱚᱢᱤ ᱛᱟᱦᱮᱸ᱾ ᱡᱚᱠᱷᱚᱱ ᱱᱚᱣᱟ ᱫᱷᱟᱯ ᱵᱚᱱ ᱦᱮᱡ ᱞᱮᱱᱟ, ᱮᱱᱟᱝ ᱨᱮ ᱫᱟᱫᱟ ᱛᱟᱹᱠᱤᱱ ᱠᱤᱱ ᱞᱟᱹᱭ ᱠᱮᱫ, ᱥᱤᱱᱫᱷᱩ ᱜᱷᱟᱴᱤ, ᱦᱤᱦᱤᱲᱤ ᱯᱤᱯᱤᱲᱤ, ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟ, ᱟᱹᱰᱤᱜᱟᱱ ᱜᱟᱲ ᱠᱚ ᱵᱟᱹᱜᱤ ᱠᱟᱛᱮ ᱱᱚᱛᱮ ᱵᱚᱱ ᱦᱮᱡ ᱮᱱᱟ᱾ ᱡᱮᱛᱮᱱᱟᱜ ᱵᱚᱱ ᱟᱹᱜᱩ ᱠᱮᱜᱼᱟ, ᱟᱹᱜᱩ ᱠᱟᱛᱮ ᱱᱚᱛᱮ ᱨᱮ ᱚᱲᱟᱜ ᱫᱩᱣᱟᱹᱨ, ᱢᱮᱨᱚᱢ, ᱵᱷᱤᱰᱤ, ᱥᱤᱢ, ᱥᱩᱠᱨᱤ, ᱡᱮᱛᱮᱱᱤᱡ ᱵᱚᱱ ᱟᱹᱥᱩᱞ ᱨᱩᱣᱟᱹᱲ ᱠᱮᱫ ᱠᱚᱣᱟ᱾ ᱡᱮᱛᱮᱱᱟᱜ, ᱢᱟᱱᱮ ᱡᱟᱦᱟᱸ ᱛᱤᱱᱟᱹᱜ ᱚᱸᱰᱮ ᱛᱟᱦᱮᱸᱭᱟ, ᱡᱮᱛᱮ ᱞᱮᱠᱟᱱᱟᱜ ᱯᱷᱮᱨ ᱵᱮᱯᱟᱨ ᱴᱷᱮᱱ ᱠᱷᱚᱱ ᱡᱮᱛᱮᱱᱟᱜ ᱵᱚᱱ ᱠᱚᱨᱟᱣ ᱠᱮᱜᱼᱟ᱾ ᱢᱤᱫᱴᱤᱡ ᱡᱤᱱᱤᱥ ᱵᱟᱵᱚᱱ ᱫᱟᱲᱮᱭᱟᱫᱟ ᱛᱟᱦᱮᱸᱫ, ᱚᱞ᱾ ᱚᱱᱟ ᱦᱚᱸ ᱵᱮᱵᱷᱟᱨ ᱫᱚᱵᱚᱱ ᱵᱮᱵᱷᱟᱨᱮᱫ ᱛᱟᱦᱮᱸᱫ, ᱞᱮᱠᱤᱱ ᱡᱮᱛᱮ ᱦᱚᱲ ᱫᱚ ᱵᱟᱝ᱾ ᱢᱟᱱᱮ ᱩᱭᱦᱟᱹᱨ ᱯᱮ, ᱛᱤᱨᱞᱟᱹ ᱠᱚᱠᱚ ᱵᱮᱵᱷᱟᱨᱮᱜᱼᱟ, ᱦᱤᱦᱤᱲᱤ ᱯᱤᱯᱤᱲᱤ ᱠᱷᱚᱱ ᱦᱮᱡ ᱠᱟᱛᱮ ᱱᱚᱣᱟ ᱫᱤᱥᱚᱢ ᱨᱮ, ᱵᱤᱦᱟᱨ, ᱵᱮᱝᱜᱚᱞ, ᱟᱥᱟᱢ, ᱳᱰᱤᱥᱟ, ᱱᱚᱣᱟ ᱯᱟᱦᱴᱟ ᱡᱚᱠᱷᱚᱱ ᱵᱚᱱ ᱦᱮᱡ ᱮᱱᱟ, ᱛᱤᱨᱞᱟᱹ ᱠᱚᱯᱮ ᱵᱮᱵᱷᱟᱨ ᱟᱠᱟᱫᱼᱟ ᱚᱞ᱾ ᱟᱞᱮ ᱵᱟᱵᱟ ᱠᱚᱫᱚ ᱵᱟᱞᱮ ᱵᱮᱵᱷᱟᱨ ᱞᱮᱫᱟ᱾ ᱢᱟᱱᱮ ᱯᱟᱨᱟᱵᱽ ᱨᱮ, ᱯᱩᱱᱟᱹᱭ ᱨᱮ, ᱵᱚᱸᱜᱟ ᱨᱮ, ᱵᱩᱨᱩ ᱨᱮ ᱪᱮᱫ ᱯᱮ ᱪᱮᱠᱟᱭᱟ? ᱚᱞ ᱟᱯᱮ᱾ ᱦᱚᱞᱚᱝ ᱛᱮᱯᱮ ᱚᱞᱟ, ᱛᱤ ᱛᱮᱯᱮ ᱟᱠᱷᱚᱨᱟ, ᱢᱤᱫᱴᱤᱡ ᱪᱤᱱᱦᱟᱹ ᱜᱮ ᱵᱟᱨ ᱵᱟᱨ ᱡᱩᱫᱤ ᱯᱮ ᱵᱮᱱᱟᱣ ᱫᱟᱲᱮᱭᱟᱜᱼᱟ, ᱚᱱᱠᱟᱱᱟᱜ ᱚᱞ ᱟᱯᱮ ᱴᱷᱮᱱ ᱢᱮᱱᱟᱜ, ᱱᱤᱛᱚᱜ ᱦᱚᱸ ᱢᱮᱱᱟᱜᱼᱟ, ᱵᱟᱵᱟ ᱴᱷᱮᱱ ᱵᱟᱝ ᱛᱟᱦᱮᱸ᱾ ᱟᱫᱚ ᱚᱱᱟ ᱚᱞ ᱡᱤᱱᱤᱥ ᱜᱮ ᱡᱟᱦᱟᱸ ᱚᱛ ᱨᱮᱵᱚᱱ ᱚᱞᱮᱫ ᱛᱟᱦᱮᱸᱫ, ᱚᱱᱟ ᱡᱤᱱᱤᱥ ᱜᱮ ᱜᱩᱨᱩ ᱜᱚᱢᱠᱮ ᱩᱭᱦᱟᱹᱨ ᱠᱟᱛᱮ, ᱪᱮᱫᱟᱜ ᱠᱤ ᱡᱮᱛᱮ ᱦᱚᱲ ᱠᱚ ᱚᱞᱮᱜᱼᱟ, ᱟᱞᱮᱭᱟᱜ ᱫᱚ ᱛᱟᱦᱮᱸᱜᱼᱟ ᱥᱮ ᱵᱟᱭ ᱛᱟᱦᱮᱸᱜᱼᱟ? ᱟᱵᱚᱣᱟᱜ ᱦᱚᱸ ᱛᱟᱦᱮᱸᱜᱼᱟ᱾ ᱟᱨ ᱚᱱᱮ ᱯᱟᱸᱡᱟ ᱧᱟᱢ ᱠᱮᱜᱼᱟ, ᱟᱨ ᱯᱟᱸᱡᱟ ᱧᱟᱢ ᱠᱟᱛᱮ ᱚᱱᱟᱜᱮ ᱚᱞ ᱪᱤᱠᱤ ᱡᱟᱦᱟᱸ ᱵᱚᱱ ᱱᱤᱛᱚᱜ ᱵᱚᱱ ᱢᱮᱱᱮᱫ, ᱚᱱᱟ ᱵᱚᱱ ᱚᱞ ᱪᱤᱠᱤ ᱠᱮᱜᱼᱟ᱾ ᱪᱤᱠᱤ ᱠᱮᱜᱼᱟᱭ᱾ ᱚᱞ ᱫᱚᱵᱚᱱ ᱚᱞᱮᱫ ᱛᱟᱦᱮᱸᱫ ᱜᱮ, ᱢᱮᱱᱠᱷᱟᱱ ᱚᱱᱟ ᱪᱤᱠᱤ ᱨᱮ, ᱪᱷᱟᱯᱟ ᱨᱮ, ᱠᱟᱜᱚᱡᱽ ᱨᱮ, ᱠᱚᱞᱚᱢ ᱨᱮ ᱟᱬᱜᱚ ᱞᱟᱹᱜᱤᱫ, ᱪᱮᱫᱟᱜ ᱠᱤ ᱡᱟᱦᱟᱸ ᱛᱤ ᱛᱮᱯᱮ ᱚᱞᱮᱜᱼᱟ, ᱚᱱᱟ ᱢᱟ ᱚᱛ ᱨᱮᱜᱮ ᱯᱮ ᱚᱞ ᱞᱮᱫᱟ᱾ ᱚᱱᱟ ᱛᱤ ᱨᱮᱦᱚᱸ ᱠᱟᱜᱚᱡᱽ ᱨᱮ ᱪᱮ ᱛᱤ ᱛᱮ ᱦᱚᱲᱢᱚ ᱵᱷᱤᱛᱤᱨ ᱨᱮ ᱵᱟᱵᱚᱱ ᱫᱟᱜᱽ ᱫᱟᱲᱮᱭᱟᱜ ᱠᱟᱱ ᱛᱟᱦᱮᱸᱫ, ᱵᱟᱠᱷᱟᱱ ᱚᱱᱠᱟ ᱫᱚᱠᱚ ᱚᱞ ᱟᱠᱟᱫ ᱜᱮᱭᱟ᱾ ᱚᱞ ᱪᱤᱠᱤ ᱟᱵᱤᱥᱠᱟᱨ ᱯᱚᱨᱮ ᱡᱮᱛᱮ ᱦᱚᱲᱟᱜ ᱜᱮ ᱤᱪᱪᱷᱟᱹ ᱢᱮᱱᱟᱜᱼᱟ ᱠᱤ ᱡᱮᱛᱮ ᱦᱚᱲ ᱜᱮ ᱱᱤᱡᱮ ᱛᱮᱵᱚᱱ ᱪᱮᱫᱚᱜ᱾ ᱡᱮᱛᱮ ᱦᱚᱲᱟᱜ ᱜᱮ ᱤᱪᱪᱷᱟᱹ ᱢᱮᱱᱟᱜᱼᱟ ᱪᱮᱫᱚᱜ ᱟᱵᱚᱱ, ᱢᱮᱱᱠᱷᱟᱱ ᱵᱟᱵᱚᱱ ᱪᱮᱫ ᱫᱟᱲᱮ ᱟᱠᱟᱫᱼᱟ᱾ ᱱᱚᱜᱼᱚᱭ 100 ᱥᱮᱨᱢᱟ ᱯᱩᱨᱟᱹᱜ ᱞᱟᱹᱜᱤᱫ, ᱛᱚᱵᱮ ᱨᱮᱦᱚᱸ ᱵᱟᱵᱚᱱ ᱪᱮᱫ ᱯᱩᱨᱟᱹᱣ ᱫᱟᱲᱮᱭᱟᱜᱼᱟ᱾ ᱟᱹᱰᱤᱜᱟᱱ ᱤᱪᱪᱷᱟᱹ ᱥᱚᱠᱛᱤ ᱠᱚᱢ ᱢᱮᱱᱟᱜᱼᱟ᱾ ᱟᱫᱚ ᱱᱤᱛᱚᱜ ᱱᱚᱣᱟ ᱥᱟᱦᱟᱨ ᱵᱟᱡᱟᱨ ᱨᱮ ᱵᱟᱨᱭᱟ ᱯᱮᱭᱟ ᱚᱲᱟᱜ ᱞᱤᱧ ᱫᱟᱬᱟ ᱠᱮᱫ, ᱦᱮᱡ ᱠᱟᱛᱮ ᱟᱹᱰᱤ ᱠᱩᱥᱤ ᱞᱤᱧ ᱵᱩᱡᱷᱟᱹᱣ ᱟᱠᱟᱫᱼᱟ᱾ ᱟᱨ ᱱᱚᱣᱟ ᱠᱩᱥᱤ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱜᱼᱚᱭ ᱱᱩᱱᱟᱹᱜ ᱢᱟᱨᱟᱝ ᱥᱟᱦᱟᱨ ᱨᱮᱦᱚᱸ ᱟᱯᱮ ᱟᱯᱮᱭᱟᱜ ᱵᱮᱵᱷᱟᱨ, ᱟᱯᱮᱭᱟᱜ ᱠᱟᱞᱪᱟᱨ ᱟᱨ ᱟᱯᱮᱭᱟᱜ ᱜᱤᱫᱽᱨᱟᱹ ᱠᱚᱴᱷᱮᱱ ᱚᱱᱟ ᱡᱤᱱᱤᱥ ᱯᱮ ᱴᱨᱟᱱᱥᱯᱷᱟᱨ ᱮᱫ᱾ ᱡᱮᱛᱮ ᱜᱤᱫᱽᱨᱟᱹ ᱥᱟᱱᱛᱟᱲ ᱛᱮᱠᱚ ᱨᱚᱲᱮᱫᱼᱟ, ᱟᱹᱰᱤ ᱠᱩᱥᱤ ᱨᱮᱱᱟᱜ ᱠᱟᱛᱷᱟ ᱠᱟᱱᱟ᱾ ᱵᱟᱡᱟᱨ ᱵᱷᱤᱛᱨᱤ ᱨᱮ ᱛᱟᱦᱮᱸ ᱠᱟᱛᱮ ᱟᱞᱮ ᱠᱚᱨᱮᱱ ᱠᱚ ᱟᱫᱮᱜᱼᱟ, ᱴᱟᱴᱟ ᱵᱟᱡᱟᱨ ᱨᱮᱱ ᱠᱚ ᱟᱫᱮᱜᱼᱟ, ᱞᱮᱠᱤᱱ ᱟᱯᱮ ᱱᱚᱰᱮ ᱵᱤᱥᱟᱠᱷᱟᱯᱟᱴᱱᱟᱢ ᱵᱷᱤᱛᱤᱨ ᱨᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱮᱛᱮ ᱯᱮᱭᱟ ᱚᱲᱟᱜ ᱞᱤᱧ ᱪᱟᱞᱟᱣ ᱮᱱᱟ, ᱯᱮᱭᱟ ᱚᱲᱟᱜ ᱨᱮ ᱡᱮᱛᱮ ᱞᱮᱠᱟᱱ ᱜᱤᱫᱽᱨᱟᱹ ᱥᱟᱱᱛᱟᱲ ᱛᱮ ᱨᱚᱲ ᱞᱤᱧ ᱟᱸᱡᱚᱢ ᱠᱮᱫ ᱠᱚᱣᱟ᱾ ᱟᱨᱚ ᱨᱟᱹᱥᱠᱟᱹ ᱨᱮᱱᱟᱜ ᱠᱟᱛᱷᱟ, ᱛᱤᱨᱞᱟᱹ ᱠᱚᱞᱤᱧ ᱥᱟᱨᱦᱟᱣ ᱠᱚᱣᱟ ᱠᱤ ᱟᱠᱚ 90% ᱥᱚᱢᱚᱭ ᱜᱤᱫᱽᱨᱟᱹ ᱠᱚ ᱮᱢᱟ ᱠᱚ ᱠᱟᱱᱟ ᱟᱨ 10% ᱥᱚᱢᱚᱭ ᱵᱟᱵᱟ ᱠᱚᱠᱚ ᱮᱢᱟ ᱠᱚ ᱠᱟᱱᱟ᱾ ᱟᱨ ᱛᱤᱨᱞᱟᱹ ᱠᱚᱜᱮ ᱚᱲᱟᱜ ᱫᱩᱣᱟᱹᱨ ᱫᱚᱠᱚ ᱥᱟᱢᱵᱲᱟᱣ ᱫᱟᱲᱮᱭᱟᱜᱼᱟ, ᱵᱟᱵᱟ ᱠᱚᱫᱚ ᱵᱟᱠᱚ ᱥᱟᱢᱵᱲᱟᱣ ᱫᱟᱲᱮᱭᱟᱜᱼᱟ᱾ ᱮᱱᱠᱷᱟᱱ ᱛᱮᱦᱮᱧ ᱜᱤᱫᱽᱨᱟᱹ ᱠᱚ ᱡᱟᱦᱟᱸ ᱞᱮᱠᱟ ᱯᱮ ᱟᱹᱭᱩᱨ ᱠᱚᱣᱟ, ᱚᱱᱠᱟ ᱜᱮ ᱩᱱᱠᱩ ᱨᱚᱲ ᱡᱩᱫᱤ ᱯᱮ ᱪᱮᱫ ᱟᱠᱚᱣᱟ ᱨᱚᱲ, ᱚᱞ ᱡᱩᱫᱤ ᱯᱮ ᱪᱮᱫ ᱟᱠᱚᱣᱟ ᱚᱞ᱾ ᱱᱤᱛᱚᱜ ᱫᱚ ᱡᱩᱜᱽ ᱵᱚᱫᱚᱞᱮᱱᱟ᱾ ᱟᱵᱚᱣᱟᱜ ᱢᱤᱥᱚᱱ ᱠᱟᱱᱟ ᱚᱞ ᱪᱤᱠᱤ, ᱟᱨ ᱱᱚᱣᱟ ᱚᱞ ᱪᱤᱠᱤ ᱢᱤᱥᱚᱱ ᱨᱮ ᱟᱯᱮ ᱡᱮᱛᱮ ᱠᱷᱚᱱ ᱞᱟᱹᱠᱛᱤᱭᱟᱱᱟᱜ ᱡᱤᱱᱤᱥ ᱦᱟᱴᱟᱜ ᱞᱮᱠᱟᱱ ᱢᱳᱵᱟᱭᱤᱞ ᱢᱮᱱᱟᱜᱼᱟ᱾ ᱱᱚᱣᱟ ᱦᱟᱴᱟᱜ ᱞᱮᱠᱟᱱ ᱢᱳᱵᱟᱭᱤᱞ ᱛᱮ ᱟᱯᱮ ᱨᱮᱱ ᱜᱤᱫᱽᱨᱟᱹ ᱚᱞ ᱪᱤᱠᱤ ᱯᱮ ᱪᱮᱫ ᱫᱟᱲᱮᱭᱟᱠᱚᱣᱟ᱾ ᱟᱹᱰᱤ ᱜᱟᱱ ᱤᱭᱩᱴᱤᱭᱩᱵ ᱨᱮᱠᱚ ᱟᱯᱞᱳᱰ ᱟᱠᱟᱫ ᱚᱞ ᱪᱤᱠᱤ ᱵᱟᱨᱮᱛᱮ, ᱟᱹᱰᱤ ᱜᱟᱱ ᱤᱭᱩᱴᱤᱭᱩᱵ ᱨᱮᱠᱚ ᱚᱞ ᱟᱠᱟᱫ᱾ ᱟᱯᱮ ᱚᱸᱰᱮ ᱠᱷᱚᱱ ᱜᱤᱫᱽᱨᱟᱹ ᱚᱞ ᱪᱤᱠᱤ ᱯᱮ ᱪᱮᱫ ᱫᱟᱲᱮᱭᱟᱠᱚᱣᱟ᱾ ᱟᱨ ᱥᱟᱱᱛᱟᱲ ᱵᱷᱟᱥᱟ ᱪᱮ ᱟᱲᱟᱝ, ᱚᱱᱟ ᱫᱚ ᱟᱯᱮ ᱵᱮᱵᱷᱟᱨ ᱠᱟᱛᱮ ᱯᱮ ᱪᱮᱫ ᱫᱟᱲᱮᱭᱟᱠᱚᱣᱟ᱾ ᱱᱚᱣᱟ ᱢᱟ ᱜᱩᱨᱩ ᱜᱚᱢᱠᱮᱭᱟᱜ ᱩᱭᱦᱟᱹᱨ᱾ ᱟᱫᱚ ᱟᱵᱚᱣᱟᱜ ᱩᱭᱦᱟᱹᱨ ᱫᱚ ᱪᱮᱫ ᱠᱟᱱᱟ? ᱜᱩᱨᱩ ᱜᱚᱢᱠᱮᱭᱟᱜ ᱩᱭᱦᱟᱹᱨ ᱥᱟᱶ ᱥᱟᱶᱛᱮ ᱥᱚᱢᱟᱡᱽ, ᱥᱟᱶᱛᱟ, ᱢᱟᱹᱱᱢᱤ, ᱱᱩᱠᱩ ᱠᱚ ᱱᱚᱣᱟ ᱫᱷᱟᱹᱨᱛᱤ ᱨᱮ ᱡᱚᱠᱷᱚᱱ ᱦᱟᱹᱵᱤᱡ ᱜᱮᱠᱚ ᱱᱚᱣᱟ ᱵᱮᱵᱷᱟᱨ ᱠᱟᱛᱮ ᱠᱚ ᱛᱟᱦᱮᱱᱟ, ᱢᱤᱫᱴᱤᱡ ᱢᱟᱹᱱᱢᱤᱭᱟᱜ ᱡᱤᱵᱚᱱ ᱨᱮ ᱡᱟᱱᱟᱢ ᱠᱷᱚᱱ ᱜᱚᱡ ᱦᱟᱹᱵᱤᱡ ᱛᱮ ᱵᱤᱱᱟᱹ ᱥᱟᱢᱟᱡᱤᱠ ᱨᱩᱯ ᱛᱮ ᱪᱮᱫ ᱠᱟᱹᱢᱤ ᱦᱚᱸ ᱵᱟᱭ ᱪᱟᱞᱟᱜᱼᱟ᱾ ᱜᱩᱨᱩ ᱜᱚᱢᱠᱮ ᱦᱟᱢᱮᱥᱟ ᱜᱮ ᱥᱚᱢᱟᱡᱽ ᱞᱟᱹᱜᱤᱫ ᱮ ᱩᱭᱦᱟᱹᱨ ᱟᱠᱟᱫᱟ᱾ ᱟᱡ ᱵᱮᱠᱛᱤᱜᱚᱛ ᱫᱚ ᱪᱮᱫ ᱦᱚᱸ ᱵᱟᱭ ᱩᱭᱦᱟᱹᱨ ᱞᱮᱫᱟ᱾ ᱟᱡ ᱞᱟᱹᱜᱤᱫ ᱫᱚ ᱪᱮᱫ ᱦᱚᱸ ᱵᱟᱝ, ᱢᱟᱱᱮ ᱜᱩᱨᱩ ᱜᱚᱢᱠᱮ ᱮᱨᱟᱭ ᱢᱮᱱᱟ, ᱤᱧ ᱟᱥᱟᱢᱤ ᱛᱮᱧ ᱫᱚ ᱫᱤᱥᱚᱢ ᱦᱚᱲ ᱞᱟᱹᱜᱤᱫ, ᱤᱧᱮ ᱟᱹᱜᱩ ᱠᱟᱫᱤᱧᱟ ᱚᱲᱟᱜ ᱞᱟᱹᱜᱤᱫ᱾ ᱟᱞᱮ ᱡᱷᱟᱲᱠᱷᱚᱸᱰ ᱯᱚᱱᱚᱛ ᱨᱤᱱᱤᱡ ᱠᱟᱱᱟᱭ, ᱡᱟᱢᱡᱚᱲᱟ ᱨᱤᱱᱤᱡ᱾ ᱚᱸᱰᱮ ᱦᱚᱸᱠᱚ ᱞᱟᱹᱭᱟ, ᱢᱟᱱᱮ ᱟᱞᱮ ᱫᱚ ᱟᱹᱛᱩ ᱦᱚᱲᱛᱮ ᱟᱠᱚ ᱚᱲᱟᱜ ᱞᱟᱹᱜᱤᱫ ᱞᱮ ᱴᱷᱟᱶ ᱠᱟᱫᱮᱭᱟ᱾ ᱟᱨ ᱱᱤᱛᱚᱜ ᱦᱚᱸ ᱡᱟᱦᱟᱸ ᱛᱤᱨᱞᱟᱹ ᱠᱚᱵᱚᱱ ᱴᱷᱟᱶᱮᱫ ᱠᱚᱣᱟ, ᱱᱩᱠᱩ ᱫᱚ ᱟᱥᱟᱢᱤ ᱞᱟᱹᱜᱤᱫ ᱫᱚ ᱵᱟᱵᱚᱱ ᱴᱷᱟᱶ ᱟᱠᱟᱫ ᱠᱚᱣᱟ, ᱩᱱᱠᱩ ᱫᱚ ᱚᱲᱟᱜ ᱥᱟᱢᱵᱲᱟᱣ ᱞᱟᱹᱜᱤᱫ ᱜᱮᱵᱚᱱ ᱴᱷᱟᱶ ᱟᱠᱟᱫ ᱠᱚᱣᱟ ᱟᱹᱰᱤ ᱠᱚᱢ ᱥᱚᱢ᱾ ᱟᱫᱚ ᱥᱚᱢᱟᱡᱽ ᱨᱮ ᱱᱚᱣᱟ ᱚᱞᱪᱤᱠᱤ ᱨᱮᱱᱟᱜ ᱯᱨᱚᱵᱷᱟᱣ ᱪᱮᱫ ᱞᱮᱠᱟᱛᱮ ᱦᱤᱡᱩᱜᱼᱟ? ᱱᱚᱣᱟ ᱚᱞᱪᱤᱠᱤ ᱨᱮᱱᱟᱜ ᱱᱟᱨᱟ ᱯᱮ ᱵᱟᱲᱟᱭᱟ ᱥᱮ ᱵᱟᱝ ᱜᱮ? ᱚᱞᱪᱤᱠᱤ ᱫᱚ ᱪᱮᱫ ᱠᱟᱱᱟ? ᱚᱞᱪᱤᱠᱤ ᱫᱚ ᱪᱮᱫ ᱠᱟᱱᱟ? ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱮᱱᱠᱷᱟᱱ ᱪᱮᱫ ᱟᱹᱫᱤᱵᱟᱹᱥᱤ ᱫᱚ ᱥᱤᱨᱯ ᱥᱟᱱᱛᱟᱲ ᱥᱩᱢᱩᱝ ᱜᱮ? ᱠᱷᱮᱨᱣᱟᱲ ᱡᱟᱹᱛᱤ ᱡᱚᱛᱚ᱾ ᱠᱷᱮᱨᱣᱟᱲ ᱡᱟᱹᱛᱤ ᱡᱚᱛᱚ᱾ ᱮᱱᱠᱷᱟᱱ ᱠᱷᱮᱨᱣᱟᱲ ᱡᱟᱹᱛᱤ ᱨᱮᱫᱚ 50ᱴᱤ ᱠᱷᱚᱱ ᱟᱹᱰᱤ ᱡᱟᱹᱥᱛᱤ ᱢᱮᱱᱟᱜ ᱠᱚᱣᱟ ᱡᱟᱱᱡᱟᱹᱛᱤ᱾ ᱮᱱᱠᱷᱟᱱ ᱱᱩᱠᱩ ᱥᱟᱱᱟᱢ ᱠᱚ ᱞᱟᱹᱜᱤᱫ ᱚᱠᱚᱭᱮ ᱩᱭᱦᱟᱹᱨ ᱠᱮᱜᱼᱟ? ᱜᱩᱨᱩ ᱜᱚᱢᱠᱮ ᱟᱹᱭᱩᱨ ᱠᱮᱫ ᱵᱚᱱᱟ᱾ ᱛᱮᱦᱮᱧ ᱟᱵᱚ ᱦᱚᱸ ᱥᱟᱱᱛᱟᱲ ᱠᱚ ᱱᱚᱣᱟ ᱩᱭᱦᱟᱹᱨ ᱦᱩᱭᱩᱜᱼᱟ ᱠᱤ ᱱᱚᱣᱟ ᱫᱚ ᱟᱞᱮᱭᱟᱜ ᱥᱮᱯᱟᱨᱮᱴ ᱫᱚ ᱵᱟᱝ ᱠᱟᱱᱟ᱾ ᱡᱟᱦᱟᱸ ᱛᱤᱥ ᱜᱮ ᱡᱩᱫᱤᱢ ᱢᱮᱱᱟ ᱟᱞᱮᱭᱟᱜ ᱥᱩᱢᱩᱝ ᱠᱟᱱᱟ, ᱮᱱᱠᱷᱟᱱ ᱜᱮ ᱪᱟᱵᱟᱜᱼᱟ᱾ ᱛᱮᱦᱮᱧ ᱚᱞᱪᱤᱠᱤ ᱨᱮᱱᱟᱜ ᱜᱩᱨᱩ ᱜᱚᱢᱠᱮ ᱛᱟᱦᱮᱸ ᱚᱵᱚᱛᱟ ᱨᱮᱱᱟᱜ ᱡᱟᱦᱟᱸ ᱠᱨᱮᱡᱽ ᱛᱟᱦᱮᱸ, ᱡᱟᱦᱟᱸ ᱨᱟᱹᱥᱠᱟᱹ ᱛᱟᱦᱮᱸ, ᱛᱮᱦᱮᱧ ᱚᱱᱟ ᱨᱟᱹᱥᱠᱟᱹ ᱵᱟᱹᱭ ᱵᱟᱹᱭ ᱛᱮ ᱪᱟᱵᱟᱜ ᱠᱟᱱᱟ᱾ ᱪᱮᱫ ᱞᱟᱹᱜᱤᱫ? ᱱᱚᱜᱼᱚ ᱱᱚᱣᱟ ᱠᱟᱨᱚᱱ ᱛᱮᱜᱮ ᱚᱞ ᱪᱤᱠᱤ ᱫᱚ ᱟᱞᱮᱭᱟᱜ ᱠᱟᱱᱟ, ᱟᱵᱚᱣᱟᱜ ᱫᱚ ᱵᱟᱝ, ᱢᱟᱱᱮ ᱥᱟᱱᱛᱟᱲ ᱥᱩᱢᱩᱝᱟᱜ ᱫᱚ ᱵᱟᱝ᱾ ᱟᱵᱚ ᱡᱟᱦᱟᱸ ᱛᱤᱱᱟᱹᱜ ᱟᱹᱫᱤᱢ ᱢᱮᱱᱟᱜ ᱠᱚᱣᱟ, ᱡᱟᱦᱟᱸᱭᱟᱜ ᱜᱮ ᱞᱤᱯᱤ ᱵᱟᱹᱱᱩᱜ ᱟᱹᱱᱤᱡ, ᱩᱱᱤ ᱥᱟᱱᱟᱢᱟᱜ ᱠᱟᱱᱟ᱾ ᱟᱨ ᱩᱱᱤ ᱱᱚᱣᱟ ᱞᱤᱯᱤ ᱛᱮ ᱟᱡᱟᱜ ᱠᱟᱛᱷᱟᱭ ᱚᱞ ᱨᱟᱠᱟᱵ ᱫᱟᱲᱮᱭᱟᱜᱼᱟ, ᱟᱡᱟᱜ ᱠᱟᱛᱷᱟ ᱚᱞ ᱠᱟᱛᱮ ᱪᱮᱛᱟᱱᱮ ᱵᱷᱮᱡᱟ ᱫᱟᱲᱮᱭᱟᱜᱼᱟ ᱱᱚᱣᱟ ᱞᱤᱯᱤ ᱛᱮ᱾ ᱱᱚᱣᱟ ᱥᱟᱨᱵᱚᱡᱚᱱᱤᱠ ᱩᱭᱦᱟᱹᱨ ᱜᱩᱨᱩ ᱜᱚᱢᱠᱮᱭᱟᱜ ᱛᱟᱦᱮᱸ ᱠᱟᱱᱟ᱾ ᱟᱨ ᱛᱮᱦᱮᱧ ᱚᱱᱟ ᱩᱭᱦᱟᱹᱨ ᱜᱮ ᱵᱟᱹᱭ ᱵᱟᱹᱭ ᱛᱮ ᱠᱷᱟᱴᱚᱜ ᱠᱟᱱᱟ᱾ ᱠᱷᱟᱴᱚᱜ ᱨᱮᱱᱟᱜ ᱨᱤᱡᱮᱱ ᱞᱤᱰᱟᱨᱥᱤᱯ᱾ ᱜᱩᱨᱩ ᱜᱚᱢᱠᱮ ᱜᱚᱡ ᱯᱚᱨᱮ ᱚᱠᱚᱭᱮ ᱞᱤᱰᱟᱨᱥᱤᱯ ᱠᱮᱜᱼᱟ ᱚᱞ ᱪᱤᱠᱤ ᱤᱫᱤ ᱠᱟᱛᱮ? ᱡᱟᱦᱟᱸᱭ ᱵᱚᱱ ᱵᱟᱰᱟᱭᱟ, ᱜᱩᱨᱩ ᱜᱚᱢᱠᱮ ᱜᱩᱨ ᱯᱚᱨᱮ, ᱵᱚᱸᱜᱟ ᱯᱚᱨᱮ ᱚᱠᱚᱭᱮ ᱤᱫᱤ ᱠᱮᱜᱼᱟ ᱚᱞ ᱪᱤᱠᱤᱭᱟᱜ ᱠᱟᱹᱢᱤ ᱦᱚᱨᱟ? ᱡᱟᱦᱟᱸᱭ ᱵᱚᱱ ᱵᱟᱰᱟᱭᱟ? ᱵᱟᱵᱚᱱ ᱵᱟᱰᱟᱭᱟ᱾ ᱵᱟᱰᱟᱭ ᱢᱟ, ᱜᱩᱨᱩ ᱜᱚᱢᱠᱮ ᱜᱩᱨ ᱢᱟᱲᱟᱝ ᱨᱮ ᱥᱟᱶᱛᱟ ᱛᱟᱞᱟᱨᱮ ᱫᱚᱦᱚ ᱞᱮᱫᱟᱭ 1877 ᱨᱮ, ᱮᱱᱟᱝ ᱨᱮᱵᱚᱱ ᱢᱮᱱ ᱠᱮᱭᱟ᱾ ᱚᱠᱚᱭ ᱠᱚ ᱴᱷᱮᱱᱮ ᱪᱟᱞ ᱠᱟᱫᱟ? ᱢᱟᱹᱡᱷᱤ ᱯᱟᱨᱜᱟᱱᱟ ᱠᱚ ᱴᱷᱮᱱ᱾ ᱡᱟᱦᱟᱸ ᱛᱤᱱᱟᱹᱜ ᱜᱮ ᱟᱹᱫᱤᱵᱟᱹᱥᱤ ᱥᱣᱟᱥᱟᱥᱚᱱ ᱵᱮᱵᱚᱥᱛᱷᱟ ᱛᱟᱦᱮᱸᱜᱼᱟ, ᱩᱱᱠᱩ ᱴᱷᱮᱱᱮ ᱪᱟᱞ ᱠᱮᱜᱼᱟ ᱠᱤ ᱱᱚᱜᱼᱚᱭ ᱤᱧᱤᱧ ᱚᱞ ᱠᱮᱜᱼᱟ, ᱤᱧᱟᱹᱜ ᱫᱚ ᱵᱟᱝ, ᱟᱵᱚ ᱞᱟᱹᱜᱤᱫ᱾ ᱟᱨ ᱱᱚᱣᱟᱛᱮ ᱥᱟᱱᱟᱢ ᱤᱧᱤᱧ ᱵᱚᱸᱜᱟ ᱛᱟᱞᱟᱜᱼᱟ, ᱜᱚᱡ ᱜᱩᱨᱩᱜ ᱟᱹᱧ, ᱟᱯᱮ ᱱᱚᱣᱟ ᱤᱫᱤ ᱯᱮ, ᱟᱯᱮ ᱟᱹᱛᱩ ᱨᱤᱱ ᱟᱹᱭᱩᱨ ᱠᱚᱯᱮ, ᱢᱟᱹᱱᱢᱤ ᱠᱚ, ᱟᱹᱫᱤᱢ ᱦᱚᱯᱚᱱ ᱠᱚ, ᱱᱩᱠᱩ ᱟᱹᱭᱩᱨ ᱠᱚᱯᱮ᱾ ᱟᱨ ᱱᱚᱣᱟ ᱠᱟᱹᱢᱤ ᱢᱟᱹᱡᱷᱤ ᱠᱚ, ᱯᱟᱨᱟᱱᱤᱠ ᱠᱚᱭ ᱡᱤᱢᱟᱹ ᱟᱫ ᱠᱚᱣᱟ ᱠᱤ ᱚᱞ ᱪᱤᱠᱤ ᱫᱚ ᱱᱤᱡᱮᱨ ᱟᱹᱛᱩ ᱨᱮ ᱱᱤᱡᱮᱨ ᱛᱮᱜᱮ ᱠᱟᱹᱢᱤ ᱢᱟ᱾ ᱥᱞᱳᱜᱟᱱ ᱢᱮᱱᱟᱜᱼᱟ, "ᱟᱢᱟᱜ ᱚᱲᱟᱜ, ᱟᱢᱟᱜ ᱫᱩᱣᱟᱹᱨ, ᱟᱢᱜᱮᱢ ᱧᱮᱞᱟ, ᱮᱴᱟᱜ ᱦᱚᱲ ᱫᱚ ᱵᱟᱭ ᱧᱮᱞᱟ᱾ ᱟᱢᱟᱜ ᱚᱞ ᱪᱤᱠᱤ ᱠᱟᱱᱟ, ᱟᱢ ᱱᱚᱣᱟᱧ ᱪᱟᱞᱟᱫ ᱢᱮᱭᱟ, ᱟᱢ ᱱᱚᱣᱟ ᱯᱟᱥᱱᱟᱣ ᱢᱮ, ᱱᱚᱣᱟ ᱟᱢ ᱥᱟᱸᱜᱮ ᱢᱮ, ᱱᱚᱣᱟ ᱟᱢ ᱢᱟᱨᱟᱝ ᱢᱮ᱾" ᱱᱚᱣᱟ ᱡᱤᱱᱤᱥ ᱵᱟᱹᱜᱤ ᱠᱟᱛᱮ ᱪᱟᱞᱟᱣ ᱮᱱᱟ᱾ ᱟᱨ ᱟᱵᱚ ᱫᱚ ᱱᱚᱣᱟ ᱡᱤᱱᱤᱥ ᱵᱟᱵᱚᱱ ᱮᱠᱥᱮᱯᱴ ᱫᱟᱲᱮᱭᱟᱫᱟ, ᱵᱟᱵᱚᱱ ᱟᱹᱭᱩᱨ ᱫᱟᱲᱮᱭᱟᱫᱟ, ᱱᱚᱣᱟ ᱡᱤᱢᱢᱮᱫᱟᱨᱤ ᱵᱟᱵᱚᱱ ᱦᱟᱛᱟᱣ ᱞᱮᱫᱟ᱾ ᱛᱮᱦᱮᱧ ᱡᱟᱦᱟᱸ ᱠᱟᱨᱚᱱ ᱛᱮ ᱛᱮᱦᱮᱧ ᱱᱚᱣᱟ ᱫᱚᱥᱟ ᱢᱮᱱᱟᱜᱼᱟ ᱠᱤ 100 ᱥᱟᱞ ᱯᱩᱨᱟᱹ ᱞᱟᱹᱜᱤᱫ ᱨᱮᱦᱚᱸ ᱟᱹᱰᱤ ᱜᱟᱱ ᱟᱹᱫᱤᱢ ᱠᱚᱫᱚ ᱚᱞ ᱪᱤᱠᱤ ᱵᱟᱨᱮᱛᱮ ᱵᱟᱲᱟᱭ ᱦᱚᱸ ᱵᱟᱠᱚ ᱵᱟᱲᱟᱭᱟ᱾ ᱟᱹᱰᱤ ᱜᱟᱱ ᱟᱭᱳ ᱠᱚ, ᱵᱟᱵᱟ ᱠᱚ ᱚᱞ ᱪᱤᱠᱤ ᱵᱟᱨᱮᱛᱮ ᱵᱟᱠᱚ ᱵᱟᱲᱟᱭᱟ᱾ ᱟᱫᱚ ᱟᱯᱮ ᱱᱚᱣᱟ ᱵᱷᱟᱭᱡᱮᱠ ᱠᱷᱚᱱ ᱥᱮ ᱱᱚᱰᱮ ᱵᱤᱥᱟᱠᱷᱟᱯᱟᱴᱱᱟᱢ ᱠᱷᱚᱱ ᱟᱯᱮ ᱫᱚ ᱢᱤᱫ ᱴᱷᱮᱱ ᱢᱮᱱᱟᱜ ᱯᱮᱭᱟ, ᱡᱩᱢᱤᱫ ᱢᱮᱱᱟᱜ ᱯᱮᱭᱟ, ᱠᱟᱹᱢᱤ ᱦᱚᱲ ᱢᱮᱱᱟᱜ ᱯᱮᱭᱟ, ᱠᱩᱨᱩᱢᱩᱴᱩ ᱦᱚᱲ ᱢᱮᱱᱟᱜ ᱯᱮᱭᱟ᱾ ᱟᱥᱟᱭᱟᱹᱧ ᱠᱤ ᱦᱤᱡᱩᱜ ᱥᱮᱨᱢᱟ ᱵᱷᱤᱛᱤᱨ ᱛᱮ ᱟᱯᱮ ᱚᱲᱟᱜ ᱨᱮ ᱱᱤᱡᱮ ᱛᱮᱜᱮ ᱟᱭᱳ ᱠᱚ, ᱵᱟᱵᱟ ᱠᱚ, ᱟᱯᱮ ᱱᱚᱣᱟ ᱚᱞᱪᱤᱠᱤ ᱥᱮᱬᱟᱭ ᱯᱮ ᱟᱨ ᱫᱮᱥ ᱨᱮ, ᱫᱤᱥᱚᱢ ᱨᱮ ᱱᱚᱣᱟ ᱢᱤᱫᱴᱤᱡ ᱩᱫᱟᱦᱚᱨᱚᱱ ᱵᱮᱱᱟᱜ ᱯᱮ ᱠᱤ ᱵᱟᱡᱟᱨ ᱨᱮ ᱛᱟᱦᱮᱸ ᱠᱟᱛᱮ ᱦᱚᱸ, ᱱᱚᱠᱨᱤ ᱪᱟᱹᱠᱨᱤ ᱠᱟᱛᱮ ᱦᱚᱸ ᱚᱞᱪᱤᱠᱤ ᱫᱚᱢ ᱪᱮᱫ ᱫᱟᱲᱮᱭᱟᱜ ᱜᱮᱭᱟ᱾ ᱚᱞᱪᱤᱠᱤ ᱪᱮᱫᱚᱜ ᱞᱟᱹᱜᱤᱫ ᱫᱚ ᱟᱞᱟᱜᱽ ᱛᱮ ᱥᱠᱩᱞ ᱵᱮᱱᱟᱣ ᱵᱟᱝ ᱦᱩᱭᱩᱜᱼᱟ, ᱚᱞᱪᱤᱠᱤ ᱪᱮᱫᱚᱜ ᱞᱟᱹᱜᱤᱫ ᱫᱚ ᱟᱞᱟᱜᱽ ᱛᱮ ᱠᱚᱞᱮᱡᱽ ᱥᱮ ᱤᱭᱩᱱᱤᱵᱷᱟᱨᱥᱤᱴᱤ ᱫᱚ ᱪᱟᱞᱟᱜ ᱵᱟᱝ ᱦᱩᱭᱩᱜᱼᱟ᱾ ᱟᱢ ᱫᱟᱠᱟ ᱩᱛᱩ ᱠᱟᱛᱮ ᱦᱚᱸᱢ ᱜᱟᱱ ᱫᱟᱲᱮᱭᱟᱜ ᱜᱮᱭᱟ, ᱟᱢ ᱡᱟᱦᱟᱱᱟᱜ ᱜᱮ ᱠᱟᱹᱢᱤ ᱠᱟᱹᱢᱤ ᱛᱩᱞᱩᱡ ᱚᱞᱪᱤᱠᱤ ᱫᱚᱢ ᱥᱮᱬᱟ ᱫᱟᱲᱮᱭᱟᱜ ᱜᱮᱭᱟ᱾ ᱟᱨ ᱚᱞᱪᱤᱠᱤ ᱞᱟᱹᱜᱤᱫ ᱛᱮᱫᱚ ᱤᱭᱩᱴᱤᱭᱩᱵ 100% ᱥᱟᱹᱦᱤ ᱡᱤᱱᱤᱥ ᱠᱟᱱᱟ᱾ ᱟᱞᱚ ᱯᱮ ᱟᱹᱲᱤᱥᱚᱜᱼᱟ, ᱟᱹᱰᱤ ᱦᱚᱲ ᱠᱚ ᱢᱮᱱᱟ, "ᱮᱴᱟᱜ ᱥᱮᱫ ᱮ ᱠᱟᱛᱷᱟ ᱤᱫᱤᱭᱟ᱾" ᱥᱟᱹᱨᱤ ᱠᱟᱛᱷᱟ ᱠᱟᱱᱟ᱾ ᱤᱭᱩᱴᱤᱭᱩᱵ, ᱥᱳᱥᱟᱞ ᱢᱤᱰᱤᱭᱟ ᱡᱟᱦᱟᱸ ᱵᱚᱱ ᱢᱮᱱᱮᱫ, ᱡᱮᱛᱮ ᱞᱮᱠᱟᱱᱟᱜ ᱡᱤᱱᱤᱥ ᱟᱯᱞᱳᱰ ᱟᱠᱟᱱᱟ᱾ ᱜᱩᱜᱚᱞ ᱫᱚ ᱢᱤᱫᱴᱤᱡ, ᱪᱮᱫ ᱤᱧ ᱢᱮᱱᱟ, ᱢᱤᱫᱴᱤᱡ ᱵᱚᱸᱜᱟ ᱵᱟᱨᱟᱵᱟᱨᱤ ᱦᱚᱲ ᱠᱟᱱᱟᱭ, ᱡᱟᱦᱟᱸ ᱜᱮᱢ ᱠᱩᱞᱤᱭᱮᱭᱟ ᱚᱱᱟ ᱜᱮ ᱞᱟᱹᱭᱟᱢᱟᱭ᱾ ᱞᱮᱠᱤᱱ ᱚᱱᱟ ᱟᱢᱮᱢ ᱡᱩᱫᱤᱢ ᱠᱟᱹᱢᱤ ᱠᱮᱭᱟ, ᱮᱱᱠᱷᱟᱱ ᱫᱚ ᱢᱟᱨᱟᱝ ᱦᱚᱲᱮᱢ ᱵᱮᱱᱟᱜᱼᱟ᱾ ᱟᱨ ᱡᱟᱦᱟᱸ ᱞᱮᱠᱟ ᱠᱟᱹᱱᱩ ᱜᱚᱢᱠᱮ ᱛᱟᱹᱠᱤᱱ ᱢᱮᱱᱟᱜ ᱠᱤᱱ, ᱜᱟᱛᱮ ᱫᱚ ᱦᱩᱭᱩᱜ ᱠᱟᱱᱟᱭ ᱵᱟᱵᱟ᱾ ᱡᱟᱦᱟᱸ ᱛᱤᱥ ᱡᱟᱦᱟᱸᱭ ᱵᱟᱵᱟ ᱜᱮ ᱟᱡᱤᱡ ᱜᱤᱫᱽᱨᱟᱹ ᱥᱟᱶ ᱜᱟᱛᱮ ᱞᱮᱠᱟᱭ ᱵᱮᱵᱷᱟᱨᱮᱭᱟ, ᱜᱟᱛᱮ ᱞᱮᱠᱟ ᱩᱱᱤ ᱥᱩᱛᱩᱜ ᱮᱭᱟ ᱡᱮᱛᱮᱱᱟᱜ ᱠᱟᱹᱢᱤ ᱨᱮ, ᱪᱮ ᱟᱭᱳ ᱦᱚᱲ ᱦᱚᱸ ᱡᱟᱦᱟᱸ ᱛᱤᱥ ᱠᱩᱲᱤ ᱜᱤᱫᱽᱨᱟᱹ ᱠᱚ ᱟᱡ ᱫᱟᱹᱭ ᱵᱩᱰᱷᱤᱭᱟᱜ ᱠᱟᱛᱷᱟᱭ ᱟᱸᱡᱚᱢᱟ, ᱟᱡ ᱜᱚᱲᱚᱢ ᱵᱩᱰᱷᱤᱭᱟᱜ ᱠᱟᱛᱷᱟᱭ ᱟᱸᱡᱚᱢᱟ, ᱟᱡ ᱟᱭᱳᱣᱟᱜ ᱠᱟᱛᱷᱟᱭ ᱟᱸᱡᱚᱢᱟ, ᱤᱱᱟᱹ ᱦᱤᱞᱳᱜ ᱜᱮ ᱩᱱᱤ ᱠᱩᱲᱤ ᱜᱤᱫᱽᱨᱟᱹ ᱫᱚ ᱥᱚᱢᱟᱡᱽ ᱥᱮᱵᱟ ᱠᱷᱚᱱ ᱵᱟᱦᱨᱮ ᱵᱟᱭ ᱪᱟᱞᱟᱜᱼᱟ᱾ ᱱᱚᱣᱟ ᱟᱹᱞᱤᱧᱟᱜ ᱯᱟᱹᱛᱭᱟᱹᱣ, ᱱᱚᱣᱟ ᱟᱹᱞᱤᱧᱟᱜ ᱚᱱᱩᱵᱷᱚᱵ, ᱱᱚᱣᱟ ᱟᱹᱞᱤᱧ ᱞᱤᱧ ᱧᱮᱞ ᱟᱹᱜᱩ ᱟᱠᱟᱫᱟ᱾ ᱢᱟᱱᱮ ᱜᱟᱛᱮ ᱠᱩᱲᱤ ᱞᱮᱠᱟ ᱦᱚᱯᱚᱱ ᱛᱟᱭ ᱫᱚ ᱥᱩᱛᱩᱜ ᱠᱟᱭᱟ᱾ ᱟᱨ ᱡᱩᱫᱤ ᱞᱩᱸᱰᱟᱹᱭᱮᱜᱼᱟᱭ, ᱮᱱᱠᱷᱟᱱ ᱩᱱᱤ ᱞᱩᱸᱰᱟᱹᱭ ᱪᱮᱫᱮᱭᱟ᱾ ᱟᱨ ᱡᱩᱫᱤ ᱡᱚᱜᱮᱜᱼᱟᱭ, ᱮᱱᱠᱷᱟᱱ ᱡᱚᱜ ᱮ ᱪᱮᱫᱮᱭᱟ᱾ ᱟᱨ ᱡᱩᱫᱤ ᱥᱮᱨᱮᱧ ᱫᱩᱨᱟᱹᱝᱮᱜᱼᱟᱭ, ᱮᱱᱠᱷᱟᱱ ᱫᱚ ᱥᱮᱨᱮᱧ ᱫᱩᱨᱟᱹᱝ ᱦᱚᱸ ᱪᱮᱫᱮᱭᱟ᱾ ᱱᱩᱠᱩ ᱚᱲᱟᱜ ᱨᱮᱱ, ᱱᱩᱠᱩ ᱜᱮ ᱟᱵᱚᱨᱮᱱ ᱜᱟᱨᱡᱮᱱ, ᱱᱩᱠᱩ ᱜᱮ ᱜᱟᱛᱮ, ᱟᱨ ᱱᱩᱠᱩ ᱜᱮ ᱜᱩᱨᱩ ᱠᱟᱱᱟ᱾ ᱛᱮᱦᱮᱧ ᱱᱩᱠᱩ ᱠᱟᱹᱦᱤ ᱱᱟ ᱠᱟᱹᱦᱤ ᱟᱵᱚ ᱵᱚᱱ ᱟᱫᱮᱫ ᱠᱚᱣᱟ, ᱱᱩᱠᱩ ᱠᱟᱹᱦᱤ ᱱᱟ ᱠᱟᱹᱦᱤ ᱟᱵᱚ ᱵᱚᱱ ᱦᱤᱲᱤᱧᱮᱫ ᱠᱚᱣᱟ, ᱱᱩᱠᱩ ᱠᱟᱹᱦᱤ ᱱᱟ ᱠᱟᱹᱦᱤ ᱟᱵᱚ ᱵᱚᱱ ᱵᱟᱹᱜᱤ ᱜᱤᱰᱤᱭᱟᱠᱚ ᱠᱟᱱᱟ, ᱟᱨ ᱩᱱᱠᱩ ᱴᱷᱮᱱ ᱵᱟᱵᱚᱱ ᱥᱩᱨᱩᱜ ᱠᱟᱱᱟ᱾ ᱚᱱᱟ ᱠᱟᱨᱚᱱ ᱛᱮᱜᱮ ᱥᱟᱱᱛᱟᱲ ᱥᱚᱢᱟᱡᱽ ᱦᱤᱨᱤᱡ ᱯᱟᱹᱥᱤᱨᱚᱜ ᱠᱟᱱᱟ᱾ ᱛᱮᱦᱮᱧ ᱦᱮᱡ ᱛᱚᱨᱟ ᱠᱷᱚᱱ ᱜᱮᱞᱤᱧ ᱩᱭᱦᱟᱹᱨ ᱟᱠᱟᱫ ᱵᱚᱸᱜᱟ ᱵᱩᱨᱩ᱾ ᱢᱟᱹᱱᱢᱤ ᱠᱟᱱᱟ ᱵᱚᱱ, ᱟᱵᱚᱣᱟᱜ ᱵᱚᱸᱜᱟ ᱵᱩᱨᱩ ᱢᱮᱱᱟᱜᱼᱟ᱾ ᱯᱩᱨᱟᱹ ᱣᱟᱨᱞᱰ ᱨᱤᱱ ᱢᱟᱹᱱᱢᱤ, ᱵᱟᱹᱧ ᱢᱮᱱᱟ ᱤᱱᱰᱤᱭᱟ ᱥᱩᱢᱩᱝ ᱨᱤᱱ, ᱯᱩᱨᱟᱹ ᱣᱟᱨᱞᱰ ᱨᱤᱱ ᱢᱟᱹᱱᱢᱤ ᱡᱚᱱᱢᱚᱭᱮᱱᱟᱭ, ᱮᱱᱠᱷᱟᱱ ᱩᱱᱤᱭᱟᱜ ᱫᱚ ᱵᱚᱸᱜᱟ ᱵᱩᱨᱩ ᱢᱮᱱᱟᱜᱼᱟ᱾ ᱟᱞᱟᱜᱽ ᱟᱞᱟᱜᱽ ᱢᱟᱹᱱᱢᱤᱭᱟᱜ ᱟᱞᱟᱜᱽ ᱟᱞᱟᱜᱽ ᱵᱚᱸᱜᱟ ᱵᱩᱨᱩ ᱢᱮᱱᱟᱜᱼᱟ᱾ ᱟᱵᱚ ᱥᱟᱱᱛᱟᱲ ᱥᱚᱢᱟᱡᱽ ᱨᱮᱦᱚᱸ ᱵᱚᱸᱜᱟ ᱵᱩᱨᱩ ᱢᱮᱱᱟᱜᱼᱟ᱾ ᱟᱫᱚ ᱵᱚᱸᱜᱟ ᱵᱩᱨᱩ ᱫᱚ ᱟᱡ ᱛᱮᱫᱚ ᱚᱠᱚᱭ ᱦᱚᱸ ᱵᱟᱭ ᱪᱮᱫᱚᱜᱼᱟ, ᱚᱠᱚᱭ ᱦᱚᱸ ᱟᱡ ᱛᱮᱫᱚ ᱵᱟᱭ ᱪᱮᱫᱚᱜᱼᱟ, ᱩᱱᱤ ᱫᱚ ᱪᱮᱫ ᱦᱩᱭᱩᱜᱼᱟ᱾ ᱱᱩᱜᱼᱩ ᱱᱩᱠᱩ ᱜᱩᱨᱩ, ᱜᱟᱨᱡᱮᱱ ᱟᱨ ᱜᱟᱛᱮ ᱜᱮᱠᱚ ᱪᱮᱫᱮᱭᱟ᱾ ᱟᱨ ᱵᱟᱠᱷᱟᱱ ᱫᱚ ᱢᱟᱹᱱᱢᱤ ᱫᱚ ᱡᱟᱦᱟᱸ ᱞᱮᱠᱟ ᱵᱚᱱ ᱡᱟᱱᱟᱢᱚᱜᱼᱟ, ᱚᱱᱠᱟ ᱜᱮᱵᱚᱱ ᱜᱩᱡᱩᱜᱼᱟ᱾ ᱚᱠᱚᱭᱮ ᱪᱮᱫ ᱵᱚᱱᱟ? ᱱᱩᱠᱩ ᱜᱩᱨᱩ, ᱜᱟᱨᱡᱮᱱ ᱟᱨ ᱜᱟᱛᱮ ᱜᱮ᱾ ᱟᱨ ᱚᱱᱟ ᱠᱟᱨᱚᱱ ᱛᱮᱜᱮ ᱥᱚᱢᱟᱡᱽ ᱨᱮ ᱛᱚᱞ ᱠᱟᱛᱮ ᱵᱚᱱ ᱛᱟᱦᱮᱱᱟ, ᱥᱚᱢᱟᱡᱽ ᱨᱮ ᱥᱟᱢᱴᱟᱣ ᱠᱟᱛᱮ ᱵᱚᱱ ᱛᱟᱦᱮᱱᱟ, ᱚᱱᱟᱨᱮ ᱥᱚᱢᱟᱡᱽ ᱨᱮ ᱱᱟᱯᱟᱭ ᱵᱮᱵᱷᱟᱨ ᱵᱚᱱ ᱪᱮᱫᱚᱜᱼᱟ᱾ ᱡᱩᱫᱤ ᱟᱭᱳ ᱵᱟᱹᱲᱤᱡ ᱮ ᱞᱟᱹᱭ ᱟᱢᱟ, ᱵᱟᱹᱲᱤᱡ ᱥᱮᱫ ᱮᱢ ᱪᱟᱞᱟᱜᱼᱟ᱾ ᱠᱷᱟᱱ ᱵᱚᱸᱜᱟ ᱵᱩᱨᱩ ᱫᱚ ᱚᱠᱚᱭ ᱵᱷᱚᱨᱥᱟ? ᱥᱟᱱᱛᱟᱲ ᱥᱚᱢᱟᱡᱽ ᱨᱮ ᱡᱩᱫᱤ ᱵᱚᱱ ᱢᱮᱱᱟ, ᱵᱚᱸᱜᱟ ᱵᱩᱨᱩ ᱠᱩᱲᱤ ᱯᱟᱥᱴᱟ ᱪᱮ ᱠᱚᱲᱟ ᱯᱟᱥᱴᱟ ᱡᱟᱹᱥᱛᱤ ᱠᱟᱹᱢᱤ ᱦᱚᱨᱟ ᱢᱮᱱᱟᱜᱼᱟ? ᱢᱟᱥᱮ ᱛᱟᱵᱚᱱ ᱟᱭᱳ ᱠᱚᱴᱷᱮᱱᱤᱧ ᱱᱮᱦᱚᱨᱚᱜᱼᱟ, ᱛᱮᱦᱮᱧ ᱡᱮ ᱟᱵᱚ ᱵᱚᱸᱜᱟ ᱵᱩᱨᱩ ᱠᱷᱚᱱ ᱵᱚᱱ ᱟᱫᱚᱜ ᱠᱟᱱᱟ, ᱱᱚᱣᱟ ᱦᱚᱲ ᱠᱚ ᱜᱟᱞᱢᱟᱨᱟᱜ ᱠᱟᱱᱟ, ᱵᱟᱝᱟ ᱥᱟᱱᱛᱟᱲ ᱥᱚᱢᱟᱡᱽ ᱨᱮᱱ ᱦᱚᱲ ᱫᱚ ᱵᱚᱸᱜᱟ ᱵᱩᱨᱩ ᱠᱷᱚᱱ ᱠᱚ ᱟᱫᱚᱜ ᱠᱟᱱᱟ, ᱮᱴᱟᱜ ᱠᱚᱨᱮᱱ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ᱾ ᱱᱚᱣᱟ ᱫᱚ ᱟᱹᱰᱤ ᱦᱚᱲ ᱠᱚ ᱢᱮᱱᱮᱜᱼᱟ, ᱡᱮᱛᱮ ᱦᱚᱲ ᱠᱚ ᱢᱮᱱᱮᱜᱼᱟ᱾ ᱟᱫᱚᱧ ᱢᱮᱱᱟ, ᱵᱚᱸᱜᱟ ᱵᱩᱨᱩ ᱫᱚ ᱚᱠᱚᱭ ᱯᱟᱥᱴᱟ, ᱠᱩᱲᱤ ᱯᱟᱥᱴᱟ ᱪᱮ ᱠᱚᱲᱟ ᱯᱟᱥᱴᱟ? ᱚᱠᱚᱭ ᱴᱷᱮᱱ ᱵᱷᱟᱨ ᱫᱚ ᱢᱮᱱᱟᱜᱼᱟ? ᱵᱚᱸᱜᱟ ᱵᱩᱨᱩᱣᱟᱜ ᱵᱷᱟᱨ ᱫᱚ ᱚᱠᱚᱭ ᱴᱷᱮᱱ ᱢᱮᱱᱟᱜᱼᱟ? ᱡᱮᱛᱮ ᱟᱭᱳ ᱯᱟᱥᱴᱟ ᱜᱮ ᱢᱮᱱᱟᱜᱼᱟ᱾ ᱟᱭᱳ ᱡᱩᱫᱤ ᱵᱟᱭ ᱪᱟᱦᱟᱣᱟ, ᱮᱱᱠᱷᱟᱱ ᱡᱮᱛᱮ ᱵᱚᱸᱜᱟ ᱵᱩᱨᱩ ᱫᱟᱜ ᱨᱮᱠᱚ ᱵᱚᱦᱮᱞ ᱪᱟᱞᱟᱣ ᱮᱱᱟ᱾ ᱮᱱᱠᱷᱟᱱ ᱟᱵᱚ ᱟᱭᱳ, ᱢᱟᱱᱮ ᱛᱤᱨᱞᱟᱹ ᱯᱟᱥᱴᱟ ᱜᱮ ᱡᱮᱛᱮᱱᱟᱜ ᱞᱚᱲ᱾ ᱥᱚᱢᱟᱡᱽ ᱨᱮᱱᱟᱜ 95% ᱫᱚ ᱵᱟᱹᱧ ᱢᱮᱱᱟ, 99% ᱠᱟᱹᱢᱤ ᱦᱚᱨᱟ ᱟᱭᱳ ᱴᱷᱮᱱ ᱜᱮ᱾ ᱜᱤᱫᱽᱨᱟᱹ ᱵᱩᱞᱟᱹᱣ ᱟᱭᱳ ᱴᱷᱮᱱ ᱜᱮ, ᱜᱤᱫᱽᱨᱟᱹ ᱡᱚᱢ ᱧᱩ ᱟᱭᱳ ᱴᱷᱮᱱ ᱜᱮ, ᱜᱤᱫᱽᱨᱟᱹ ᱧᱮᱞᱛᱮ ᱟᱭᱳ ᱴᱷᱮᱱ ᱜᱮ, ᱚᱲᱟᱜ ᱫᱩᱣᱟᱹᱨ ᱥᱟᱢᱴᱟᱣ ᱟᱭᱳ ᱴᱷᱮᱱ ᱜᱮ, ᱥᱟᱱᱟᱢ ᱠᱟᱹᱢᱤ 99% ᱟᱭᱳ ᱴᱷᱮᱱ ᱜᱮ᱾ ᱵᱚᱸᱜᱟ ᱵᱩᱨᱩ ᱢᱟᱲᱟᱝ ᱨᱮᱫᱚ ᱥᱟᱯᱷᱟ ᱥᱩᱛᱟᱹᱨ ᱦᱩᱭᱩᱜᱼᱟ᱾ ᱠᱚᱲᱟ ᱫᱚ ᱛᱤᱥ ᱦᱚᱸ ᱵᱟᱠᱚ ᱥᱟᱯᱷᱟ ᱥᱩᱛᱟᱹᱨᱟ᱾ ᱟᱭᱳ ᱦᱚᱲ ᱜᱮᱵᱚᱱ ᱧᱮᱞ ᱠᱚᱣᱟ, ᱞᱩᱸᱰᱟᱹᱭᱮᱜᱼᱟᱭ, ᱨᱟᱪᱟᱭ ᱜᱩᱨᱤᱡᱮᱜᱼᱟ, ᱡᱮᱨᱮᱲᱮᱜᱼᱟᱭ, ᱯᱚᱛᱟᱣᱮᱜᱼᱟᱭ, ᱡᱷᱟᱲᱮᱜᱼᱟᱭ, ᱥᱟᱯᱷᱟᱭᱮᱜᱼᱟᱭ᱾ ᱵᱚᱸᱜᱟ ᱢᱮᱱᱟᱜᱼᱟ 10 ᱛᱟᱹᱨᱤᱠᱷ, ᱱᱩᱭ ᱫᱚ 5 ᱛᱟᱹᱨᱤᱠᱷ ᱠᱷᱚᱱ ᱜᱮ ᱪᱷᱩᱴᱟᱹᱣ ᱟᱠᱟᱱᱟ᱾ ᱟᱫᱚ ᱠᱟᱱᱟ᱾ ᱤᱧ ᱢᱮᱱᱟ ᱫᱩᱠ ᱨᱮᱱᱟᱜ ᱠᱟᱛᱷᱟ ᱠᱤ ᱡᱟᱦᱟᱸ ᱥᱚᱢᱟᱡᱽ ᱨᱮ 99% ᱛᱤᱨᱞᱟᱹ ᱠᱚᱣᱟᱜ ᱦᱟᱛ ᱢᱮᱱᱟᱜᱼᱟ ᱟᱨ ᱚᱱᱟ ᱥᱚᱢᱟᱡᱽ ᱨᱮᱱᱟᱜ ᱡᱩᱫᱤ ᱵᱚᱸᱜᱟ ᱵᱩᱨᱩ ᱟᱫᱚᱜᱼᱟ, ᱮᱱᱠᱷᱟᱱ ᱫᱚ ᱵᱚᱦᱮᱞᱚᱜᱼᱟ ᱵᱚᱱ, 100% ᱵᱚᱱ ᱪᱟᱵᱟᱜᱼᱟ᱾ ᱡᱟᱦᱟᱸ ᱥᱚᱢᱟᱡᱽ ᱜᱮ ᱵᱟᱧᱪᱟᱣ ᱟᱠᱟᱱᱟ, ᱛᱤᱨᱞᱟᱹ ᱠᱚᱠᱚ ᱵᱟᱧᱪᱟᱣ ᱟᱠᱟᱫᱼᱟ, ᱠᱚᱲᱟ ᱫᱚ ᱵᱟᱠᱚ ᱵᱟᱧᱪᱟᱣ ᱟᱠᱟᱫᱼᱟ᱾ ᱠᱩᱲᱤ ᱠᱚᱫᱚ ᱵᱚᱸᱜᱟ ᱯᱟᱥᱴᱟ ᱟᱨ ᱠᱚᱲᱟ ᱠᱚᱫᱚ ᱫᱷᱚᱨᱚᱢ ᱯᱟᱥᱴᱟ᱾ ᱫᱷᱚᱨᱚᱢ ᱫᱚ ᱠᱚᱨᱚᱢ ᱜᱮ ᱦᱩᱭᱩᱜ ᱠᱟᱱᱟ, ᱱᱩᱠᱩᱣᱟᱜ ᱫᱚ ᱠᱚᱨᱟᱢ ᱠᱟᱱᱟ᱾ ᱩᱱᱤ ᱡᱮᱛᱮᱱᱟᱜ ᱛᱮ ᱪᱮᱛᱟᱱ ᱠᱷᱚᱱ ᱞᱟᱛᱟᱨ, ᱢᱟᱱᱮ ᱫᱟᱭᱟ ᱠᱷᱚᱱ ᱵᱟᱭᱟ, ᱢᱟᱱᱮ ᱮᱸᱜᱟᱛ ᱡᱟᱦᱟᱸᱭ ᱢᱮᱱᱟ, ᱚᱱᱟ ᱡᱮᱛᱮ ᱟᱸᱡᱚᱢ ᱦᱩᱭᱩᱜᱼᱟ᱾ ᱟᱭᱳ ᱡᱟᱦᱟᱸᱭ ᱢᱮᱱᱟ, ᱛᱤᱨᱞᱟᱹ ᱡᱟᱦᱟᱸ ᱠᱚ ᱢᱮᱱᱟ, ᱚᱱᱟ ᱟᱸᱡᱚᱢ ᱦᱩᱭᱩᱜᱼᱟ᱾ ᱮᱱᱠᱷᱟᱱ ᱜᱮ ᱟᱢ ᱥᱚᱢᱟᱡᱽ ᱵᱟᱧᱪᱟᱜᱼᱟ, ᱵᱚᱸᱜᱟ ᱵᱩᱨᱩ ᱵᱟᱧᱪᱟᱜᱼᱟ᱾ ᱥᱚᱢᱟᱡᱽ ᱵᱚᱸᱜᱟ ᱵᱩᱨᱩ ᱵᱟᱧᱪᱟᱣ ᱮᱱᱟ, ᱮᱱᱠᱷᱟᱱ ᱫᱚ ᱫᱷᱚᱨᱚᱢ ᱵᱟᱧᱪᱟᱜᱼᱟ᱾ ᱟᱢ ᱡᱩᱫᱤ ᱟᱭᱳ ᱥᱮ ᱛᱤᱨᱞᱟᱹᱭ ᱥᱟᱦᱟᱭᱮᱱᱟ, ᱮᱱᱠᱷᱟᱱ ᱫᱚ 99% ᱥᱚᱢᱟᱡᱽ ᱰᱩᱵᱟᱹᱜᱼᱟ, 1% ᱛᱮᱫᱚ ᱚᱠᱚᱭ ᱦᱚᱸ ᱵᱟᱭ ᱵᱟᱧᱪᱟᱣ ᱫᱟᱲᱮᱭᱟᱜᱼᱟ᱾ ᱮᱱᱠᱷᱟᱱ ᱱᱤᱛᱚᱜᱟᱜ ᱡᱩᱜᱽ ᱫᱚ ᱟᱭᱳ ᱴᱷᱮᱱ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱛᱤᱨᱞᱟᱹ ᱠᱚᱯᱮ ᱦᱮᱡ ᱟᱠᱟᱱᱟ, ᱩᱭᱦᱟᱹᱨ ᱧᱚᱜ ᱯᱮ᱾ ᱪᱮᱫᱟᱜ ᱠᱤ ᱟᱯᱮ ᱫᱚ ᱥᱟᱦᱟᱨ ᱵᱟᱡᱟᱨ ᱨᱮ ᱢᱮᱱᱟᱜ ᱯᱮᱭᱟ ᱟᱨ ᱦᱤᱡᱩᱜ ᱠᱟᱱ ᱫᱤᱱ ᱵᱟᱠᱷᱟᱱ ᱠᱚ ᱱᱤᱥᱲᱟᱹᱣ ᱯᱮᱭᱟ᱾ ᱮᱱᱟ ᱩᱱᱤ ᱢᱟ ᱡᱮᱛᱮᱱᱟᱜ ᱛᱮ ᱩᱨᱩᱱ ᱯᱩᱨᱩᱱ ᱠᱟᱛᱮ ᱨᱮᱦᱚᱸ ᱵᱚᱸᱜᱟ ᱵᱩᱨᱩ ᱢᱟᱭ ᱦᱤᱲᱤᱧ ᱠᱮᱜᱼᱟ᱾ ᱡᱮᱛᱮᱱᱟᱜ ᱟᱡ ᱡᱟᱶᱟᱭ ᱥᱟᱹᱲᱤ ᱢᱮᱛᱟᱭ ᱠᱟᱱᱟᱭ, ᱥᱟᱹᱲᱤ ᱟᱹᱜᱩᱣᱟᱭ ᱠᱟᱱᱟᱭ, ᱡᱟᱦᱟᱸᱭ ᱢᱮᱛᱟᱭ ᱠᱟᱱᱟ ᱥᱚᱱᱟ ᱯᱟᱱᱟᱭ ᱟᱹᱜᱩᱣᱟᱫᱮ, ᱮᱱ ᱨᱮᱦᱚᱸ ᱩᱱᱤ ᱢᱟ ᱟᱹᱛᱩ ᱫᱤᱥᱚᱢ ᱡᱚᱠᱷᱚᱱᱮ ᱦᱤᱡᱩᱜ ᱠᱟᱱᱟ, ᱪᱮᱫ ᱦᱚᱸ ᱵᱟᱭ ᱵᱟᱲᱟᱭᱟ᱾ ᱮᱱᱠᱷᱟᱱ ᱚᱱᱟ ᱠᱷᱟᱹᱛᱤᱨ ᱛᱮ ᱟᱵᱚ ᱫᱚ ᱟᱹᱰᱤ ᱥᱚᱱᱛᱚᱨ ᱛᱮ ᱛᱟᱦᱮᱸ ᱦᱩᱭᱩᱜᱼᱟ᱾ ᱵᱟᱡᱟᱨ ᱨᱮᱱ ᱦᱚᱲ ᱛᱚ, ᱟᱞᱮ ᱦᱚᱸ ᱵᱟᱡᱟᱨ ᱨᱮᱞᱮ ᱛᱟᱦᱮᱱᱟ᱾ ᱵᱟᱡᱟᱨ ᱨᱮᱱ ᱦᱚᱲ ᱫᱚ ᱫᱚᱢᱮ ᱠᱚ ᱨᱚᱲᱟ᱾ ᱟᱹᱛᱩ ᱫᱤᱥᱚᱢ ᱨᱮ ᱡᱩᱫᱤ ᱵᱟᱢ ᱜᱟᱱ ᱟᱠᱟᱫ ᱡᱟᱦᱟᱱᱟᱜ ᱡᱤᱱᱤᱥ, ᱮᱱᱠᱷᱟᱱ ᱠᱚ ᱢᱮᱱᱟ, "ᱮᱭᱟ, ᱡᱮᱛᱮᱱᱟᱜ ᱢᱮᱱᱟᱜ ᱛᱩᱞᱩᱡ ᱟᱯᱮ ᱫᱚ ᱪᱮᱫᱟᱜ ᱵᱟᱯᱮ ᱜᱟᱱᱟ?" ᱚᱱᱟᱛᱤᱧ ᱢᱮᱱᱟ, ᱠᱚᱢ ᱠᱟᱹᱢᱤ ᱢᱮᱱᱟᱜᱼᱟ᱾ ᱜᱤᱫᱽᱨᱟᱹ ᱴᱷᱮᱱ ᱠᱷᱚᱱ, ᱢᱟᱱᱮ ᱡᱟᱱᱟᱢ ᱮᱱᱟ ᱠᱚ ᱜᱤᱫᱽᱨᱟᱹ, ᱚᱸᱰᱮ ᱠᱷᱚᱱ ᱵᱟᱯᱞᱟ ᱦᱟᱹᱵᱤᱡ, ᱡᱟᱵ ᱛᱟᱠ ᱮᱴᱟᱜᱤᱡ ᱛᱤᱨᱞᱟᱹ ᱩᱱᱤ ᱪᱮᱛᱟᱱ ᱨᱮ ᱵᱟᱭ ᱦᱟᱹᱵᱤᱜᱼᱟ, ᱛᱟᱵ ᱛᱟᱠ ᱵᱷᱳᱨ ᱟᱢᱤᱡ ᱠᱚᱱᱴᱨᱳᱞ ᱨᱮ ᱛᱟᱦᱮᱱᱟ᱾ ᱩᱱᱤᱭᱟᱜ ᱵᱚᱸᱜᱟ ᱵᱩᱨᱩ ᱥᱟᱱᱟᱢᱟᱜ᱾ ᱟᱫᱚ ᱵᱚᱸᱜᱟ ᱵᱩᱨᱩ ᱨᱮᱫᱚ ᱚᱱᱮ ᱚᱱᱠᱟᱧ ᱢᱮᱱ ᱠᱮᱜᱼᱟ, ᱡᱟᱦᱟᱱᱟᱜ ᱫᱚ ᱵᱟᱹᱱᱩᱜ ᱟᱹᱱᱤᱡ᱾ ᱟᱵᱚᱨᱮᱱ ᱫᱚ ᱡᱤᱣᱤᱫ ᱵᱚᱸᱜᱟ ᱠᱟᱱᱟ ᱠᱚ᱾ ᱚᱱᱟ ᱠᱷᱟᱹᱛᱤᱨ ᱛᱮ ᱟᱵᱚ ᱫᱚ ᱵᱟᱨ ᱡᱟᱭᱜᱟ ᱨᱮᱵᱚᱱ ᱵᱚᱸᱜᱟᱜᱼᱟ᱾ ᱢᱤᱫᱴᱤᱡ ᱫᱚ ᱡᱟᱦᱮᱨ ᱨᱮᱵᱚᱱ ᱵᱚᱸᱜᱟᱜᱼᱟ ᱟᱨ ᱢᱤᱫᱴᱤᱡ ᱫᱚ ᱵᱷᱤᱛᱟᱹᱨ ᱨᱮᱵᱚᱱ ᱵᱚᱸᱜᱟᱜᱼᱟ᱾ ᱟᱫᱚ ᱵᱷᱤᱛᱟᱹᱨ ᱵᱚᱸᱜᱟ ᱫᱚ ᱟᱯᱮ ᱯᱮ ᱥᱮᱵᱟ ᱠᱚᱣᱟ ᱟᱨ ᱡᱟᱦᱮᱨ ᱵᱚᱸᱜᱟ ᱦᱚᱸ ᱟᱯᱮ ᱜᱮᱯᱮ ᱥᱮᱵᱟ ᱠᱚᱣᱟ᱾ ᱦᱟᱺᱰᱤ ᱯᱮ ᱫᱚᱦᱚᱭᱟ, ᱡᱩᱫᱤ ᱱᱟᱭᱠᱮ ᱟᱭᱳ ᱠᱚ ᱡᱟᱦᱟᱸᱭ ᱢᱮᱱᱟᱜ ᱯᱮᱭᱟ, ᱵᱟᱰᱟᱭ ᱫᱟᱲᱮᱭᱟᱜᱼᱟ ᱯᱮ ᱠᱤ ᱩᱱᱤ ᱢᱤᱫ ᱫᱤᱱ ᱞᱟᱦᱟ ᱠᱷᱚᱱ ᱵᱟᱹᱨᱩᱱ ᱵᱮᱵᱷᱟᱨ ᱠᱟᱛᱮ ᱛᱟᱦᱮᱸ ᱦᱩᱭᱟ, ᱩᱯᱟᱹᱥ ᱠᱟᱛᱮ ᱮᱠᱫᱚᱢ ᱤᱱᱟᱹ ᱫᱤᱱ ᱜᱚᱴᱟ ᱫᱤᱱ ᱡᱟᱵ ᱛᱟᱠ ᱦᱚᱞᱚᱝ ᱴᱷᱮᱱ ᱠᱷᱚᱱ, ᱟᱫᱣᱟ ᱪᱟᱣᱞᱮ ᱴᱷᱮᱱ ᱠᱷᱚᱱ ᱵᱟᱭ ᱦᱩᱰᱩᱝ ᱯᱩᱨᱟᱹᱣᱟ, ᱛᱟᱵ ᱛᱟᱠ ᱩᱱᱤ ᱡᱚᱢ ᱫᱚ ᱵᱟᱝ, ᱦᱟᱸᱰᱮ ᱵᱚᱸᱜᱟ ᱟᱹᱣᱨᱤ ᱛᱚᱯᱟᱜᱚᱜ ᱵᱷᱳᱨ ᱱᱟᱭᱠᱮ ᱟᱭᱳ ᱫᱚ ᱨᱮᱸᱜᱮᱡ ᱛᱮᱜᱮ ᱛᱟᱦᱮᱸ ᱦᱩᱭ᱾ ᱮᱱᱠᱷᱟᱱ ᱵᱚᱸᱜᱟ ᱵᱩᱨᱩ ᱮᱴᱟᱜᱟᱜ ᱨᱮᱫᱚ ᱡᱮᱛᱮᱱᱟᱜ ᱫᱚ ᱳᱠᱮ ᱜᱮᱭᱟ ᱵᱚᱱ, ᱠᱩᱲᱤ ᱯᱟᱥᱴᱟ ᱨᱮ ᱮᱴᱟᱜᱟᱜ ᱨᱮ ᱚᱞᱚᱜ ᱨᱮ ᱯᱟᱲᱦᱟᱜ ᱨᱮ ᱚᱠᱚᱭ ᱦᱚᱸ ᱵᱟᱠᱚ ᱢᱮᱱᱟ, ᱞᱮᱠᱤᱱ ᱵᱚᱸᱜᱟ ᱵᱩᱨᱩ ᱡᱚᱠᱷᱚᱱ ᱜᱮ ᱨᱟᱠᱟᱵᱟ, ᱠᱩᱲᱤ ᱯᱟᱥᱴᱟ ᱜᱮᱠᱚ ᱠᱷᱮᱴᱞᱟᱣᱟ, ᱦᱮ ᱰᱩᱞᱤ ᱠᱩᱲᱤ ᱫᱩᱨᱜᱟᱹ ᱯᱩᱡᱟᱹᱭ ᱪᱟᱞᱟᱜ ᱠᱟᱱᱟ, ᱥᱚᱨᱚᱥᱚᱛᱤ ᱯᱩᱡᱟᱹᱭ ᱪᱟᱞᱟᱜ ᱠᱟᱱᱟ, ᱥᱟᱯᱲᱟᱣᱮ ᱠᱟᱱᱟ ᱵᱚᱱ, ᱥᱟᱡᱟᱣᱮ ᱠᱟᱱᱟ ᱵᱚᱱ, ᱚᱱᱛᱮ ᱫᱚᱠᱚ ᱢᱮᱱᱟ᱾ ᱛᱚ ᱚᱱᱟ ᱠᱷᱟᱹᱛᱤᱨ ᱜᱮ ᱟᱹᱞᱤᱧᱟᱜ ᱱᱮᱦᱚᱨ, ᱥᱟᱦᱟᱨ ᱵᱟᱡᱟᱨ ᱨᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱱᱚᱰᱮ ᱮᱠᱞᱟ ᱫᱚ ᱵᱟᱝ, ᱱᱚᱰᱮ ᱫᱚ ᱢᱤᱫᱴᱤᱡ, ᱟᱹᱞᱤᱧ ᱞᱤᱧ ᱢᱮᱱᱟ, ᱱᱚᱰᱮ ᱫᱚ ᱢᱤᱫᱴᱤᱡ ᱟᱭᱰᱮᱱᱴᱤᱴᱤ ᱵᱮᱱᱟᱜ ᱯᱮ, ᱟᱵᱚ ᱥᱟᱱᱛᱟᱲ ᱥᱚᱢᱟᱡᱽ ᱨᱮ ᱢᱤᱫᱴᱤᱡ ᱟᱭᱰᱮᱱᱴᱤᱴᱤ ᱵᱮᱱᱟᱜ ᱯᱮ ᱟᱨ ᱫᱮᱠᱷᱟᱣ ᱟᱠᱚ ᱯᱮ᱾ ᱥᱟᱦᱟᱨ ᱵᱟᱡᱟᱨ ᱨᱮ ᱛᱟᱦᱮᱸ ᱠᱟᱛᱮ ᱦᱚᱸ ᱵᱚᱸᱜᱟ ᱵᱩᱨᱩ ᱫᱚ ᱜᱟᱱᱚᱜ ᱜᱮᱭᱟ, ᱵᱚᱸᱜᱟ ᱵᱩᱨᱩ ᱫᱚ ᱜᱟᱱᱚᱜ ᱜᱮᱭᱟ ᱥᱟᱦᱟᱨ ᱵᱟᱡᱟᱨ ᱨᱮ ᱛᱟᱦᱮᱸ ᱠᱟᱛᱮ᱾ ᱱᱚᱣᱟ ᱯᱮ ᱫᱮᱠᱷᱟᱣ ᱟᱠᱚ ᱯᱮ᱾ ᱟᱨ ᱚᱲᱟᱜ ᱨᱮ ᱡᱟᱦᱟᱱᱟᱜ ᱜᱮ ᱵᱚᱸᱜᱟ ᱵᱩᱨᱩ ᱥᱟᱢᱟᱱ ᱞᱟᱹᱠᱛᱤᱜ ᱠᱟᱱᱟ, ᱤᱧ ᱫᱚ ᱵᱟᱹᱧ ᱢᱮᱱᱟ ᱴᱩᱠᱩᱡ ᱨᱮ, ᱢᱟᱨᱟᱝ ᱢᱟᱨᱟᱝ ᱴᱩᱠᱩᱡ ᱨᱮ ᱦᱟᱺᱰᱤ ᱫᱚᱦᱚᱭ ᱯᱮ, ᱪᱩᱠᱛᱤ, ᱪᱩᱠᱟᱹᱜ, ᱱᱤᱱᱟᱹᱜ ᱢᱟᱨᱟᱝ ᱪᱩᱠᱟᱹᱜ ᱨᱮ ᱪᱩᱯᱩᱫ ᱯᱮ᱾ ᱟᱭᱳ ᱠᱚᱫᱚ ᱠᱚ ᱪᱩᱯᱩᱫᱟ, ᱱᱤᱛᱚᱜ ᱜᱮᱥᱮ ᱯᱟᱹᱭᱞᱟᱹ ᱦᱮᱡ ᱟᱠᱟᱱᱟ᱾ ᱪᱩᱯᱩᱫ ᱯᱮ, ᱟᱨ ᱪᱩᱯᱩᱫ ᱠᱟᱛᱮ ᱯᱮ ᱪᱩᱯᱩᱫ ᱟᱯᱮ ᱫᱚᱦᱚᱭ ᱯᱮ᱾ ᱥᱟᱦᱟᱱ ᱟᱹᱰᱤ ᱰᱷᱮᱨ ᱢᱮᱱᱟᱜᱼᱟ, ᱥᱟᱦᱟᱱ ᱠᱚ ᱧᱟᱢ ᱵᱟᱲᱟ ᱠᱟᱛᱮ ᱚᱲᱟᱜ ᱨᱮᱜᱮ ᱵᱮᱵᱷᱟᱨ ᱯᱮ᱾ ᱢᱤᱫ ᱠᱷᱚᱱ ᱵᱟᱡᱟᱨ ᱵᱷᱤᱛᱤᱨ ᱨᱮ ᱠᱣᱟᱴᱟᱨ ᱢᱮᱱᱟᱜᱼᱟ, ᱢᱤᱫ ᱠᱷᱚᱸᱰ ᱟᱯᱮ ᱟᱲᱟᱜᱟᱜ ᱯᱮ᱾ ᱯᱩᱨᱟᱹ ᱠᱣᱟᱴᱟᱨ ᱵᱷᱤᱛᱤᱨ ᱨᱮ ᱢᱤᱫ ᱠᱷᱚᱸᱰ ᱵᱷᱤᱛᱟᱹᱨ ᱞᱟᱹᱜᱤᱫ ᱫᱚᱦᱚ ᱠᱟᱜ ᱯᱮ, ᱡᱟᱦᱟᱸ ᱨᱮᱫᱚ ᱟᱞᱚᱯᱮ ᱞᱮᱵᱮᱫ ᱥᱮᱴᱮᱨᱟ, ᱡᱟᱦᱟᱸ ᱨᱮᱫᱚ ᱟᱞᱚᱯᱮ, ᱢᱟᱱᱮ ᱡᱟᱦᱟᱱᱟᱜ ᱱᱚᱝᱠᱟᱱᱟᱜ ᱟᱞᱚᱯᱮ ᱵᱮᱵᱷᱟᱨᱟ ᱡᱟᱦᱟᱸ ᱫᱚ ᱚᱸᱰᱮ ᱵᱟᱹᱲᱤᱡᱚᱜ᱾ ᱢᱤᱫ ᱠᱷᱚᱸᱰ ᱫᱚᱦᱚᱭ ᱯᱮ ᱟᱨ ᱚᱸᱰᱮ ᱜᱮ ᱟᱵᱚᱨᱮᱱ ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱠᱚᱣᱟ, ᱟᱯᱮ ᱛᱷᱟᱯᱚᱱ ᱠᱚᱯᱮ᱾ ᱟᱨ ᱚᱱᱟ ᱥᱟᱶᱛᱮ ᱟᱵᱚᱨᱮᱱ ᱜᱤᱫᱽᱨᱟᱹ ᱠᱚ ᱟᱜᱟᱢ ᱰᱟᱦᱟᱨ ᱢᱟᱨᱥᱟᱞᱚᱜ ᱢᱟ, ᱱᱟᱯᱟᱭᱚᱜ ᱢᱟ, ᱥᱚᱢᱟᱡᱽ ᱥᱟᱶᱛᱟ ᱟᱞᱚ ᱠᱚ ᱦᱤᱲᱤᱧ ᱢᱟ᱾ ᱵᱤᱨ ᱵᱟᱱᱴᱟ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱱᱩᱠᱩ ᱠᱚᱣᱟᱜ ᱪᱤᱛᱟᱹᱨ ᱯᱚᱛᱚᱵ ᱫᱚᱦᱚᱭ ᱯᱮ᱾ ᱱᱩᱠᱩ ᱠᱚᱣᱟᱜ ᱥᱮᱫᱟᱭ ᱢᱟ ᱪᱤᱛᱟᱹᱨ ᱯᱚᱛᱚᱵ ᱵᱟᱝ ᱛᱟᱦᱮᱸ, ᱞᱮᱠᱤᱱ ᱱᱤᱛᱚᱜ ᱢᱟ ᱢᱮᱱᱟᱜᱼᱟ᱾ ᱡᱩᱫᱤ ᱡᱟᱦᱟᱸᱭ ᱠᱚ ᱚᱲᱟᱜ ᱨᱮᱠᱚ ᱜᱩᱨ ᱪᱟᱞᱟᱣ ᱟᱠᱟᱱᱟ, ᱠᱟᱛᱷᱟ ᱠᱟᱱᱟ, ᱫᱤᱱᱟᱹᱢ ᱵᱚᱸᱜᱟ ᱥᱟᱱᱟᱭᱮᱫ ᱠᱚᱣᱟ, ᱟᱜᱟᱨᱵᱟᱹᱛᱤ, ᱩᱢ ᱥᱟᱯᱷᱟ, ᱱᱚᱣᱟ ᱜᱮᱛᱚ ᱠᱚ ᱧᱟᱢ ᱠᱟᱱᱟ ᱠᱩᱲᱤ ᱜᱤᱫᱽᱨᱟᱹ ᱠᱚ ᱪᱮ ᱵᱟᱝᱠᱷᱟᱱ ᱠᱚᱲᱟ ᱜᱤᱫᱽᱨᱟᱹ ᱠᱚ᱾ ᱚᱲᱟᱜ ᱨᱮ ᱢᱤᱫ ᱠᱷᱚᱱ ᱨᱮ ᱫᱚᱦᱚ ᱠᱟᱛᱮ ᱱᱤᱦᱟᱹᱛ ᱜᱮ ᱟᱵᱚ ᱫᱷᱩᱯ ᱫᱷᱩᱲᱟᱹ ᱟᱢᱟ, ᱟᱜᱟᱨᱵᱟᱹᱛᱤ ᱟᱢᱟ, ᱟᱨ ᱜᱤᱫᱽᱨᱟᱹ ᱠᱚ ᱞᱟᱹᱭ ᱟᱠᱚ ᱯᱮ, ᱱᱩᱭ ᱫᱚ ᱥᱤᱫᱩ ᱠᱟᱹᱱᱦᱩ ᱠᱟᱱᱟ, ᱥᱤᱫᱩ ᱠᱟᱹᱱᱦᱩ ᱫᱚ ᱱᱚᱣᱟᱭ ᱠᱟᱹᱢᱤ ᱞᱮᱫᱟ, ᱱᱩᱭ ᱫᱚ ᱛᱤᱞᱠᱟᱹ ᱢᱟᱹᱡᱷᱤ ᱠᱟᱱᱟ, ᱛᱤᱞᱠᱟᱹ ᱢᱟᱹᱡᱷᱤ ᱫᱚ ᱱᱚᱣᱟᱭ ᱠᱟᱹᱢᱤ ᱞᱮᱫᱟ᱾ ᱚᱱᱟ ᱯᱷᱳᱴᱳ ᱜᱮ ᱯᱩᱨᱟᱹ ᱮᱰᱩᱠᱮᱥᱚᱱ ᱮ ᱞᱟᱹᱭᱟ᱾ ᱡᱟᱦᱟᱸ ᱛᱤᱱᱟᱹᱜ ᱯᱷᱳᱴᱳ ᱯᱮ ᱫᱚᱦᱚᱭᱟ, ᱩᱱᱟᱹᱜ ᱱᱚᱞᱮᱡᱽ ᱟᱯᱮ ᱨᱮᱱ ᱜᱤᱫᱽᱨᱟᱹ ᱠᱚ ᱧᱟᱢᱟ᱾ ᱛᱮᱦᱮᱧ ᱩᱱᱠᱩ ᱜᱤᱫᱽᱨᱟᱹ ᱱᱚᱞᱮᱡᱽ ᱚᱵᱷᱟᱵᱽ, ᱱᱚᱞᱮᱡᱽ ᱚᱵᱷᱟᱵᱽ ᱠᱟᱨᱚᱱ ᱛᱮᱜᱮ ᱛᱮᱦᱮᱧ ᱟᱵᱚ ᱵᱚᱱ ᱦᱟᱱᱛᱮ ᱱᱟᱛᱮᱜ ᱠᱟᱱᱟ᱾ ᱟᱵᱚᱨᱮᱱ ᱟᱭᱳ ᱵᱟᱵᱟ ᱠᱚ ᱞᱟᱹᱭ ᱟᱵᱚᱱ ᱠᱟᱱᱟ, ᱟᱵᱚᱨᱮᱱ ᱜᱚᱲᱚᱢ ᱦᱟᱲᱟᱢ ᱠᱚ, ᱪᱮᱫᱟᱜ ᱠᱤ ᱵᱟᱵᱚᱱ ᱛᱟᱦᱮᱸ ᱫᱟᱲᱮᱭᱟᱜ ᱠᱟᱱᱟ? ᱠᱟᱨᱚᱱ ᱢᱮᱱᱟᱜᱼᱟ, ᱞᱟᱡ ᱡᱟᱞᱟ᱾ ᱛᱮᱦᱮᱧ ᱡᱟᱦᱟᱸ ᱛᱮᱜᱮ ᱦᱚᱲ ᱠᱚ ᱪᱟᱞᱟᱜ ᱠᱟᱱᱟ, ᱪᱮᱫ ᱞᱟᱹᱜᱤᱫ? ᱞᱟᱡ ᱡᱟᱞᱟ᱾ ᱡᱩᱫᱤ ᱞᱟᱡ ᱵᱷᱟᱛᱟᱣ ᱠᱚᱣᱟ, ᱥᱮᱫᱟᱭ ᱦᱚᱲ ᱵᱟᱝᱠᱚ ᱚᱰᱚᱠ ᱞᱮᱱᱟ, ᱟᱵᱚ ᱵᱟᱵᱚᱱ ᱚᱰᱚᱠ ᱠᱚᱣᱟ᱾ ᱮᱱᱠᱷᱟᱱ ᱚᱱᱟ ᱠᱷᱟᱹᱛᱤᱨ ᱜᱮ ᱡᱮᱛᱮ ᱦᱚᱲ ᱚᱲᱟᱜ ᱨᱮ ᱡᱟᱦᱟᱸ ᱛᱤᱱᱟᱹᱜ ᱜᱮ ᱱᱚᱰᱮ ᱯᱮ ᱦᱮᱡ ᱥᱮᱴᱮᱨ ᱟᱠᱟᱱᱟ, ᱟᱭᱳ ᱠᱚᱴᱷᱮᱱ ᱜᱤᱧ ᱱᱮᱦᱚᱨᱚᱜᱼᱟ, ᱤᱱᱴᱟᱨᱱᱮᱴ ᱠᱚᱨᱮ ᱯᱷᱳᱴᱳ ᱢᱮᱱᱟᱜᱼᱟ, ᱤᱱᱴᱟᱨᱱᱮᱴ ᱠᱷᱚᱱ ᱚᱰᱚᱠ ᱠᱟᱛᱮ ᱯᱨᱤᱱᱴᱤᱝ ᱯᱮ, ᱟᱨ ᱯᱨᱤᱱᱴᱤᱝ ᱠᱟᱛᱮ ᱟᱯᱮ ᱚᱲᱟᱜ ᱨᱮ ᱜᱩᱨᱩ ᱜᱚᱢᱠᱮᱭᱟᱜ ᱦᱩᱭᱩᱜ, ᱥᱟᱹᱫᱷᱩ ᱨᱟᱢᱪᱟᱸᱫᱽ ᱦᱩᱭᱩᱜ, ᱪᱮ ᱟᱨᱚ ᱡᱟᱦᱟᱸ ᱛᱤᱱᱟᱹᱜ ᱜᱮ ᱵᱤᱨ ᱵᱟᱱᱴᱟ ᱠᱚ ᱢᱮᱱᱟᱜ ᱠᱚ, ᱚᱲᱟᱜ ᱨᱮ ᱢᱤᱫ ᱯᱟᱥᱴᱟ ᱥᱳᱠᱮᱥ ᱞᱮᱠᱟ ᱵᱮᱱᱟᱣ ᱯᱮ ᱟᱨ ᱫᱚᱦᱚ ᱠᱟᱠᱚ ᱯᱮ᱾ ᱟᱨ ᱜᱤᱫᱽᱨᱟᱹ ᱠᱚ ᱞᱟᱹᱭ ᱟᱠᱚ ᱯᱮ, ᱤᱧ ᱞᱟᱹᱭ ᱯᱮ, ᱛᱤᱥ ᱨᱮᱦᱚᱸ ᱟᱯᱮ ᱨᱮᱱ ᱜᱤᱫᱽᱨᱟᱹ ᱥᱚᱢᱟᱡᱽ ᱥᱟᱶᱛᱟ ᱵᱟᱹᱜᱤ ᱠᱟᱛᱮ ᱵᱟᱦᱨᱮ ᱵᱟᱠᱚ ᱪᱟᱞᱟᱜᱼᱟ᱾ ᱮᱴᱟᱜ ᱦᱚᱲᱟᱜ ᱥᱚᱢᱟᱡᱽ ᱥᱟᱶᱛᱟ ᱛᱤᱥ ᱦᱚᱸ ᱵᱟᱭ ᱯᱟᱨᱵᱷᱟᱣᱟ ᱩᱱᱠᱩ ᱴᱷᱮᱱ᱾ ᱱᱚᱣᱟ ᱛᱟᱵᱚᱱ ᱠᱟᱹᱢᱤ ᱯᱮ, ᱱᱤᱥᱪᱤᱛ ᱜᱮ ᱠᱟᱱᱟ᱾ ᱱᱤᱛᱚᱜ ᱵᱚᱱ ᱜᱟᱞᱢᱟᱨᱟᱜᱼᱟ ᱥᱚᱢᱟᱡᱽ᱾ ᱟᱵᱚ ᱫᱚ ᱥᱟᱱᱛᱟᱲ ᱦᱚᱲ ᱠᱟᱱᱟ ᱵᱚᱱ, ᱠᱷᱮᱨᱣᱟᱲ ᱦᱚᱲ ᱠᱟᱱᱟ ᱵᱚᱱ᱾ ᱠᱷᱮᱨᱣᱟᱲ ᱦᱚᱲ ᱨᱮ ᱟᱵᱚ ᱫᱚ ᱥᱟᱱᱛᱟᱲ ᱵᱤᱨᱫᱟᱹ ᱨᱤᱱ, ᱥᱟᱱᱛᱟᱲ ᱥᱚᱢᱟᱡᱽ ᱨᱤᱱ ᱦᱚᱲ ᱠᱟᱱᱟ ᱵᱚᱱ᱾ ᱟᱨ ᱥᱟᱱᱛᱟᱲ ᱥᱚᱢᱟᱡᱽ ᱨᱮ ᱢᱤᱫᱴᱤᱡ ᱵᱮᱵᱚᱥᱛᱷᱟ ᱢᱮᱱᱟᱜᱼᱟ, ᱡᱟᱦᱟᱸ ᱵᱮᱵᱚᱥᱛᱷᱟ ᱛᱮ ᱟᱵᱚ ᱡᱟᱱᱟᱢ ᱠᱷᱚᱱ ᱜᱩᱨ ᱦᱟᱹᱵᱤᱡ, ᱢᱟᱱᱮ ᱵᱚᱸᱜᱟ ᱛᱟᱞᱟ ᱦᱟᱹᱵᱤᱡ ᱟᱵᱚᱣᱟᱜ ᱠᱟᱹᱢᱤ ᱠᱚᱨᱚᱱ ᱦᱩᱭᱩᱜ, ᱡᱟᱦᱟᱸ ᱫᱚ ᱢᱟᱹᱡᱷᱤ ᱯᱟᱨᱜᱟᱱᱟ ᱵᱮᱵᱚᱥᱛᱷᱟ ᱵᱚᱱ ᱢᱮᱛᱟᱜ ᱠᱟᱱᱟ, ᱡᱟᱦᱟᱸ ᱫᱚ ᱜᱩᱨᱩ ᱜᱚᱢᱠᱮ ᱵᱟᱹᱜᱤ ᱦᱚᱴᱚᱣᱟᱜ ᱚᱞ ᱪᱤᱠᱤ ᱯᱟᱥᱱᱟᱣ ᱞᱟᱹᱜᱤᱫ ᱡᱤᱢᱮᱫᱟᱨᱤ ᱟᱡ ᱮ ᱵᱟᱹᱜᱤ ᱦᱚᱴᱚᱣᱟᱫ ᱠᱚ ᱛᱟᱦᱮᱸᱫ ᱢᱟᱹᱡᱷᱤ ᱠᱚ ᱯᱟᱨᱜᱟᱱᱟ ᱠᱚ ᱴᱷᱮᱱ᱾ ᱪᱮᱫ ᱞᱟᱹᱜᱤᱫ ᱮ ᱵᱟᱹᱜᱤᱭᱟᱫ ᱠᱚᱣᱟ, ᱚᱱᱟ ᱦᱚᱸᱧ ᱞᱟᱹᱭ ᱛᱟᱨᱟ ᱟᱯᱮ᱾ ᱪᱮᱫᱟᱜ ᱠᱤ ᱥᱟᱢᱟᱡᱤᱠ ᱵᱮᱵᱚᱥᱛᱷᱟ ᱵᱷᱤᱛᱤᱨ ᱨᱮᱜᱮ ᱱᱚᱣᱟ ᱫᱚ ᱦᱩᱭᱩᱜ ᱠᱟᱱᱟ᱾ ᱠᱟᱹᱢᱤ ᱞᱟᱜᱟᱜᱼᱟ, ᱩᱱᱤ ᱪᱮᱫᱟᱜ ᱢᱟᱹᱡᱷᱤ ᱯᱟᱨᱜᱟᱱᱟ ᱠᱚ ᱴᱷᱮᱱ ᱵᱟᱹᱜᱤ ᱠᱮᱫ? ᱢᱟᱹᱡᱷᱤ ᱯᱟᱨᱜᱟᱱᱟ ᱫᱚ ᱢᱤᱫᱴᱤᱡ ᱟᱹᱛᱩ ᱨᱮᱠᱚ ᱛᱟᱦᱮᱱᱟ᱾ ᱟᱹᱰᱤ ᱦᱚᱲ ᱱᱚᱰᱮ ᱢᱟᱹᱡᱷᱤ ᱢᱮᱱᱟᱜ ᱵᱚᱱᱟ, ᱢᱟᱹᱡᱷᱤ ᱚᱲᱟᱜ ᱨᱮᱱ ᱦᱚᱲ ᱢᱮᱱᱟᱜ ᱵᱚᱱᱟ᱾ ᱢᱤᱫᱴᱤᱡ ᱵᱚᱱ ᱢᱮᱱᱟ ᱥᱟᱱᱛᱟᱲ ᱥᱚᱢᱟᱡᱽ ᱨᱤᱱᱤᱡ ᱮᱰᱢᱤᱱᱤᱥᱴᱨᱮᱥᱚᱱ ᱵᱚᱰᱤ ᱠᱟᱱᱟ, ᱟᱹᱛᱩ ᱪᱟᱪᱞᱟᱣ ᱨᱮᱱᱟᱜ ᱵᱚᱰᱤ, ᱡᱟᱦᱟᱸ ᱫᱚ ᱢᱟᱹᱡᱷᱤ ᱯᱟᱨᱜᱟᱱᱟ ᱵᱚᱱ ᱢᱮᱛᱟᱜ ᱠᱚᱣᱟ᱾ ᱢᱟᱹᱡᱷᱤ ᱯᱟᱨᱜᱟᱱᱟ ᱨᱮ ᱢᱩᱬᱩᱫ ᱦᱚᱲ ᱞᱮᱠᱟ ᱛᱮᱫᱚᱭ ᱛᱟᱦᱮᱱᱟ ᱢᱟᱹᱡᱷᱤ ᱵᱟᱵᱟ, ᱩᱱᱤ ᱥᱟᱶᱛᱮ ᱛᱟᱦᱮᱱᱟᱭ ᱯᱟᱨᱟᱱᱤᱠ ᱵᱟᱵᱟ, ᱩᱱᱤ ᱥᱟᱶᱛᱮ ᱛᱟᱦᱮᱱᱟᱭ ᱜᱚᱰᱮᱛ ᱵᱟᱵᱟ, ᱩᱱᱤ ᱥᱟᱶᱛᱮ ᱠᱚ ᱛᱟᱦᱮᱱᱟ ᱡᱚᱜᱽ ᱢᱟᱹᱡᱷᱤ ᱠᱚ, ᱟᱨ ᱵᱚᱸᱜᱟ ᱯᱟᱥᱴᱟ ᱫᱚ ᱱᱟᱭᱠᱮ ᱵᱟᱵᱟᱭ ᱛᱟᱦᱮᱱᱟ, ᱟᱨ ᱥᱟᱶᱛᱮ ᱠᱩᱰᱟᱹᱢ ᱱᱟᱭᱠᱮ ᱛᱟᱦᱮᱱᱟ᱾ ᱢᱟᱹᱡᱷᱤ ᱵᱟᱵᱟ ᱫᱚ ᱯᱩᱨᱟᱹ ᱟᱹᱛᱩ ᱵᱷᱤᱛᱤᱨ ᱨᱮ ᱡᱟᱱᱟᱢ ᱠᱷᱚᱱ ᱜᱩᱨ ᱦᱟᱹᱵᱤᱡ ᱡᱟᱦᱟᱸᱭ ᱦᱚᱲᱟᱜ ᱜᱮ ᱡᱟᱦᱟᱸ ᱜᱮ ᱠᱟᱹᱢᱤ ᱯᱟᱲᱟᱜᱼᱟ, ᱧᱤᱫᱟᱹ ᱠᱷᱟᱱ ᱧᱤᱫᱟᱹ, ᱥᱤᱧ ᱠᱷᱟᱱ ᱥᱤᱧ, ᱩᱱᱤ ᱴᱷᱮᱱ ᱠᱚ ᱥᱮᱴᱮᱨᱚᱜᱼᱟ ᱟᱨ ᱩᱱᱤ ᱚᱱᱟᱭ ᱠᱟᱹᱢᱤ ᱛᱚᱨᱟᱣᱟ᱾ ᱚᱱᱟ ᱥᱚᱦᱮᱫ ᱨᱮ ᱯᱟᱨᱟᱱᱤᱠ ᱵᱟᱵᱟᱭ ᱛᱟᱦᱮᱱᱟ᱾ ᱡᱩᱫᱤ ᱟᱹᱛᱩ ᱨᱮᱱᱟᱜ ᱡᱟᱦᱟᱱᱟᱜ ᱠᱷᱚᱵᱚᱨ ᱵᱟᱦᱨᱮ ᱵᱷᱮᱡᱟ ᱦᱩᱭᱩᱜᱼᱟ, ᱮᱱᱠᱷᱟᱱ ᱚᱱᱟ ᱥᱚᱢᱚᱭ ᱨᱮᱫᱚ ᱜᱚᱰᱮᱛ ᱮ ᱛᱟᱦᱮᱱᱟ᱾ ᱟᱨ ᱡᱩᱫᱤ ᱚᱱᱟ ᱠᱟᱛᱷᱟ ᱜᱚᱰᱮᱛ ᱢᱟᱫᱷᱭᱚᱢ ᱛᱮ ᱡᱚᱜᱽ ᱢᱟᱹᱡᱷᱤ ᱴᱷᱮᱱ ᱥᱚᱢᱟᱫᱷᱟᱱᱟ᱾ ᱥᱮᱫᱟᱭᱟᱜ ᱠᱤᱪᱷᱩ ᱜᱟᱱ ᱠᱟᱹᱢᱤᱧ ᱞᱟᱹᱭᱟ᱾ ᱡᱟᱦᱟᱸ ᱜᱮ ᱟᱹᱛᱩ ᱛᱷᱟᱯᱚᱱᱚᱜᱼᱟ, ᱠᱤᱪᱷᱩ ᱜᱟᱱ ᱡᱤᱱᱤᱥ ᱛᱟᱦᱮᱱᱟ᱾ ᱡᱟᱦᱮᱨ ᱠᱚ ᱵᱮᱨᱮᱫᱟ, ᱢᱟᱲᱜᱷᱟᱹᱴᱤ ᱠᱚ ᱵᱮᱨᱮᱫᱟ, ᱢᱤᱫᱴᱤᱡ ᱟᱦᱟᱨ ᱠᱚ ᱛᱟᱞᱟᱠ ᱛᱮᱸᱜᱮᱱᱟ, ᱟᱠᱷᱲᱟ ᱠᱚ ᱛᱟᱦᱮᱱᱟ᱾ ᱮᱱᱠᱷᱟᱱ ᱱᱚᱣᱟ ᱠᱚᱫᱚ ᱢᱟᱹᱱᱢᱤ ᱡᱤᱵᱚᱱ ᱨᱮ ᱡᱮᱛᱮ ᱠᱷᱚᱱ ᱞᱟᱹᱠᱛᱤᱭᱟᱱᱟᱜ ᱠᱟᱹᱢᱤ᱾ ᱱᱚᱣᱟ ᱠᱚ ᱵᱟᱠᱷᱟᱱ ᱫᱚ ᱪᱮᱫ ᱦᱚᱸ ᱵᱟᱝ᱾ ᱪᱮᱫᱟᱜ ᱠᱤ ᱵᱚᱸᱜᱟ ᱵᱩᱨᱩᱜᱼᱟᱭ ᱚᱠᱟᱨᱮ? ᱡᱟᱦᱮᱨ ᱜᱟᱲ ᱨᱮ, ᱜᱚᱥᱟᱬᱮ ᱨᱮ, ᱱᱚᱰᱮ ᱵᱚᱸᱜᱟ ᱵᱩᱨᱩᱜᱼᱟ᱾ ᱡᱩᱫᱤ ᱦᱚᱲᱮ ᱵᱚᱸᱜᱟ ᱛᱟᱞᱟᱭᱮᱱᱟ, ᱮᱱᱠᱷᱟᱱ ᱚᱠᱟᱨᱮᱢ ᱤᱫᱤᱭᱮᱭᱟ? ᱛᱚ ᱚᱱᱟ ᱠᱷᱟᱹᱛᱤᱨ ᱢᱟᱲᱜᱷᱟᱹᱴᱤ ᱠᱚ ᱫᱚᱦᱚᱭᱟ᱾ ᱟᱨ ᱚᱱᱟ ᱢᱟ ᱵᱚᱸᱜᱟ ᱛᱟᱞᱟᱭᱮᱱᱟ, ᱩᱱᱤ ᱦᱚᱲ ᱢᱟ ᱵᱤᱫᱟᱹᱭ ᱠᱟᱫᱮ᱾ ᱛᱚ ᱟᱢ ᱪᱮᱠᱟᱢ ᱥᱟᱯᱷᱟᱜᱼᱟ? ᱟᱢ ᱪᱮᱠᱟᱢ ᱯᱷᱩᱨᱪᱟᱹᱜᱼᱟ? ᱟᱫᱚ ᱚᱱᱟ ᱯᱷᱩᱨᱪᱟᱹ ᱯᱷᱩᱨᱪᱤ ᱞᱟᱹᱜᱤᱫ ᱛᱮ ᱡᱟᱦᱟᱸ ᱯᱩᱠᱷᱨᱤ ᱠᱚ ᱛᱟᱞᱟᱠ ᱛᱮᱸᱜᱮᱱ ᱠᱟᱜᱼᱟ, ᱟᱹᱛᱷᱟᱹᱲᱤ ᱡᱟᱭᱜᱟ ᱨᱮ ᱵᱷᱟᱸᱰᱟᱱ ᱵᱟᱠᱚ ᱩᱢᱩᱜᱼᱟ, ᱟᱹᱛᱷᱟᱹᱲᱤ ᱡᱟᱭᱜᱟ ᱨᱮ ᱵᱟᱠᱚ ᱛᱩᱯᱩᱱᱟ᱾ ᱚᱱᱟ ᱡᱟᱦᱟᱸ ᱨᱮᱠᱚ ᱛᱟᱞᱟᱠ ᱛᱮᱸᱜᱮᱱ ᱠᱟᱜᱼᱟ, ᱚᱸᱰᱮ ᱜᱮᱠᱚ ᱛᱩᱯᱩᱱᱟ᱾ ᱢᱮᱱᱟᱜ ᱠᱚᱣᱟ ᱠᱤ ᱚᱞ ᱪᱤᱠᱤ ᱡᱩᱫᱤ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱛᱮ ᱞᱟᱦᱟᱜᱼᱟ, ᱮᱱᱠᱷᱟᱱ ᱟᱹᱰᱤ ᱠᱚᱢ ᱥᱚᱢᱚᱭ ᱨᱮ ᱟᱹᱰᱤ ᱥᱯᱤᱰ ᱞᱟᱦᱟᱜᱼᱟ᱾ ᱪᱮᱫᱟᱜ ᱠᱤ ᱢᱤᱫᱴᱤᱡ ᱟᱹᱛᱩ ᱡᱩᱫᱤᱢ ᱮᱰᱢᱤᱱᱤᱥᱴᱨᱮᱥᱚᱱ ᱮᱭᱟ, ᱡᱩᱫᱤ ᱟᱠᱷᱲᱟ ᱨᱮ ᱢᱤᱫ ᱵᱮᱲᱟ ᱦᱚᱸ ᱡᱩᱫᱤ ᱚᱞ ᱪᱤᱠᱤ ᱫᱩᱲᱩᱵ ᱟᱥᱲᱟ ᱠᱚ ᱵᱮᱱᱟᱣᱟ, ᱢᱤᱫ ᱵᱮᱲᱟ ᱦᱚᱸ ᱡᱩᱫᱤ ᱚᱞ ᱪᱤᱠᱤ ᱟᱥᱲᱟ ᱵᱮᱱᱟᱜᱼᱟ, ᱮᱱᱠᱷᱟᱱ ᱱᱤᱥᱪᱤᱛ ᱜᱮ ᱠᱟᱱᱟ ᱚᱱᱟ ᱟᱹᱛᱩ ᱨᱮᱱ ᱵᱩᱰᱷᱤ ᱦᱩᱭᱩᱜ, ᱦᱟᱲᱟᱢ ᱦᱩᱭᱩᱜ, ᱠᱚᱲᱟ ᱦᱩᱭᱩᱜ, ᱜᱤᱫᱽᱨᱟᱹ ᱦᱩᱭᱩᱜ, ᱡᱮᱛᱮ ᱦᱚᱲ ᱚᱞ ᱪᱤᱠᱤ ᱠᱚ ᱪᱮᱫᱚᱜ, ᱡᱮᱛᱮ ᱦᱚᱲ ᱚᱞ ᱪᱤᱠᱤ ᱠᱚ ᱪᱮᱫᱚᱜ᱾ ᱚᱱᱟ ᱠᱷᱟᱹᱛᱤᱨ ᱜᱮ ᱢᱟᱹᱡᱷᱤ ᱯᱟᱨᱜᱟᱱᱟ ᱵᱮᱵᱚᱥᱛᱷᱟ ᱨᱮᱫᱚ ᱟᱡ ᱮ ᱮᱢᱟᱫ ᱠᱚ ᱛᱟᱦᱮᱸᱫ ᱠᱤ ᱟᱯᱮ ᱱᱚᱣᱟ ᱞᱟᱦᱟ ᱨᱮᱱᱟᱜ ᱡᱤᱢᱢᱮᱫᱟᱨᱤ ᱟᱯᱮ ᱡᱩᱫᱤ ᱯᱮ ᱦᱟᱛᱟᱣᱟ, ᱮᱱᱠᱷᱟᱱ ᱥᱚᱢᱟᱡᱽ ᱨᱮ ᱢᱤᱫ ᱰᱚᱸᱰᱮᱠ ᱯᱮ ᱞᱟᱦᱟᱜᱼᱟ᱾ ᱢᱮᱱᱠᱷᱟᱱ ᱱᱚᱣᱟ ᱡᱤᱢᱢᱮᱫᱟᱨᱤ ᱦᱚᱲ ᱮᱴᱟᱜ ᱞᱮᱠᱟ ᱨᱩᱯ ᱛᱮᱠᱚ ᱦᱟᱛᱟᱣ ᱠᱮᱜᱼᱟ᱾ 1977 ᱨᱮ ᱡᱟᱦᱟᱸ ᱵᱮᱛᱠᱩᱸᱫᱽᱨᱤ ᱰᱟᱹᱦᱤ ᱨᱮ ᱦᱩᱭᱮᱱᱟ, ᱚᱱᱟᱨᱮ ᱱᱚᱝᱠᱟ ᱦᱚᱲᱟᱜ ᱩᱭᱦᱟᱹᱨ ᱦᱮᱡ ᱮᱱᱟ, ᱭᱟ, ᱱᱚᱣᱟ ᱢᱟ ᱠᱤᱪᱷᱩ ᱜᱟᱱ ᱦᱚᱲ ᱛᱮᱠᱚ ᱠᱟᱹᱢᱤ ᱟᱠᱟᱫᱼᱟ, ᱟᱵᱚ ᱫᱚ ᱪᱮᱫ? ᱵᱮᱥᱟᱜ ᱡᱤᱱᱤᱥ ᱡᱟᱦᱟᱸᱭ ᱞᱟᱹᱭ ᱦᱚᱴᱚ ᱞᱮᱫᱟ, ᱚᱱᱟ ᱫᱚ ᱵᱮᱵᱷᱟᱨᱤᱠ ᱨᱩᱯ ᱨᱮ ᱵᱟᱵᱚᱱ ᱟᱹᱜᱩ ᱞᱮᱫᱟ᱾ ᱟᱵᱚ ᱥᱟᱱᱛᱟᱲ ᱥᱚᱢᱟᱡᱽ ᱨᱮ ᱟᱹᱰᱤ ᱢᱟᱨᱟᱝ ᱵᱷᱮᱜᱮᱫ ᱢᱮᱱᱟᱜᱼᱟ ᱠᱤ ᱩᱱᱤᱭᱟᱜ ᱠᱟᱱᱟ, ᱤᱧᱟᱹᱜ ᱫᱚ ᱪᱮᱫ ᱪᱟᱞᱟᱜᱼᱟ? ᱚᱞ ᱪᱤᱠᱤ ᱵᱚᱱ ᱚᱱᱠᱟ ᱠᱮᱭᱟ ᱠᱤ ᱵᱟᱝ ᱜᱮ, ᱱᱚᱣᱟ ᱫᱚ ᱜᱩᱨᱩ ᱜᱚᱢᱠᱮᱭᱟᱜ ᱠᱟᱱᱟ, ᱪᱮ ᱜᱩᱨᱩ ᱜᱚᱢᱠᱮ ᱡᱟᱦᱟᱸᱭ ᱠᱚ ᱟᱹᱭᱩᱨ ᱠᱚ, ᱢᱟᱱᱟᱣ ᱠᱚ, ᱚᱱᱠᱟ ᱛᱟᱦᱮᱸ᱾ ᱱᱤᱛᱚᱜ ᱱᱟᱜ ᱱᱚᱜᱼᱚᱭ 2000 ᱯᱚᱨᱮ ᱚᱞ ᱪᱤᱠᱤ ᱡᱚᱠᱷᱚᱱ ᱟᱴᱷᱣᱤ ᱚᱱᱩᱥᱩᱪᱤ ᱨᱮ ᱵᱚᱞᱚᱭᱮᱱᱟ, ᱛᱚᱵᱮ ᱠᱚ ᱩᱭᱦᱟᱹᱨ ᱠᱮᱜᱼᱟ, ᱵᱟᱝ ᱛᱚ ᱱᱚᱣᱟ ᱫᱚ ᱟᱹᱫᱤᱢ ᱠᱚ ᱞᱟᱹᱜᱤᱫ ᱠᱟᱱᱟ᱾ ᱟᱨ ᱟᱹᱫᱤᱢ ᱠᱚ ᱡᱟᱦᱟᱸ ᱛᱤᱱᱟᱹᱜ ᱜᱮ ᱠᱟᱛᱷᱟ, ᱠᱟᱹᱦᱱᱤ, ᱠᱩᱫᱩᱢ, ᱵᱤᱱᱛᱤ, ᱛᱷᱩᱛᱤ ᱨᱮ ᱢᱮᱱᱟᱜᱼᱟ, ᱱᱚᱣᱟ ᱠᱚ ᱡᱟᱦᱟᱸ ᱵᱟᱵᱚᱱ ᱚᱞ ᱟᱠᱟᱫᱼᱟ, ᱱᱚᱣᱟ ᱥᱠᱨᱤᱯᱴ ᱛᱮᱵᱚᱱ ᱚᱞ ᱫᱟᱲᱮᱭᱟᱜᱼᱟ᱾ ᱩᱱ ᱠᱷᱚᱱ ᱦᱚᱲ ᱱᱚᱣᱟ ᱨᱮ ᱨᱟᱹᱥᱠᱟᱹ ᱵᱚᱞᱚ ᱟᱠᱟᱱᱟ᱾ ᱵᱟᱠᱷᱟᱱ ᱦᱚᱲ ᱢᱟᱲᱟᱝ ᱚᱠᱚᱭ ᱦᱚᱸ ᱨᱟᱹᱥᱠᱟᱹ ᱵᱟᱝ᱾ ᱟᱹᱰᱤ ᱜᱟᱱ ᱟᱥᱲᱟ ᱪᱟᱞᱟᱜ ᱛᱟᱦᱮᱸᱫ, ᱵᱤᱦᱟᱨ, ᱵᱮᱝᱜᱚᱞ, ᱟᱥᱟᱢ, ᱩᱲᱤᱥᱥᱟ ᱨᱮ ᱟᱹᱰᱤ ᱜᱟᱱ ᱟᱥᱲᱟ ᱪᱟᱞᱟᱜᱼᱟ, ᱦᱚᱲ ᱵᱟᱠᱚ ᱪᱟᱞᱟᱜᱼᱟ, ᱵᱟᱠᱚ ᱪᱮᱫ ᱞᱮᱱᱟ᱾ ᱱᱚᱣᱟ ᱢᱟᱹᱡᱷᱤ ᱠᱚ ᱵᱟᱠᱚ ᱠᱟᱹᱢᱤ ᱞᱮᱫᱟ, ᱵᱟᱠᱷᱟᱱ 1877, 1977 ᱯᱚᱨᱮ ᱡᱩᱫᱤ ᱠᱚ ᱠᱟᱹᱢᱤ ᱠᱮᱭᱟ, ᱮᱱᱠᱷᱟᱱ ᱱᱤᱛᱚᱜ ᱛᱮᱫᱚ ᱡᱮᱛᱮ ᱦᱚᱲ ᱚᱞᱪᱤᱠᱤ ᱵᱚᱱ ᱪᱮᱫ ᱠᱮᱭᱟ᱾ ᱡᱚᱠᱷᱚᱱ ᱱᱟᱹᱠᱤᱱ ᱜᱚᱢᱠᱮ ᱛᱟᱹᱠᱤᱱ 4 ᱫᱤᱱ ᱨᱮ ᱚᱞᱪᱤᱠᱤ ᱠᱤᱱ ᱪᱮᱫ ᱫᱟᱲᱮᱭᱟᱫᱟ, ᱮᱱᱠᱷᱟᱱ ᱵᱟᱫ ᱵᱟᱹᱠᱤ ᱦᱚᱲ ᱪᱮᱠᱟ ᱵᱟᱠᱚ ᱪᱮᱫ ᱫᱟᱲᱮᱭᱟᱜᱼᱟ? ᱪᱮᱫ ᱫᱟᱲᱮᱭᱟᱜᱼᱟ ᱵᱚᱱ ᱥᱮ ᱵᱟᱝ ᱜᱮ ᱢᱟᱥᱮ? ᱦᱮᱸ᱾ ᱪᱮᱫ ᱫᱟᱲᱮᱭᱟᱜᱼᱟ ᱵᱚᱱ ᱥᱮ? ᱮᱱᱠᱷᱟᱱ ᱫᱚ ᱪᱮᱫᱚᱜ ᱢᱟ ᱟᱨ ᱟᱹᱭᱩᱨ ᱠᱚᱢᱟ᱾ ᱟᱨ ᱱᱚᱣᱟ ᱫᱚ ᱟᱵᱚᱣᱟᱜ ᱠᱟᱱᱟ, ᱮᱴᱟᱜ ᱦᱚᱲᱟᱜ ᱫᱚ ᱵᱟᱝ ᱠᱟᱱᱟ, ᱟᱵᱚᱣᱟᱜ ᱠᱟᱱᱟ᱾ ᱟᱨ ᱟᱵᱚ ᱥᱟᱶᱛᱮ ᱡᱟᱦᱟᱸ ᱛᱤᱱᱟᱹᱜ ᱢᱮᱱᱟᱜ ᱠᱚᱣᱟ, ᱡᱮᱛᱮ ᱦᱚᱲ ᱵᱚᱱ ᱟᱹᱭᱩᱨ ᱠᱚᱣᱟ, ᱡᱮᱛᱮ ᱦᱚᱲ ᱵᱚᱱ ᱪᱮᱫ ᱠᱚᱣᱟ᱾ ᱟᱨ ᱡᱟᱦᱟᱸ ᱟᱹᱛᱩ ᱨᱤᱱᱤᱡ ᱠᱟᱱᱟ ᱯᱮ, ᱚᱸᱰᱮᱱᱤᱡ ᱢᱟᱹᱡᱷᱤ ᱵᱟᱵᱟ ᱟᱯᱮ ᱥᱚᱦᱮᱫ ᱮᱯᱮ ᱟᱨ ᱢᱮᱛᱟᱭ ᱯᱮ, ᱟᱯᱮ ᱫᱚ ᱱᱚᱠᱨᱤ ᱪᱟᱹᱠᱨᱤ ᱦᱚᱲ ᱠᱟᱱᱟ ᱯᱮ, ᱠᱤᱪᱷᱩ ᱜᱟᱱ ᱡᱩᱫᱤ ᱱᱟᱯᱟᱭ ᱩᱭᱦᱟᱹᱨ ᱟᱯᱮ, ᱢᱟᱱᱮ ᱟᱹᱛᱩ ᱫᱤᱥᱚᱢ ᱞᱟᱹᱜᱤᱫ, ᱢᱤᱫᱴᱤᱡ ᱦᱚᱲ ᱢᱤᱫᱴᱤᱡ ᱟᱹᱛᱩ ᱨᱮ ᱡᱩᱫᱤ ᱠᱟᱹᱢᱤᱭᱟᱭ, ᱟᱞᱮ ᱡᱟᱦᱟᱸ ᱞᱮᱠᱟ ᱱᱤᱛᱚᱜ ᱞᱮ ᱠᱟᱹᱢᱤ ᱠᱟᱱᱟ, ᱛᱤᱞᱠᱟᱹ ᱦᱩᱞ ᱞᱤᱰᱟᱨ ᱢᱤᱫᱴᱤᱡ ᱵᱤᱪᱟᱹᱨ ᱞᱮ ᱵᱮᱱᱟᱣ ᱟᱠᱟᱫ᱾ ᱥᱚᱢᱟᱡᱽ ᱨᱮ ᱵᱟᱨ ᱞᱮᱠᱟᱛᱮ ᱠᱟᱹᱢᱤ ᱠᱟᱱᱟᱭ, ᱱᱚᱣᱟ ᱥᱮᱫ ᱵᱚᱱ ᱵᱚᱞᱚᱱᱟ᱾ ᱪᱮᱫᱟᱜ ᱠᱤ ᱟᱹᱰᱤ ᱜᱟᱱ ᱥᱚᱢᱚᱥᱭᱟ ᱢᱮᱱᱟᱜᱼᱟ, ᱟᱹᱰᱤ ᱜᱟᱱ ᱥᱚᱢᱟᱫᱷᱟᱱ ᱦᱩᱭᱩᱜᱼᱟ᱾ ᱪᱤᱠᱟ ᱚᱱᱟ ᱥᱚᱢᱚᱥᱭᱟᱢ ᱥᱚᱢᱟᱫᱷᱟᱱ? ᱚᱠᱚᱭᱮ ᱥᱚᱢᱟᱫᱷᱟᱱᱟ? ᱡᱩᱫᱤ ᱜᱩᱨᱩ ᱜᱚᱢᱠᱮ ᱢᱮᱱᱟ ᱟᱵᱚᱣᱟᱜ ᱠᱟᱱᱟ, ᱟᱵᱚ ᱜᱮᱵᱚᱱ ᱥᱚᱢᱟᱫᱷᱟᱱᱟ, ᱮᱱᱠᱷᱟᱱ ᱪᱮᱫ ᱞᱮᱠᱟᱛᱮ ᱚᱱᱟ ᱵᱚᱱ ᱥᱚᱢᱟᱫᱷᱟᱱᱟ? ᱮᱱᱠᱷᱟᱱ ᱚᱱᱟ ᱞᱟᱹᱜᱤᱫ ᱛᱮ ᱟᱵᱚ ᱵᱚᱱ ᱩᱭᱦᱟᱹᱨ ᱟᱠᱟᱫᱼᱟ ᱠᱤ ᱥᱟᱢᱟᱡᱤᱠ ᱥᱤᱠᱪᱷᱟ ᱟᱨ ᱥᱟᱢᱵᱤᱫᱷᱟᱱᱤᱠ ᱥᱤᱠᱪᱷᱟ᱾ ᱛᱮᱦᱮᱧ ᱩᱱᱤ ᱦᱚᱲ ᱱᱟᱯᱟᱭ ᱥᱮᱫ ᱮ ᱪᱟᱞᱟᱣ ᱫᱟᱲᱮᱭᱟᱜᱼᱟ, ᱩᱱᱤ ᱦᱚᱲ ᱱᱟᱯᱟᱭ ᱰᱟᱦᱟᱨ ᱛᱮ ᱟᱹᱭᱩᱨ ᱫᱟᱲᱮᱭᱟᱠᱚᱣᱟᱭ, ᱡᱟᱦᱟᱸᱭ ᱦᱚᱲᱟᱜ ᱥᱟᱢᱟᱡᱤᱠ ᱥᱤᱠᱪᱷᱟ ᱵᱮᱥ ᱢᱮᱱᱟᱜᱼᱟ ᱟᱨ ᱥᱟᱢᱵᱤᱫᱷᱟᱱᱤᱠ ᱥᱤᱠᱪᱷᱟ᱾ ᱟᱨ ᱱᱚᱰᱮ ᱚᱨᱜᱟᱱᱟᱭᱡᱟᱨ ᱠᱚ ᱧᱮᱞᱮᱫ ᱠᱚᱣᱟ, 90% ᱚᱨᱜᱟᱱᱟᱭᱡᱟᱨ ᱥᱳᱥᱟᱞ ᱮᱠᱴᱤᱵᱷᱤᱥᱴ ᱠᱟᱱᱟ ᱠᱚ᱾ ᱢᱟᱱᱮ ᱥᱚᱢᱟᱡᱽ ᱤᱫᱤ ᱠᱟᱛᱮ ᱩᱱᱠᱩ ᱴᱷᱮᱱ ᱩᱱᱟᱹᱜ ᱜᱮᱭᱟᱱ ᱢᱮᱱᱟᱜᱼᱟ᱾ ᱢᱟᱱᱮ ᱩᱭᱦᱟᱹᱨ ᱢᱮ, ᱟᱹᱛᱩ ᱫᱤᱥᱚᱢ ᱠᱷᱚᱱ ᱥᱟᱦᱟᱨ ᱵᱟᱡᱟᱨ ᱨᱮ ᱢᱮᱱᱟᱜ ᱠᱚᱣᱟ, 11, 12 ᱥᱟᱞ, 13 ᱥᱟᱞ ᱠᱷᱚᱱ ᱵᱟᱦᱨᱮ ᱨᱮ ᱢᱮᱱᱟᱜ ᱠᱚᱣᱟ, ᱥᱚᱢᱟᱡᱽ ᱞᱟᱹᱜᱤᱫ ᱱᱩᱱᱟᱹᱜ ᱵᱮᱥ ᱵᱮᱥ ᱠᱚ ᱩᱭᱦᱟᱹᱨᱮᱜᱼᱟ᱾ ᱢᱟᱱᱮ ᱟᱞᱮ ᱥᱮᱱᱥᱞᱮᱥ ᱜᱮ, ᱢᱟᱱᱮ ᱱᱚᱣᱟ ᱩᱭᱦᱟᱹᱨ ᱞᱟᱹᱜᱤᱫ ᱫᱚ ᱦᱚᱲ ᱟᱹᱰᱤ, ᱢᱟᱱᱮ ᱟᱹᱰᱤ ᱪᱮᱛᱟᱱ ᱦᱟᱹᱵᱤᱡ ᱪᱟᱞᱟᱣ ᱦᱩᱭᱩᱜᱼᱟ, ᱛᱚᱵᱮ ᱮᱱᱟᱝ ᱩᱭᱦᱟᱹᱨ ᱫᱟᱲᱮᱭᱟᱜᱼᱟ᱾ ᱠᱟᱨᱚᱱ ᱱᱩᱠᱩ ᱠᱚ ᱩᱭᱦᱟᱹᱨᱮᱜᱼᱟ᱾ ᱟᱫᱚ ᱤᱧᱟᱹᱜ ᱱᱚᱣᱟ ᱚᱯᱤᱱᱤᱭᱚᱱ ᱟᱨ ᱱᱚᱰᱮ ᱛᱮᱦᱮᱧᱟᱜ ᱥᱮᱥᱚᱱ ᱨᱮ ᱢᱩᱪᱟᱹᱫ ᱠᱟᱛᱷᱟᱧ ᱵᱟᱹᱜᱤ ᱦᱚᱴᱚᱣᱟᱜ ᱠᱟᱱᱟ᱾ ᱡᱩᱫᱤ ᱵᱚᱱ ᱢᱮᱱ ᱵᱮᱥ, ᱡᱩᱫᱤ ᱞᱤᱧ ᱵᱮᱥ ᱞᱤᱧ ᱢᱮᱱᱮᱜᱼᱟ, ᱮᱱᱠᱷᱟᱱ ᱫᱚ ᱤᱫᱤ ᱦᱚᱸ ᱢᱟ, ᱟᱨ ᱡᱟᱦᱟᱸ ᱞᱤᱧ ᱵᱟᱹᱲᱤᱡ ᱞᱤᱧ ᱢᱮᱱ ᱩᱛᱟᱹᱨᱮᱜᱼᱟ, ᱮᱱᱠᱷᱟᱱ ᱚᱱᱟ ᱫᱚ ᱱᱚᱰᱮ ᱨᱤᱱ ᱡᱟᱦᱟᱸ ᱛᱤᱱᱟᱹᱜ ᱜᱮ ᱠᱩᱢᱩᱴ ᱢᱮᱱᱟᱜ ᱠᱚᱣᱟ, ᱱᱩᱠᱩ ᱴᱷᱮᱱ ᱵᱟᱹᱜᱤ ᱦᱚᱴᱚ ᱠᱟᱜ ᱯᱮ, ᱟᱠᱚ ᱚᱱᱟ ᱵᱟᱠᱥᱟ ᱨᱮᱠᱚ ᱵᱟᱭᱟ ᱥᱮ ᱚᱠᱟ ᱨᱮᱠᱚ ᱫᱚᱦᱚᱭᱟ, ᱚᱱᱟ ᱫᱚ ᱟᱠᱚ ᱠᱚ ᱵᱟᱲᱟᱭᱟ᱾ ᱟᱫᱚ ᱱᱤᱛᱚᱜ ᱫᱚ ᱠᱟᱹᱢᱤ ᱦᱚᱨᱟ ᱥᱮᱫ ᱵᱚᱱ ᱪᱟᱞᱟᱜᱼᱟ᱾ ᱠᱟᱹᱢᱤ ᱦᱚᱨᱟ ᱥᱮᱫ ᱵᱚᱱ ᱪᱟᱞᱟᱜᱼᱟ᱾ ᱥᱚᱢᱟᱡᱽ ᱨᱮ ᱡᱮᱛᱮᱱᱟᱜ ᱵᱚᱱ ᱧᱮᱞ ᱠᱮᱜᱼᱟ, ᱟᱵᱚ ᱴᱷᱮᱱ ᱚᱞᱪᱤᱠᱤ, ᱟᱵᱚ ᱴᱷᱮᱱ ᱡᱮᱛᱮ ᱞᱮᱠᱟᱱᱟᱜ ᱦᱟᱛᱤᱭᱟᱨ ᱢᱮᱱᱟᱜᱼᱟ᱾ ᱟᱵᱚ ᱴᱷᱮᱱ ᱥᱮᱨᱮᱧ ᱢᱮᱱᱟᱜᱼᱟ, ᱮᱱᱮᱡ ᱢᱮᱱᱟᱜᱼᱟ, ᱚᱞ ᱦᱚᱸ ᱢᱮᱱᱟᱜᱼᱟ᱾ ᱚᱱᱟ ᱚᱞ ᱠᱟᱛᱮ ᱥᱮᱨᱮᱧ ᱠᱚ, ᱠᱩᱫᱩᱢ ᱠᱚ, ᱵᱤᱱᱛᱤ ᱠᱚᱵᱚᱱ ᱫᱚᱦᱚ ᱫᱟᱲᱮᱭᱟᱜᱼᱟ᱾ A to Z ᱚᱞᱚᱜ ᱯᱟᱲᱦᱟᱣ ᱮᱱᱟ ᱵᱚᱱ, ᱜᱮᱭᱟᱱ ᱥᱮᱭᱟᱱ, ᱥᱚᱝᱵᱤᱫᱷᱟᱱ ᱚᱫᱷᱤᱠᱟᱨ ᱮᱢᱟᱫ ᱵᱚᱱᱟ, ᱦᱚᱠ ᱮᱢᱟᱫ ᱵᱚᱱᱟ, ᱡᱮᱛᱮᱱᱟᱜ᱾ ᱟᱵᱚ ᱱᱤᱛᱚᱜ ᱵᱟᱧᱪᱟᱣ ᱵᱚᱱ ᱪᱤᱠᱟᱹ? ᱟᱫᱚ ᱵᱟᱧᱪᱟᱣ ᱥᱮᱫ ᱪᱟᱞᱟᱜ ᱥᱟᱱᱟᱭᱮᱫ ᱵᱚᱱᱟ ᱥᱮ ᱵᱟᱝ ᱜᱮ? ᱪᱟᱞᱟᱜ ᱟᱵᱚᱱ ᱥᱮ? ᱵᱟᱠᱷᱟᱱ ᱠᱩᱫᱩᱢ ᱠᱟᱹᱦᱱᱤ ᱢᱟᱵᱚᱱ ᱪᱮᱫ ᱟᱸᱡᱚᱢ ᱠᱮᱜᱼᱟ, ᱟᱫᱚ ᱵᱟᱧᱪᱟᱜᱼᱟ ᱪᱤᱠᱟᱹ? ᱟᱫᱚ ᱱᱤᱛᱚᱜ ᱟᱵᱚ ᱱᱚᱝᱠᱟ ᱵᱚᱱ ᱩᱭᱦᱟᱹᱨᱮᱜᱼᱟ, ᱤᱧᱟᱹᱜ ᱵᱮᱠᱛᱤᱜᱚᱛ ᱩᱭᱦᱟᱹᱨ ᱫᱚ ᱵᱟᱝ ᱠᱟᱱᱟ, ᱱᱚᱣᱟ ᱩᱭᱦᱟᱹᱨ ᱨᱮ ᱟᱹᱰᱤ ᱟᱭᱢᱟ ᱠᱚᱲᱟ ᱠᱚ ᱢᱮᱱᱟᱜ ᱠᱚᱣᱟ, ᱠᱩᱲᱤ ᱜᱤᱫᱽᱨᱟᱹ ᱠᱚ ᱢᱮᱱᱟᱜ ᱠᱚᱣᱟ, ᱢᱮᱱᱠᱷᱟᱱ ᱤᱧ ᱛᱮᱦᱮᱧ ᱟᱯᱮ ᱯᱮ ᱱᱮᱣᱛᱟ ᱟᱠᱟᱫᱤᱧᱟ, ᱚᱱᱟ ᱠᱷᱟᱹᱛᱤᱨ ᱤᱧ ᱛᱷᱨᱩ ᱛᱮ ᱟᱯᱮ ᱴᱷᱮᱱᱤᱧ ᱯᱨᱮᱡᱮᱱᱴ ᱮᱜᱼᱟ, ᱫᱚᱦᱚᱭᱮᱜᱼᱟᱹᱧ, ᱟᱯᱮᱧ ᱞᱟᱹᱭ ᱟᱯᱮ ᱠᱟᱱᱟ᱾ ᱛᱤᱞᱠᱟᱹ ᱦᱩᱞ ᱞᱤᱰᱟᱨᱥ ᱢᱤᱫᱴᱤᱡ ᱵᱤᱪᱟᱹᱨ ᱫᱷᱟᱨᱟ ᱵᱚᱱ ᱵᱮᱱᱟᱣ ᱟᱠᱟᱫ, ᱛᱤᱞᱠᱟᱹ ᱦᱩᱞ ᱞᱤᱰᱟᱨ᱾ ᱛᱤᱞᱠᱟᱹ ᱡᱟᱦᱟᱸᱭ ᱫᱚ ᱵᱷᱟᱨᱚᱛ ᱨᱤᱱᱤᱡ ᱯᱟᱦᱞᱟ ᱯᱷᱨᱤᱰᱚᱢ ᱯᱷᱟᱭᱴᱟᱨ ᱠᱟᱱᱟ, ᱡᱟᱦᱟᱸᱭ ᱥᱚᱢᱟᱡᱽ ᱞᱟᱹᱜᱤᱫ ᱟᱡ ᱟᱡᱟᱜ ᱦᱚᱲᱢᱚ ᱨᱮᱱᱟᱜ ᱢᱟᱭᱟᱝ ᱵᱚᱦᱮᱞ ᱠᱟᱛᱮ ᱥᱚᱢᱟᱡᱽ ᱨᱮ ᱦᱚᱲᱮ ᱵᱟᱧᱪᱟᱣ ᱠᱮᱫ ᱠᱚᱣᱟ᱾ ᱫᱩᱥᱨᱟᱹ ᱦᱩᱭᱩᱜ ᱠᱟᱱᱟ ᱦᱩᱞ᱾ ᱦᱩᱞ ᱫᱚᱵᱚᱱ ᱢᱮᱛᱟᱜ ᱠᱟᱱᱟ ᱚᱱᱠᱟᱱ ᱨᱮᱵᱷᱩᱞᱩᱥᱚᱱ ᱠᱟᱱᱟ, ᱚᱱᱠᱟᱱ ᱯᱚᱨᱤᱵᱚᱨᱛᱚᱱ ᱠᱟᱱᱟ, ᱡᱟᱦᱟᱸ ᱛᱮ ᱱᱚᱰᱮ ᱥᱟᱥᱚᱱᱠᱟᱨᱤ ᱫᱟᱢᱟᱱ ᱱᱤᱛᱤ ᱡᱟᱦᱟᱸᱭ ᱠᱚ ᱦᱮᱡ ᱞᱮᱱᱟ, ᱩᱱᱠᱩ ᱦᱚᱲ ᱵᱷᱤᱛᱤᱨ ᱨᱮ ᱢᱤᱫᱴᱤᱡ ᱫᱟᱲᱮ ᱟᱵᱚᱨᱮᱱ ᱦᱚᱲ ᱠᱚ ᱫᱮᱠᱷᱟᱣ ᱠᱮᱜᱼᱟ, ᱚᱱᱟ ᱫᱚ ᱦᱩᱞ ᱵᱚᱱ ᱢᱮᱛᱟᱜᱼᱟ᱾ ᱟᱨ ᱞᱤᱰᱟᱨᱥ ᱫᱚ ᱭᱟ ᱵᱤᱨ ᱡᱟᱦᱟᱸᱭ ᱵᱚᱱ ᱢᱮᱛᱟᱣ ᱠᱟᱱᱟ, ᱱᱤᱛᱚᱜ ᱚᱱᱠᱟᱱ ᱵᱤᱨ ᱫᱚᱨᱠᱟᱨᱚᱜ ᱠᱟᱱᱟ, ᱡᱟᱦᱟᱸᱭ ᱟᱡᱟᱜ ᱱᱟᱜᱟᱢ ᱦᱚᱸᱭ ᱵᱟᱰᱟᱭ ᱢᱟ, ᱟᱜᱟᱢ ᱪᱮᱫ ᱞᱮᱠᱟ ᱦᱩᱭᱩᱜ ᱫᱚᱨᱠᱟᱨ ᱚᱱᱟ ᱦᱚᱸᱭ ᱮᱱᱟᱞᱟᱭᱥᱤᱥ ᱫᱟᱲᱮᱭᱟᱜ ᱢᱟ, ᱟᱨ ᱵᱚᱨᱛᱚᱢᱟᱱ ᱨᱮ ᱡᱟᱦᱟᱸ ᱞᱮᱠᱟ ᱢᱮᱱᱟᱭᱟ ᱱᱚᱣᱟ ᱠᱷᱚᱱ ᱚᱠᱟ ᱞᱮᱠᱟᱛᱮ ᱟᱜᱟᱢ ᱢᱟᱱᱮ ᱪᱟᱞᱟᱣ ᱫᱟᱲᱮᱭᱟᱜᱼᱟ ᱢᱟᱲᱟᱝ ᱥᱮᱫ, ᱚᱱᱟ ᱦᱚᱸᱭ ᱴᱷᱤᱠᱟᱹ ᱫᱟᱲᱮᱭᱟᱜ ᱢᱟ᱾ ᱚᱱᱠᱟᱱ ᱠᱚᱲᱟ ᱜᱤᱫᱽᱨᱟᱹ ᱜᱮ ᱡᱟᱦᱟᱸᱭ ᱥᱟᱝᱵᱤᱫᱷᱟᱱᱤᱠ ᱟᱨ ᱥᱟᱢᱟᱡᱤᱠ ᱜᱮᱭᱟᱱ ᱦᱟᱛᱟᱣ ᱠᱟᱛᱮ ᱥᱚᱢᱟᱡᱽ ᱨᱮᱠᱚ ᱠᱟᱹᱢᱤ ᱢᱟ᱾ ᱪᱮᱫᱟᱜ ᱠᱤ ᱵᱷᱟᱨᱚᱛ ᱫᱤᱥᱚᱢᱟᱜ ᱥᱟᱝᱵᱤᱫᱷᱟᱱᱤᱠ ᱵᱮᱵᱚᱥᱛᱷᱟ ᱨᱮ ᱡᱩᱫᱤ ᱠᱳᱢᱯᱟᱱᱤ ᱦᱩᱭᱩᱜ, ᱟᱹᱛᱩ ᱦᱩᱭᱩᱜ, ᱫᱤᱥᱚᱢ ᱦᱩᱭᱩᱜ, ᱡᱮᱛᱮ ᱨᱮ ᱪᱟᱪᱞᱟᱣ ᱦᱚᱲ ᱢᱮᱱᱟᱜ ᱠᱚᱣᱟ᱾ ᱟᱵᱚ ᱥᱚᱢᱟᱡᱽ ᱨᱮᱦᱚᱸ ᱥᱟᱢᱟᱡᱤᱠ ᱪᱟᱪᱞᱟᱣ ᱦᱚᱲ ᱫᱚ ᱢᱮᱱᱟᱜ ᱠᱚᱣᱟ, ᱞᱮᱠᱤᱱ ᱥᱟᱢᱟᱡᱤᱠ ᱠᱟᱹᱢᱤ ᱦᱚᱲ ᱫᱚ ᱵᱟᱹᱱᱩᱜ ᱠᱚᱣᱟ᱾ ᱵᱷᱟᱨᱚᱛ ᱨᱮ ᱥᱚᱝᱵᱤᱫᱷᱟᱱ ᱟᱫᱷᱟᱨ ᱛᱮ ᱥᱚᱝᱥᱚᱫᱤᱭᱚ ᱯᱨᱚᱱᱟᱞᱤ ᱢᱤᱫᱴᱤᱡ ᱢᱮᱱᱟᱜᱼᱟ, ᱡᱟᱦᱟᱸ ᱛᱮ MLA MP ᱠᱚ ᱵᱮᱱᱟᱜ ᱠᱟᱱᱟ᱾ ᱟᱫᱚ ᱩᱱᱠᱩ ᱠᱚ ᱠᱟᱹᱢᱤᱭᱟ ᱥᱮ ᱩᱱᱠᱩ ᱫᱚᱠᱚ ᱵᱮᱱᱟᱣᱟ? ᱢᱟᱥᱮ ᱞᱟᱹᱭ ᱯᱮ, ᱩᱱᱠᱩ ᱫᱚᱠᱚ ᱠᱟᱹᱢᱤᱭᱟ ᱥᱮ ᱠᱚ ᱵᱮᱱᱟᱣᱟ? ᱩᱱᱠᱩ ᱫᱚᱠᱚ ᱵᱮᱱᱟᱣᱟ᱾ ᱚᱠᱚᱭ ᱠᱚᱠᱚ ᱠᱟᱹᱢᱤᱭᱟ, ᱚᱱᱟ ᱞᱟᱹᱜᱤᱫ ᱠᱟᱨᱭᱚᱯᱟᱞᱤᱠᱟ ᱢᱮᱱᱟᱜᱼᱟ, BDO ᱠᱚ ᱢᱮᱱᱟᱜ ᱠᱚᱣᱟ, CO ᱠᱚ ᱢᱮᱱᱟᱜ ᱠᱚᱣᱟ, DC ᱠᱚ ᱢᱮᱱᱟᱜ ᱠᱚᱣᱟ, SP ᱠᱚ ᱢᱮᱱᱟᱜ ᱠᱚᱣᱟ, ᱟᱨᱚ ᱟᱞᱟ ᱚᱫᱷᱤᱠᱟᱨᱤ ᱢᱮᱱᱟᱜ ᱠᱚᱣᱟ, ᱱᱩᱠᱩ ᱠᱚ ᱠᱟᱹᱢᱤᱭᱟ᱾ ᱟᱫᱚ ᱱᱤᱛᱚᱜ ᱟᱵᱚ ᱥᱚᱢᱟᱡᱽ ᱨᱮ ᱱᱩᱜᱼᱩ ᱱᱩᱠᱩ ᱠᱟᱹᱢᱤ ᱦᱚᱲ ᱵᱟᱹᱱᱩᱜ ᱠᱚᱣᱟ᱾ ᱟᱵᱚ ᱠᱟᱹᱱᱩᱱ ᱫᱚᱵᱚᱱ ᱵᱮᱱᱟᱣᱮᱫᱼᱟ ᱥᱚᱢᱟᱡᱽ ᱨᱮ, ᱟᱵᱚ ᱴᱷᱮᱱ ᱟᱹᱰᱤ ᱞᱮᱠᱟᱱ ᱡᱤᱱᱤᱥ ᱵᱮᱱᱟᱜ ᱠᱟᱱᱟ, ᱞᱮᱠᱤᱱ ᱚᱱᱟ ᱤᱢᱯᱞᱤᱢᱮᱱᱴ ᱵᱟᱝ ᱦᱩᱭᱩᱜ ᱠᱟᱱᱟ᱾ ᱛᱮᱦᱮᱧ ᱚᱞᱪᱤᱠᱤ ᱵᱮᱱᱟᱣ ᱮᱱᱟ, ᱚᱞᱪᱤᱠᱤ ᱤᱢᱯᱞᱤᱢᱮᱱᱴ ᱵᱟᱝ ᱦᱩᱭᱩᱜ ᱠᱟᱱᱟ᱾ ᱚᱠᱚᱭᱮ ᱤᱢᱯᱞᱤᱢᱮᱱᱴᱟ? ᱡᱟᱦᱟᱸᱭ ᱚᱱᱟᱨᱮ ᱫᱟᱭᱟ, ᱫᱩᱞᱟᱹᱲ, ᱵᱷᱟᱣᱱᱟ, ᱪᱤᱱᱛᱟᱹ ᱢᱮᱱᱟᱜᱼᱟ, ᱩᱱᱤ ᱦᱚᱲ ᱜᱮ ᱤᱢᱯᱞᱤᱢᱮᱱᱴᱟ᱾ ᱮᱱᱠᱷᱟᱱ ᱩᱱᱤ ᱦᱚᱲ ᱫᱚ ᱟᱡ ᱛᱮᱫᱚ ᱵᱟᱭ ᱵᱮᱱᱟᱜᱼᱟ, ᱩᱱᱤ ᱫᱚ ᱵᱮᱱᱟᱣ ᱦᱩᱭᱩᱜᱼᱟ᱾ ᱮᱱᱠᱷᱟᱱ ᱡᱟᱦᱟᱸ ᱜᱩᱨᱩ ᱜᱚᱢᱠᱮ ᱪᱮᱞᱟ ᱠᱚᱭ ᱵᱮᱱᱟᱣ ᱞᱮᱫ ᱠᱚᱣᱟ, ᱩᱱᱠᱩ ᱪᱮᱞᱟ ᱠᱚᱢᱟ ᱠᱚ ᱜᱚᱡ ᱪᱟᱵᱟᱭᱮᱱᱟ᱾ ᱮᱱᱠᱷᱟᱱ ᱚᱱᱟ ᱚᱠᱚᱭᱮ ᱯᱟᱥᱱᱟᱣᱟ? ᱟᱨ ᱡᱟᱦᱟᱸᱭ ᱠᱚ ᱯᱟᱥᱱᱟᱣ ᱞᱟᱹᱜᱤᱫ ᱮᱢᱟᱫ ᱠᱚᱣᱟ, ᱩᱱᱠᱩ ᱢᱟ ᱚᱱᱟ ᱥᱟᱶ ᱵᱷᱟᱣᱱᱟᱛᱢᱚᱠ ᱡᱩᱲᱟᱹᱣ ᱜᱮ ᱵᱟᱹᱱᱩᱜ ᱟᱹᱱᱤᱡ᱾ ᱟᱨ ᱡᱟᱵ ᱛᱟᱠ ᱨᱤᱞᱤᱡᱤᱭᱟᱥ ᱪᱮ ᱵᱟᱠᱷᱟᱱ ᱡᱟᱵ ᱛᱟᱠ ᱚᱱᱟ ᱵᱷᱟᱣᱱᱟᱛᱢᱚᱠ ᱡᱩᱲᱟᱹᱣ ᱵᱟᱭ ᱦᱩᱭᱩᱜᱼᱟ, ᱛᱟᱵ ᱛᱟᱠ ᱚᱠᱟ ᱡᱤᱱᱤᱥ, ᱛᱮᱦᱮᱧ ᱜᱤᱫᱽᱨᱟᱹ ᱪᱮᱫᱟᱜ ᱵᱚᱱ ᱡᱚᱛᱚᱱᱮᱫ ᱠᱚᱣᱟ? ᱱᱩᱭ ᱮᱴᱟᱜ ᱦᱚᱲ ᱜᱤᱫᱽᱨᱟᱹ ᱠᱟᱱᱟᱭ ᱟᱨ ᱱᱩᱭ ᱟᱹᱵᱤᱱᱤᱡ ᱜᱤᱫᱽᱨᱟᱹ ᱠᱟᱱᱟᱭ, ᱚᱠᱚᱭ ᱡᱟᱹᱥᱛᱤ ᱵᱤᱱ ᱡᱚᱛᱚᱱᱮᱭᱟ? ᱡᱟᱦᱟᱸ ᱢᱟᱭᱟᱢ ᱛᱟᱦᱮᱱᱟ ᱥᱮ, ᱩᱱᱤ ᱫᱚ ᱵᱟᱹᱵᱤᱱ ᱵᱟᱹᱜᱤ ᱫᱟᱲᱮᱭᱟᱭᱟ᱾ ᱚᱱᱠᱟᱜᱮ ᱚᱞ ᱪᱤᱠᱤ ᱵᱟᱝ ᱯᱟᱥᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱚᱱᱟ ᱥᱟᱶ ᱡᱩᱲᱟᱹᱣ ᱵᱟᱹᱱᱩᱜ ᱟᱹᱱᱤᱡ, ᱢᱟᱭᱟᱢ ᱥᱟᱹᱜᱟᱹᱭ ᱵᱟᱵᱚᱱ ᱫᱚᱦᱚᱭᱮᱭᱟ, ᱚᱱᱟ ᱠᱷᱟᱹᱛᱤᱨ ᱛᱮ ᱚᱱᱟ ᱵᱟᱵᱚᱱ ᱵᱟᱧᱪᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱚᱱᱠᱟᱱ ᱦᱚᱲ ᱡᱚᱱᱢᱚᱜ ᱫᱚᱨᱠᱟᱨ, ᱚᱱᱠᱟᱱ ᱦᱚᱲ ᱴᱨᱮᱱᱤᱝᱚᱜ ᱫᱚᱨᱠᱟᱨ, ᱚᱱᱠᱟᱱ ᱦᱚᱲ ᱡᱟᱱᱠᱟᱨᱤ ᱮᱢᱚᱜ ᱫᱚᱨᱠᱟᱨ᱾ ᱪᱮᱫᱟᱜ ᱞᱟᱹᱠᱛᱤᱭᱟ ᱥᱟᱢᱟᱡᱤᱠ ᱟᱨ ᱥᱚᱝᱵᱤᱫᱷᱟᱱᱤᱠ ᱡᱤᱱᱤᱥ, ᱪᱮᱫᱟᱜ ᱞᱟᱹᱠᱛᱤᱭᱟ ᱱᱚᱣᱟ ᱡᱤᱱᱤᱥ ᱟᱵᱚ ᱵᱚᱱ ᱪᱮᱫ ᱮᱫ ᱠᱚᱣᱟ ᱠᱚᱲᱟ ᱜᱤᱫᱽᱨᱟᱹ ᱠᱚ, ᱟᱨ ᱩᱱᱠᱩ ᱵᱚᱱ ᱞᱟᱹᱭ ᱟᱠᱚ ᱠᱟᱱᱟ ᱪᱮᱫᱟᱜ ᱱᱚᱣᱟ ᱞᱟᱹᱠᱛᱤᱭᱟ᱾ ᱠᱤ ᱱᱚᱣᱟ ᱜᱮ ᱢᱤᱫᱴᱤᱡ ᱟᱭᱰᱮᱱᱴᱤᱴᱤ ᱡᱟᱦᱟᱸ ᱠᱚ ᱵᱮᱱᱟᱣ ᱦᱚᱴᱚ ᱟᱠᱟᱫ ᱵᱚᱱᱟ, ᱱᱚᱣᱟ ᱡᱩᱫᱤ ᱵᱟᱨᱠᱟᱨᱟᱨ ᱵᱚᱱ ᱫᱚᱦᱚᱭᱟ, ᱮᱱᱠᱷᱟᱱ ᱟᱵᱚᱣᱟᱜ ᱩᱯᱨᱩᱢ ᱱᱚᱣᱟ ᱫᱷᱟᱹᱨᱛᱤ ᱨᱮ ᱛᱟᱦᱮᱱᱟ, ᱟᱵᱚᱣᱟᱜ ᱥᱚᱢᱢᱟᱱ ᱦᱩᱭᱩᱜᱼᱟ᱾ ᱟᱨ ᱵᱟᱠᱷᱟᱱ ᱟᱵᱚ ᱡᱮᱛᱮ ᱠᱚ ᱚᱯᱚᱢᱟᱱ ᱪᱟᱵᱟ ᱵᱚᱱᱟ, ᱮᱭᱥᱮ ᱨᱮᱜᱮ ᱠᱚ ᱚᱯᱚᱢᱟᱱ ᱪᱟᱵᱟ ᱟᱠᱟᱫ ᱵᱚᱱᱟ, ᱡᱟᱝᱞᱤ ᱠᱚ ᱢᱮᱛᱟ ᱵᱚᱱᱟ᱾ ᱪᱮ ᱟᱵᱚ ᱡᱟᱝᱞᱤ ᱞᱮᱠᱟ ᱵᱚᱱ ᱧᱮᱞᱚᱜ ᱠᱟᱱᱟ? ᱟᱵᱚ ᱪᱮ ᱵᱩᱨᱩ ᱨᱮᱵᱚᱱ ᱛᱟᱦᱮᱱᱟ ᱪᱮ ᱟᱹᱛᱩ ᱨᱮᱵᱚᱱ ᱛᱟᱦᱮᱱᱟ? ᱵᱩᱨᱩ ᱨᱮᱫᱚ ᱵᱟᱵᱚᱱ ᱛᱟᱦᱮᱱᱟ, ᱟᱵᱚ ᱫᱚ ᱟᱹᱛᱩ ᱨᱮᱵᱚᱱ ᱛᱟᱦᱮᱱᱟ᱾ ᱟᱹᱛᱩ ᱦᱚᱲ ᱢᱮᱱ ᱫᱚᱨᱠᱟᱨ ᱠᱟᱱᱟ, ᱵᱷᱤᱞᱮᱡᱟᱨᱥ ᱢᱮᱱ ᱫᱚᱨᱠᱟᱨ ᱠᱟᱱᱟ᱾ ᱪᱮᱫᱟᱜ ᱡᱟᱝᱞᱤ ᱠᱚ ᱢᱮᱛᱟ ᱵᱚᱱᱟ? ᱠᱟᱨᱚᱱ ᱦᱩᱭᱩᱜ ᱠᱟᱱᱟ ᱟᱵᱚ ᱫᱚ ᱚᱯᱚᱢᱟᱱ᱾ ᱪᱮᱫᱟᱜ ᱠᱤ ᱟᱵᱚᱣᱟᱜ ᱡᱤᱱᱤᱥ ᱟᱵᱚ ᱵᱚᱱ ᱵᱟᱹᱜᱤᱭᱟ᱾ ᱟᱫᱚ ᱱᱚᱜᱼᱚ ᱱᱚᱝᱠᱟᱱ ᱠᱚᱲᱟ ᱜᱤᱫᱽᱨᱟᱹ ᱠᱚ ᱡᱩᱫᱤ ᱠᱚ ᱚᱰᱚᱠᱚᱜᱼᱟ, ᱡᱩᱫᱤ ᱠᱩᱲᱤ ᱜᱤᱫᱽᱨᱟᱹ ᱠᱚᱠᱚ ᱚᱰᱚᱠᱚᱜᱼᱟ, ᱮᱱᱠᱷᱟᱱ ᱥᱟᱶᱛᱟ ᱫᱚ ᱟᱹᱰᱤ ᱪᱮᱦᱨᱟ ᱪᱟᱞᱟᱜᱼᱟ᱾ ᱟᱨ ᱩᱱᱠᱩ ᱫᱚ ᱚᱠᱚᱭ ᱥᱟᱶ ᱠᱚ ᱠᱟᱹᱢᱤᱭᱟ? ᱡᱟᱦᱟᱸᱭ ᱠᱚᱲᱟ ᱜᱤᱫᱽᱨᱟᱹ ᱥᱟᱢᱟᱡᱤᱠ ᱟᱨ ᱥᱟᱝᱵᱤᱫᱷᱟᱱᱤᱠ ᱮ ᱪᱮᱫ ᱮᱱᱟ, ᱚᱠᱚᱭ ᱥᱟᱶ ᱟᱨ ᱚᱠᱟᱨᱮ ᱠᱟᱹᱢᱤᱭᱟ? ᱩᱱᱤ ᱫᱚᱭ ᱠᱟᱹᱢᱤᱭᱟ ᱟᱡᱤᱡ ᱢᱟᱹᱡᱷᱤ ᱵᱟᱵᱟ ᱥᱟᱶ, ᱟᱹᱛᱩ ᱨᱤᱱ ᱦᱚᱲ ᱥᱟᱶ᱾ ᱥᱟᱢᱟᱡᱤᱠ ᱟᱨ ᱥᱟᱝᱵᱤᱫᱷᱟᱱᱤᱠ ᱩᱱᱤ ᱦᱚᱲᱮ ᱠᱟᱹᱢᱤᱭᱟ, ᱟᱨ ᱟᱹᱛᱩ ᱨᱤᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱩᱱᱠᱩ ᱞᱟᱹᱭ ᱟᱠᱚᱣᱟ, ᱥᱟᱱᱟᱢ ᱞᱮᱠᱟ, ᱡᱟᱦᱟᱸ ᱞᱮᱠᱟ ᱥᱚᱝᱵᱤᱫᱷᱟᱱ ᱨᱮ ᱟᱹᱰᱤ ᱟᱭᱢᱟ ᱫᱟᱲᱮ ᱢᱮᱱᱟᱜᱼᱟ᱾ ᱟᱵᱚ ᱢᱮᱱᱟ ᱵᱮᱠᱛᱤᱜᱚᱛ ᱚᱫᱷᱤᱠᱟᱨ ᱜᱮ, ᱢᱳᱣᱞᱤᱠ ᱚᱫᱷᱤᱠᱟᱨ ᱜᱮ᱾ ᱛᱮᱦᱮᱧ ᱟᱹᱰᱤ ᱦᱚᱲ ᱵᱟᱠᱚ ᱵᱟᱰᱟᱭᱟ, ᱠᱩᱲᱤ ᱠᱚ ᱟᱹᱰᱤ ᱜᱟᱱ ᱵᱟᱠᱚ ᱵᱟᱰᱟᱭᱟ, ᱟᱹᱛᱩ ᱫᱤᱥᱚᱢ ᱨᱮᱱ ᱦᱚᱲ ᱵᱟᱠᱚ ᱵᱟᱰᱟᱭᱟ, ᱠᱚᱲᱟ ᱠᱚᱦᱚᱸ ᱵᱟᱠᱚ ᱵᱟᱰᱟᱭᱟ ᱪᱮᱫ ᱫᱚ ᱩᱱᱠᱩᱣᱟᱜ ᱢᱳᱣᱞᱤᱠ ᱚᱫᱷᱤᱠᱟᱨ ᱠᱟᱱᱟ᱾ ᱟᱵᱚᱣᱟᱜ ᱡᱩᱫᱤ ᱡᱟᱦᱟᱸ ᱞᱮᱠᱟ ᱟᱴᱷᱣᱤ ᱚᱱᱩᱥᱩᱪᱤ ᱵᱚᱱ ᱢᱮᱱ ᱠᱮᱭᱟ, ᱟᱴᱷᱣᱤ ᱚᱱᱩᱥᱩᱪᱤ ᱨᱮ ᱵᱷᱟᱥᱟ ᱢᱮᱱᱟᱜᱼᱟ, ᱠᱷᱟᱱ ᱪᱮᱫ ᱯᱷᱟᱭᱫᱟ ᱦᱩᱭᱩᱜᱼᱟ ᱱᱚᱣᱟ ᱚᱠᱚᱭᱮ ᱵᱟᱰᱟᱭᱟ? ᱟᱴᱷᱣᱤ ᱚᱱᱩᱥᱩᱪᱤ ᱨᱮ ᱵᱷᱟᱥᱟ ᱢᱮᱥᱟ ᱠᱟᱛᱮ ᱪᱮᱫ ᱯᱷᱟᱭᱫᱟ ᱦᱩᱭᱩᱜᱼᱟ? ᱦᱚᱲ ᱵᱟᱠᱚ ᱵᱟᱰᱟᱭᱟ ᱟᱹᱰᱤ ᱦᱚᱲ᱾ ᱮᱱᱠᱷᱟᱱ ᱯᱷᱟᱭᱫᱟ ᱫᱚ ᱱᱤᱭᱟᱹ ᱜᱮ ᱦᱩᱭᱩᱜᱼᱟ ᱠᱤ ᱚᱱᱟ ᱥᱚᱝᱨᱚᱠᱷᱚᱱ ᱞᱟᱹᱜᱤᱫ ᱥᱚᱨᱠᱟᱨ ᱯᱟᱦᱴᱟ ᱥᱮᱫ ᱠᱷᱚᱱ 100% ᱟᱢ ᱥᱚᱦᱭᱳᱜᱽ ᱮᱢ ᱧᱟᱢᱟ, ᱭᱳᱜᱽᱫᱟᱱ ᱮᱢ ᱧᱟᱢᱟ, ᱞᱮᱠᱤᱱ ᱵᱟᱧᱪᱟᱣ ᱫᱚ ᱟᱢ ᱜᱮ ᱦᱩᱭ ᱟᱢᱟ, ᱚᱱᱟ ᱵᱮᱵᱷᱟᱨ ᱫᱚ ᱟᱢ ᱜᱮ ᱦᱩᱭ ᱟᱢᱟ᱾ ᱡᱟᱦᱟᱸ ᱛᱤᱥ ᱟᱢᱮᱢ ᱵᱮᱵᱷᱟᱨᱟ, ᱤᱱᱟᱹ ᱦᱤᱞᱳᱜ ᱜᱮ ᱟᱢᱟᱜ ᱥᱟᱱᱟᱢᱟᱜ ᱡᱤᱱᱤᱥ ᱵᱟᱧᱪᱟᱜᱼᱟ᱾ ᱮᱱᱠᱷᱟᱱ ᱱᱤᱛᱚᱜ ᱥᱤᱨᱤᱯ ᱟᱨ ᱥᱤᱨᱤᱯ ᱵᱮᱠᱛᱤᱜᱚᱛ ᱨᱩᱯ ᱛᱮ ᱥᱚᱢᱟᱡᱽ ᱡᱩᱫᱤ ᱵᱟᱧᱪᱟᱣ ᱥᱟᱱᱟᱭᱮᱫ ᱵᱚᱱᱟ, ᱟᱵᱚᱣᱟᱜ ᱵᱷᱟᱥᱟ ᱡᱩᱫᱤ ᱵᱟᱧᱪᱟᱣ ᱥᱟᱱᱟᱭᱮᱫ ᱵᱚᱱᱟ, ᱟᱵᱚᱣᱟᱜ ᱥᱚᱝᱥᱠᱨᱤᱛᱤ ᱡᱩᱫᱤ ᱵᱟᱧᱪᱟᱣ ᱥᱟᱱᱟᱭᱮᱫ ᱵᱚᱱᱟ, ᱡᱩᱫᱤ ᱚᱞ ᱛᱟᱵᱚᱱ ᱵᱟᱧᱪᱟᱣ ᱥᱟᱱᱟᱭᱮᱫ ᱵᱚᱱᱟ, ᱮᱱᱠᱷᱟᱱ ᱫᱚ ᱯᱨᱮᱠᱴᱤᱠᱟᱞ ᱨᱩᱯ ᱨᱮ ᱟᱬᱜᱚ ᱦᱩᱭᱩᱜᱼᱟ᱾ ᱣᱟᱥᱛᱚᱵᱤᱠ ᱨᱩᱯ ᱨᱮ, ᱯᱨᱮᱠᱴᱤᱠᱟᱞ ᱨᱩᱯ ᱨᱮ ᱟᱬᱜᱚ ᱦᱩᱭᱩᱜᱼᱟ᱾ ᱤᱧᱤᱧ ᱪᱮᱫᱚᱜᱼᱟ, ᱤᱧᱤᱧ ᱦᱚᱯᱚᱱᱤᱧ ᱪᱮᱫᱮᱭᱟ, ᱤᱧᱤᱧ ᱮᱨᱟ ᱩᱨᱩ ᱥᱟᱱᱟᱢ ᱦᱚᱲᱤᱧ ᱪᱮᱫ ᱠᱚᱣᱟ ᱯᱨᱮᱠᱴᱤᱠᱟᱞ ᱨᱩᱯ ᱛᱮ᱾ ᱤᱧᱤᱧ ᱞᱟᱹᱭ ᱟᱠᱚᱣᱟ ᱟᱞᱮᱭᱟᱜ ᱥᱚᱦᱨᱟᱭ ᱪᱮᱫ ᱠᱟᱱᱟ, ᱟᱞᱮᱭᱟᱜ ᱵᱟᱦᱟ ᱪᱮᱫ ᱠᱟᱱᱟ, ᱟᱞᱮᱭᱟᱜ ᱢᱟᱜᱽ ᱵᱚᱸᱜᱟ ᱪᱮᱫ ᱠᱟᱱᱟ, ᱟᱞᱮᱭᱟᱜ ᱮᱨᱚᱜ ᱪᱮᱫ ᱠᱟᱱᱟ, ᱟᱞᱮᱭᱟᱜ ᱟᱹᱥᱟᱹᱲᱤᱭᱟᱹ ᱪᱮᱫ ᱠᱟᱱᱟ, ᱥᱟᱱᱟᱢᱟᱜ ᱡᱤᱱᱤᱥ ᱯᱨᱮᱠᱴᱤᱠᱟᱞ ᱨᱮ ᱞᱟᱹᱭ ᱦᱩᱭᱩᱜᱼᱟ᱾ ᱯᱨᱮᱠᱴᱤᱠᱟᱞ ᱨᱮ ᱞᱟᱹᱭ ᱦᱩᱭᱩᱜᱼᱟ᱾ ᱟᱨ ᱱᱚᱣᱟ ᱠᱚᱫᱚ ᱟᱭᱳ ᱠᱚ ᱟᱨ ᱵᱟᱵᱟ ᱠᱚ ᱢᱮᱥᱟ ᱠᱟᱛᱮ ᱜᱮ ᱠᱟᱹᱢᱤ ᱵᱚᱱ ᱫᱟᱲᱮᱭᱟᱜᱼᱟ᱾ ᱟᱨ ᱡᱩᱫᱤ ᱵᱚᱱ ᱠᱟᱹᱢᱤᱭᱟ ᱯᱨᱮᱠᱴᱤᱠᱟᱞ ᱨᱩᱯ ᱛᱮ, ᱟᱹᱰᱤ ᱜᱟᱱ ᱡᱤᱱᱤᱥ ᱱᱤᱛᱚᱜ ᱢᱮᱱᱟᱜᱼᱟ, ᱧᱟᱢ ᱟᱠᱟᱫ ᱵᱚᱱ, ᱱᱚᱣᱟ ᱠᱚ ᱡᱤᱱᱤᱥ ᱥᱤᱨᱤᱯ ᱠᱟᱹᱢᱤ ᱨᱮᱱᱟᱜ ᱵᱟᱹᱠᱤ ᱢᱮᱱᱟᱜᱼᱟ᱾ ᱡᱩᱫᱤ ᱵᱚᱱ ᱠᱟᱹᱢᱤ ᱠᱮᱭᱟ ᱫᱷᱟᱨᱟᱛᱟᱞ ᱨᱮ, ᱪᱮᱫ ᱦᱚᱸ ᱵᱟᱝ ᱠᱟᱱᱟ, ᱟᱹᱰᱤ ᱟᱥᱟᱱ ᱜᱮᱭᱟ, ᱟᱹᱰᱤ ᱱᱟᱯᱟᱭ ᱜᱮᱭᱟ᱾ ᱚᱞ ᱪᱤᱠᱤ ᱦᱚᱸᱵᱚᱱ ᱪᱮᱫᱚᱜᱼᱟ, ᱵᱷᱟᱥᱟ ᱦᱚᱸᱵᱚᱱ ᱪᱮᱫᱚᱜᱼᱟ, ᱥᱮᱨᱮᱧ ᱦᱚᱸᱵᱚᱱ ᱚᱞᱟ, ᱠᱟᱹᱦᱱᱤ ᱦᱚᱸ, ᱵᱤᱱᱛᱤ ᱦᱚᱸ, ᱠᱩᱫᱩᱢ ᱦᱚᱸ, ᱥᱟᱱᱟᱢᱟᱜ ᱞᱟᱠᱪᱟᱨ ᱡᱤᱱᱤᱥ ᱠᱚ ᱢᱮᱱᱟᱜᱼᱟ, ᱡᱟᱦᱟᱸ ᱛᱤᱱᱟᱹᱜ ᱜᱮ ᱚᱱᱟ ᱠᱚᱵᱚᱱ ᱵᱟᱧᱪᱟᱣᱟ᱾ ᱟᱨ ᱱᱚᱣᱟ ᱠᱟᱹᱢᱤ ᱨᱮ ᱱᱤᱡᱮ ᱛᱮᱜᱮ ᱩᱭᱦᱟᱹᱨ ᱠᱟᱛᱮ ᱠᱩᱨᱩᱢᱩᱴᱩ ᱨᱮᱵᱚᱱ ᱦᱤᱡᱩᱜᱼᱟ᱾ ᱟᱨ ᱛᱮᱦᱮᱧ ᱡᱟᱦᱟᱸ ᱛᱤᱱᱟᱹᱜ ᱜᱮ ᱱᱚᱰᱮ ᱯᱮ ᱦᱮᱡ ᱟᱠᱟᱱᱟ, ᱱᱚᱣᱟ ᱥᱟᱸᱫᱮᱥ ᱱᱤᱭᱟᱹ ᱜᱮᱞᱤᱧ ᱮᱢᱟ ᱯᱮ ᱠᱟᱱᱟ ᱠᱤ ᱜᱩᱨᱩ ᱜᱚᱢᱠᱮᱭᱟᱜ ᱩᱭᱦᱟᱹᱨ ᱫᱚ ᱟᱵᱚ ᱴᱷᱮᱱᱮ ᱵᱟᱹᱜᱤ ᱦᱚᱴᱚ ᱟᱠᱟᱫ᱾ ᱟᱵᱚ ᱡᱩᱫᱤ ᱟᱵᱚᱣᱟᱜ ᱚᱞ ᱵᱚᱱ ᱵᱟᱧᱪᱟᱣᱟ, ᱟᱡ ᱛᱮᱜᱮ ᱚᱞ ᱵᱟᱧᱪᱟᱜᱼᱟ᱾ ᱟᱵᱚ ᱡᱩᱫᱤ ᱟᱵᱚᱣᱟᱜ ᱨᱚᱲ ᱵᱚᱱ ᱵᱟᱧᱪᱟᱣᱟ, ᱟᱡ ᱛᱮᱜᱮ ᱨᱚᱲ ᱵᱟᱧᱪᱟᱜᱼᱟ᱾ ᱟᱵᱚ ᱡᱩᱫᱤ ᱟᱵᱚᱣᱟᱜ ᱫᱷᱚᱨᱚᱢ ᱵᱚᱱ ᱵᱟᱧᱪᱟᱣᱟ, ᱮᱱᱠᱷᱟᱱ ᱟᱡ ᱛᱮᱜᱮ ᱵᱟᱧᱪᱟᱜᱼᱟ᱾ ᱟᱨ ᱱᱚᱣᱟ ᱯᱮᱭᱟ ᱡᱤᱱᱤᱥ ᱡᱩᱫᱤ ᱵᱟᱧᱪᱟᱣ ᱮᱱᱟ, ᱮᱱᱠᱷᱟᱱ ᱟᱵᱚ ᱵᱚᱱ ᱵᱟᱧᱪᱟᱣ ᱮᱱᱟ, ᱟᱵᱚᱣᱟᱜ ᱩᱯᱨᱩᱢ ᱵᱟᱧᱪᱟᱣ ᱮᱱᱟ, ᱟᱵᱚᱣᱟᱜ ᱥᱚᱢᱟᱡᱽ ᱵᱟᱧᱪᱟᱣ ᱮᱱᱟ, ᱟᱵᱚᱣᱟᱜ ᱡᱟᱹᱛᱤ ᱵᱟᱧᱪᱟᱣ ᱮᱱᱟ, ᱥᱟᱱᱟᱢᱟᱜ ᱵᱟᱧᱪᱟᱣ᱾ ᱟᱫᱚ ᱱᱚᱣᱟ ᱠᱟᱛᱷᱟ ᱜᱮ ᱛᱮᱦᱮᱧ ᱫᱚ ᱞᱩᱛᱩᱨ ᱨᱮ ᱠᱟᱱ ᱠᱚᱪᱚᱨ ᱨᱮ ᱨᱮᱵᱮᱫ ᱠᱟᱛᱮ ᱤᱫᱤ ᱯᱮ ᱟᱨ ᱦᱤᱡᱩᱜ ᱠᱟᱱ ᱢᱤᱫ ᱥᱮᱨᱢᱟ ᱵᱷᱤᱛᱤᱨ ᱛᱮ ᱟᱯᱮ ᱱᱚᱣᱟ ᱯᱨᱚᱢᱟᱬ ᱯᱮ᱾ ᱱᱤᱡᱮ ᱛᱮᱜᱮ ᱥᱮᱞᱯ ᱛᱮ ᱯᱨᱚᱢᱟᱬᱮ ᱢᱮ᱾ ᱤᱧ ᱫᱚ ᱵᱟᱹᱧ ᱢᱮᱱᱮᱜᱼᱟ ᱡᱮ ᱱᱩᱭ ᱯᱨᱚᱢᱟᱬᱟᱭ ᱢᱮ ᱪᱮ ᱤᱧ ᱯᱨᱚᱢᱟᱬᱟᱹᱧ ᱢᱮ᱾ ᱟᱢ ᱱᱤᱡᱮ ᱛᱮ ᱯᱨᱚᱢᱟᱬᱚᱜ ᱢᱮ᱾ ᱡᱩᱫᱤ ᱟᱢ ᱥᱟᱱᱛᱟᱲ ᱥᱚᱢᱟᱡᱽ ᱨᱤᱱᱤᱡ ᱠᱟᱱᱟᱢ ᱠᱷᱟᱱ, ᱥᱟᱱᱛᱟᱲ ᱥᱚᱢᱟᱡᱽ ᱵᱟᱨᱮᱛᱮ ᱪᱮᱫ ᱮᱢ ᱵᱟᱲᱟᱭᱟ? ᱵᱟᱢ ᱵᱟᱲᱟᱭ ᱠᱷᱟᱱ ᱛᱤᱥᱮᱢ ᱵᱟᱲᱟᱭᱟ? ᱪᱤᱠᱟ ᱞᱮᱠᱟᱛᱮᱢ ᱵᱟᱲᱟᱭᱟ? ᱱᱚᱣᱟ ᱦᱚᱨ ᱰᱟᱦᱟᱨ ᱫᱚ ᱟᱢ ᱛᱮᱜᱮ ᱵᱟᱧᱪᱟᱣ ᱢᱮ, ᱟᱢ ᱛᱮᱜᱮ ᱩᱭᱦᱟᱹᱨ ᱢᱮ᱾ ᱜᱩᱨᱩ ᱜᱚᱢᱠᱮ ᱫᱚᱭ ᱢᱮᱱ ᱟᱠᱟᱫᱼᱟ, ᱟᱢᱟᱜ ᱠᱟᱱᱟ, ᱟᱢ ᱱᱚᱣᱟ ᱵᱮᱵᱷᱟᱨ ᱢᱮ, ᱟᱢ ᱱᱚᱣᱟ ᱞᱟᱜᱟᱛᱟᱨ ᱵᱮᱵᱷᱟᱨ ᱟᱠᱟᱫ ᱛᱟᱦᱮᱱ ᱢᱮ, ᱵᱟᱧᱪᱟᱣ ᱨᱮᱢ ᱛᱟᱦᱮᱱᱟ᱾ ᱚᱠᱚᱭ ᱦᱚᱸ ᱵᱟᱠᱚ ᱦᱤᱨᱤᱡ ᱯᱟᱹᱥᱤᱨ ᱢᱮᱭᱟ, ᱚᱠᱚᱭ ᱦᱚᱸ ᱵᱟᱠᱚ ᱪᱷᱤ ᱛᱷᱩ ᱟᱢᱟ, ᱚᱠᱚᱭ ᱦᱚᱸ ᱵᱟᱠᱚ ᱦᱤᱥᱲᱟᱹ ᱢᱮᱭᱟ, ᱪᱮ ᱵᱟᱠᱚ ᱟᱹᱲᱤᱥ ᱟᱢᱟ᱾ ᱡᱩᱫᱤ ᱱᱚᱣᱟ ᱠᱟᱛᱷᱟ ᱛᱮᱦᱮᱧ ᱯᱮ ᱨᱮᱵᱮᱫ ᱤᱫᱤᱭᱟ, ᱮᱱᱠᱷᱟᱱ ᱱᱤᱥᱪᱤᱛ ᱜᱮ ᱠᱟᱱᱟ, ᱢᱤᱫ ᱥᱮᱨᱢᱟ ᱪᱮ ᱥᱟᱭ ᱥᱟᱭ ᱥᱮᱨᱢᱟ ᱦᱟᱹᱵᱤᱡ ᱟᱯᱮ ᱨᱮᱱ ᱜᱤᱫᱽᱨᱟᱹ ᱯᱤᱫᱽᱨᱟᱹ ᱦᱚᱸ ᱟᱨ ᱟᱞᱮ ᱠᱚᱦᱚᱸ ᱪᱮ ᱡᱮᱛᱮ ᱦᱚᱲ ᱜᱮ ᱱᱟᱯᱟᱭ ᱨᱮᱵᱚᱱ ᱛᱟᱦᱮᱱᱟ᱾ ᱱᱤᱭᱟᱹ ᱠᱚ ᱢᱮᱱ ᱠᱟᱛᱮ ᱜᱮ ᱛᱮᱦᱮᱧ ᱠᱚᱢᱤᱴᱤ ᱠᱚᱲᱟ ᱠᱚᱞᱤᱧ ᱥᱟᱨᱦᱟᱣ ᱠᱚᱣᱟ᱾ ᱛᱮᱦᱮᱧ ᱱᱚᱣᱟ ᱵᱟᱭᱡᱮᱠ ᱨᱮ ᱡᱟᱦᱟᱸ ᱛᱤᱱᱟᱹᱜ ᱜᱮ ᱥᱟᱱᱛᱟᱲ ᱠᱚ ᱦᱟᱸᱰᱮ ᱱᱟᱰᱮ ᱢᱮᱱᱟᱜ ᱟᱠᱟᱫ ᱵᱚᱱᱟ, ᱡᱮᱛᱮ ᱯᱮ ᱥᱟᱢᱴᱟᱣ ᱫᱚᱦᱚ ᱠᱮᱫ ᱠᱚᱣᱟ᱾ ᱟᱨ ᱱᱚᱣᱟ ᱫᱚ ᱟᱹᱰᱤ ᱤᱛᱤᱦᱟᱥᱤᱠ ᱠᱟᱹᱢᱤ ᱠᱟᱱᱟ᱾ ᱟᱨ ᱟᱹᱰᱤ ᱫᱩᱠ ᱨᱮᱱᱟᱜ ᱠᱟᱛᱷᱟ, ᱛᱮᱦᱮᱧ ᱟᱹᱞᱤᱧ ᱦᱚᱸ ᱥᱟᱶ ᱛᱮᱜᱮᱞᱤᱧ ᱵᱟᱲᱟᱭ ᱠᱮᱜᱼᱟ, ᱡᱟᱦᱟᱸ ᱠᱚᱢᱤᱴᱤ ᱨᱮ ᱢᱤᱫᱴᱤᱡ ᱟᱹᱰᱤ ᱡᱩᱡᱷᱟᱹᱨᱩ, ᱟᱹᱰᱤ ᱠᱟᱹᱢᱤᱭᱟᱱ ᱠᱚᱲᱟ ᱚᱲᱟᱜ ᱨᱮ ᱢᱤᱫ ᱚᱱᱠᱟᱱᱟᱜ ᱢᱟᱹᱱᱤ ᱢᱮᱴᱟᱣ ᱮᱱᱟ, ᱡᱟᱦᱟᱸ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱥᱟᱭᱟᱞᱤᱧ ᱩᱱᱠᱤᱱ ᱦᱚᱸ ᱥᱟᱱᱟᱢ ᱦᱚᱲ ᱛᱮᱵᱚᱱ ᱚᱣᱟᱨ ᱠᱤᱱ ᱢᱟ ᱟᱨ ᱡᱮᱛᱮ ᱦᱚᱲ ᱛᱮ ᱡᱮᱢᱚᱱ ᱥᱩᱛᱩᱜ ᱨᱮᱵᱚᱱ ᱫᱚᱦᱚ ᱠᱟᱹᱠᱤᱱ ᱢᱟ᱾ ᱟᱨ ᱟᱥᱟᱭᱟᱞᱤᱧ ᱩᱱᱠᱤᱱ ᱡᱟᱦᱟᱸ ᱫᱩᱠ ᱪᱮ ᱯᱤᱲᱟᱹ ᱠᱷᱟᱸᱰᱟ ᱩᱱᱠᱩ ᱚᱲᱟᱜ ᱨᱮ ᱡᱟᱦᱟᱸ ᱜᱮ ᱢᱟᱹᱱᱤ ᱢᱮᱴᱟᱣ ᱟᱠᱟᱱᱟ, ᱡᱮᱛᱮ ᱦᱚᱲ ᱛᱮ ᱡᱮᱢᱚᱱ ᱩᱱᱠᱩ ᱵᱚᱱ ᱥᱩᱛᱩᱜ ᱫᱚᱦᱚ ᱠᱟᱠᱚ ᱢᱟ᱾ ᱟᱨ ᱡᱚᱠᱷᱚᱱ ᱱᱤᱛᱚᱜ ᱢᱟ ᱩᱱᱠᱩ ᱵᱟᱹᱱᱩᱜ ᱠᱚᱣᱟ, ᱵᱟᱠᱷᱟᱱ ᱞᱤᱧ ᱧᱟᱯᱟᱢ ᱛᱟᱨᱟ ᱠᱚᱜ ᱜᱮᱭᱟ, ᱩᱱᱠᱩ ᱫᱤᱥᱚᱢ ᱠᱚ ᱪᱟᱞᱟᱣ ᱟᱠᱟᱱᱟ᱾ ᱟᱥᱟᱭᱟᱞᱤᱧ ᱡᱮᱛᱮ ᱦᱚᱲ ᱛᱮ ᱥᱟᱶ ᱥᱟᱶ ᱵᱚᱱ ᱛᱟᱦᱮᱱᱟ, ᱡᱩᱢᱤᱫ ᱨᱮᱵᱚᱱ ᱛᱟᱦᱮᱱᱟ, ᱡᱩᱢᱤᱫ ᱨᱮ ᱟᱨ ᱥᱟᱶ ᱨᱮᱵᱚᱱ ᱛᱟᱦᱮᱸ ᱟᱠᱟᱱᱟ, ᱥᱟᱶ ᱟᱨ ᱡᱩᱢᱤᱫ ᱢᱤᱞᱟᱹᱣ ᱠᱟᱛᱮ ᱵᱚᱱ ᱠᱟᱹᱢᱤᱭᱟ, ᱡᱤᱛᱠᱟᱹᱨ ᱫᱚ ᱱᱤᱥᱪᱤᱛ ᱜᱮᱭᱟ᱾ ᱡᱤᱛᱠᱟᱹᱨᱚᱜᱼᱟ ᱵᱚᱱ ᱛᱚ? ᱡᱤᱛᱠᱟᱹᱨᱚᱜᱼᱟ ᱵᱚᱱ᱾ ᱪᱚᱞᱚ, ᱟᱹᱰᱤ ᱟᱹᱰᱤ ᱥᱟᱨᱦᱟᱣ᱾ ᱟᱨ ᱢᱤᱫ ᱱᱟᱨᱟ ᱵᱚᱱ ᱢᱮᱱᱟ ᱢᱩᱪᱟᱹᱫ ᱨᱮ, ᱜᱩᱨᱩ ᱜᱚᱢᱠᱮ ᱦᱤᱴᱞᱟᱹᱨ! ᱦᱤᱴᱞᱟᱹᱨ! ᱜᱩᱨᱩ ᱜᱚᱢᱠᱮ ᱦᱤᱴᱞᱟᱹᱨ! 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 ᱜᱩᱨᱩ ᱜᱚᱢᱠᱮ ᱦᱤᱴᱞᱟᱹᱨ! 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 ᱟᱹᱰᱤ ᱟᱹᱰᱤ ᱥᱟᱨᱦᱟᱣ᱾ ᱟᱨ ᱢᱟ ᱥᱟᱱᱟᱢ ᱠᱚ ᱛᱮᱦᱮᱧ ᱜᱩᱨᱩ ᱢᱟᱹᱦᱤᱛ ᱨᱮ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱᱟ, ᱠᱩᱢᱩᱴ ᱠᱚᱲᱟ ᱯᱟᱦᱴᱟ ᱥᱮᱫ ᱠᱷᱚᱱ ᱡᱟᱦᱟᱸ ᱜᱮ ᱟᱹᱰᱤ ᱠᱩᱥᱤ ᱡᱚᱢ ᱧᱩ ᱥᱟᱱᱟᱢᱟᱜ ᱠᱚ ᱮᱢᱟᱫ ᱵᱚᱱᱟ, ᱵᱮᱵᱷᱟᱨ ᱠᱮᱫ ᱵᱚᱱᱟ ᱠᱚ, ᱱᱚᱣᱟ ᱞᱟᱹᱜᱤᱫ ᱛᱮ ᱱᱩᱠᱩ ᱵᱚᱱ ᱥᱟᱨᱦᱟᱣ ᱠᱚᱣᱟ᱾ ᱟᱨ ᱱᱚᱝᱠᱟ ᱜᱮ ᱦᱤᱡᱩᱜ ᱠᱟᱱ ᱫᱤᱱ ᱦᱚᱸ ᱟᱵᱚᱨᱮᱱ ᱭᱩᱣᱟ ᱯᱤᱲᱦᱤ ᱠᱚ ᱦᱚᱨ ᱰᱟᱦᱟᱨ ᱵᱚᱱ ᱵᱮᱱᱟᱣ ᱤᱫᱤᱭᱟᱠᱚᱣᱟ ᱥᱟᱦᱟᱨ ᱵᱟᱡᱟᱨ ᱨᱮᱦᱚᱸ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱯᱟᱦᱴᱟ ᱥᱮᱫ ᱠᱷᱚᱱ ᱥᱟᱱᱟᱢ ᱦᱮᱡ ᱥᱮᱴᱮᱨ ᱟᱠᱟᱱ ᱯᱮᱲᱟ ᱠᱚ ᱟᱨ ᱵᱟᱝ ᱱᱚᱣᱟ ᱵᱟᱭᱡᱮᱠ ᱨᱮᱱ ᱥᱟᱱᱟᱢ ᱠᱚ ᱟᱨ ᱢᱟᱹᱱᱟᱱ ᱯᱮᱲᱟ ᱠᱚ ᱥᱚᱧᱪᱟᱞᱚᱱ ᱜᱚᱢᱠᱮ ᱛᱤᱠᱤᱱ ᱦᱚᱸ ᱟᱹᱰᱤ ᱥᱟᱭ ᱥᱟᱭ ᱥᱟᱨᱦᱟᱣ᱾ ᱱᱤᱭᱟᱹ ᱠᱚ ᱢᱮᱱ ᱠᱟᱛᱮ ᱜᱩᱱ ᱢᱟᱱ ᱡᱚᱦᱟᱨ᱾